ᱱᱚᱣᱟ ᱴᱷᱤᱠᱟᱹᱱᱟ ᱵᱤᱱ ᱞᱟᱹᱭ ᱫᱟᱲᱮᱭᱟᱜᱼᱟ? ᱱᱚᱣᱟ ᱴᱷᱤᱠᱟᱹᱱᱟ, ᱱᱚᱜᱼᱚᱭ ᱛᱚ ᱱᱚᱣᱟ ᱥᱟᱢᱟᱝ ᱨᱮᱱᱟᱜ ᱚᱲᱟᱜ᱾ ᱢᱚᱱᱮ ᱦᱩᱭᱩᱜ ᱠᱟᱱᱟ ᱚᱲᱟᱜ ᱦᱚᱲ ᱵᱟᱹᱱᱩᱜ ᱠᱚᱣᱟ᱾ ᱪᱚᱞᱚ, ᱤᱱᱟᱹᱛᱮ ᱡᱟᱦᱟᱱᱟᱜ ᱵᱚ ᱡᱚᱢ ᱦᱟᱛᱟᱲ ᱞᱮᱜᱮ᱾ ᱡᱚᱦᱟᱨ ᱜᱮ ᱟᱠᱵᱚᱨ ᱯᱤᱛᱟᱹ ᱫᱟ᱾ ᱡᱚᱦᱟᱨ ᱜᱮ᱾ ᱪᱮᱞᱮ ᱵᱷᱟᱭ ᱵᱷᱚᱨᱚᱛ, ᱠᱟᱨᱵᱟᱨ ᱪᱮᱫ ᱞᱮᱠᱟ ᱪᱟᱞᱟᱜ ᱠᱟᱱ ᱛᱟᱢᱟ ᱵᱷᱟᱭ? ᱡᱷᱚᱛᱚ ᱜᱮ ᱟᱹᱵᱤᱱᱟᱜ ᱫᱟᱭᱟᱛᱮ ᱮᱠᱫᱚᱢ ᱴᱷᱤᱠ ᱴᱷᱟᱠ ᱪᱟᱞᱟᱜ ᱠᱟᱱᱟ᱾ ᱟᱨᱮ ᱵᱟᱲᱮ ᱢᱮᱭᱟ, ᱯᱤᱨ ᱫᱟᱫᱟ ᱞᱟᱹᱜᱤᱫ ᱡᱚᱢᱟᱜ ᱟᱹᱜᱩᱭ ᱢᱮ᱾ ᱯᱤᱨ ᱫᱟᱫᱟ, ᱟᱹᱰᱤ ᱫᱤᱱ ᱯᱚᱨᱮ ᱟᱹᱵᱤᱱ᱾ ᱪᱮᱫᱟᱜ ᱥᱮ ᱤᱧ ᱤᱧᱟᱹᱜ ᱢᱟᱨᱮ ᱯᱟᱹᱨᱠᱟᱹᱣ ᱵᱟᱹᱧ ᱦᱤᱲᱤᱧ ᱫᱟᱲᱮᱭᱟᱜ ᱠᱟᱱᱟ᱾ ᱱᱚᱸᱰᱮ ᱠᱷᱚᱱ ᱜᱮ ᱤᱧ ᱤᱧᱟᱹᱜ ᱡᱤᱭᱚᱱ ᱰᱟᱦᱟᱨᱤᱧ ᱮᱛᱚᱦᱚᱵ ᱞᱮᱜᱼᱟ᱾ ᱭᱟ ᱮ ᱵᱷᱟᱹᱭ, ᱞᱚᱜᱚᱱ ᱟᱹᱜᱩ ᱦᱚᱫ ᱯᱮ᱾ ᱫᱮ᱾ ᱵᱟᱦ᱾ ᱜᱚᱝᱠᱮ, ᱜᱚᱝᱠᱮ᱾ ᱰᱟᱠᱛᱟᱨ ᱥᱟᱦᱮᱵ, ᱡᱚᱛᱚᱣᱟᱜ ᱴᱷᱤᱠ ᱴᱷᱟᱠ ᱜᱮᱭᱟ ᱛᱚ? ᱵᱚᱛᱚᱨᱚᱜ ᱨᱮᱭᱟᱜ ᱪᱮᱫ ᱦᱚᱸ ᱵᱟᱹᱱᱩᱜᱼᱟ᱾ ᱱᱤᱛᱚᱜ ᱩᱱᱤ ᱵᱩᱜᱤ ᱜᱮ ᱢᱮᱱᱟᱭᱟ᱾ ᱳᱭ, ᱣᱟᱦᱮᱜᱩᱨᱩ᱾ ᱰᱚᱠᱴᱚᱨ, ᱪᱮᱫ ᱟᱹᱞᱤᱧ ᱱᱤᱛᱚᱜ ᱟᱠᱵᱚᱨᱟᱜ ᱵᱚᱭᱟᱱ ᱞᱤᱧ ᱦᱟᱛᱟᱣ ᱫᱟᱲᱮᱭᱟᱜᱼᱟ? ᱵᱟᱝᱟ ᱤᱱᱥᱯᱮᱠᱴᱚᱨ, ᱱᱤᱛᱚᱜ ᱩᱱᱤᱭᱟᱜ ᱦᱩᱸᱥ ᱵᱟᱹᱱᱩᱜ ᱟᱱᱟ᱾ ᱜᱟᱯᱟ ᱥᱮᱛᱟᱜ ᱛᱮ ᱦᱩᱸᱥ ᱨᱩᱣᱟᱹᱲ ᱛᱟᱭᱟ᱾ ᱥᱮᱛᱟᱜ ᱦᱮᱡ ᱠᱟᱛᱮ ᱵᱚᱭᱟᱱ ᱦᱟᱛᱟᱣ ᱛᱟᱭ ᱵᱤᱱ᱾ ᱟᱪᱪᱷᱟ ᱰᱟᱠᱛᱟᱨ ᱵᱟᱹᱵᱩ, ᱢᱟᱞᱤᱧ ᱛᱟᱲᱟᱢ ᱠᱮᱜᱼᱟ᱾ ᱟᱹᱞᱤᱧ ᱢᱟᱞᱤᱧ ᱵᱷᱟᱹᱵᱤᱭᱮᱫ ᱛᱟᱦᱮᱸᱫ ᱡᱟᱹᱱᱤᱡ ᱟᱫᱚ ᱵᱟᱭ ᱵᱟᱧᱪᱟᱜᱼᱟ᱾ ᱢᱮᱱᱠᱷᱟᱱ ᱪᱟᱸᱫᱚ ᱵᱚᱨᱟᱛ ᱟᱹᱵᱤᱱ ᱩᱱᱤ ᱵᱤᱱ ᱵᱟᱧᱪᱟᱣ ᱠᱮᱫᱮᱭᱟ᱾ ᱤᱧ ᱫᱚ ᱵᱟᱹᱧ ᱵᱟᱧᱪᱟᱣ ᱟᱠᱟᱫᱮᱭᱟ᱾ ᱟᱠᱵᱚᱨ ᱯᱤᱨ ᱫᱟᱫᱟ ᱫᱚ ᱟᱢᱮᱢ ᱵᱟᱧᱪᱟᱣ ᱟᱠᱟᱫᱮᱭᱟ᱾ ᱱᱚᱰᱮ ᱟᱹᱜᱩᱛᱮ ᱱᱟᱥᱮ ᱵᱤᱞᱚᱢ ᱞᱮᱱᱠᱷᱟᱱ ᱵᱟᱧᱪᱟᱣ ᱫᱚ ᱟᱹᱰᱤ ᱢᱩᱥᱠᱤᱞ ᱛᱟᱦᱮᱸ ᱠᱟᱱᱟ᱾ ᱮᱭ, ᱟᱢ ᱫᱚ ᱚᱠᱚᱭ? ᱪᱮᱫ ᱛᱟᱢ ᱧᱩᱛᱩᱢ? ᱟᱹᱞᱤᱧ ᱫᱮᱵᱽᱨᱟᱡᱽ, ᱥᱟᱨ᱾ ᱟᱠᱵᱚᱨ ᱯᱤᱨ ᱫᱟᱫᱟ ᱫᱚ ᱡᱚᱠᱷᱚᱢ ᱚᱵᱚᱥᱛᱟ ᱨᱮ ᱟᱢᱜᱮᱢ ᱟᱹᱜᱩ ᱞᱮᱫᱮᱭᱟ? ᱦᱳᱭ, ᱥᱟᱨ᱾ ᱟᱠᱵᱚᱨ ᱫᱚ ᱛᱤᱥ ᱠᱷᱚᱱᱮᱢ ᱴᱷᱤᱠᱟᱹᱭᱮᱭᱟ? ᱪᱮᱫ ᱛᱟᱢ ᱥᱟᱹᱜᱟᱹᱭ? ᱥᱟᱹᱜᱟᱹᱭ ᱛᱮᱢᱟ ᱪᱤᱞᱤ ᱦᱚᱸᱧ ᱵᱟᱝ ᱠᱟᱱᱟ, ᱥᱟᱵ᱾ ᱢᱟᱹᱱᱢᱤ ᱦᱩᱭ ᱢᱟᱹᱱᱢᱤᱭᱟᱜ ᱡᱤᱣᱤ ᱵᱟᱧᱪᱟᱣ ᱤᱧᱟᱹᱜ ᱟᱺᱜᱤᱵᱷᱟᱨᱤᱧ ᱢᱚᱱᱮ ᱠᱮᱜᱼᱟ, ᱥᱟᱨ᱾ ᱮᱭ, ᱰᱟᱭᱞᱚᱜ ᱵᱚᱱᱫ ᱛᱟᱢ᱾ ᱟᱠᱵᱚᱨᱟᱜ ᱦᱩᱸᱥ ᱟᱹᱣᱨᱤ ᱨᱩᱣᱟᱹᱲ ᱫᱷᱟᱹᱵᱤᱡ ᱟᱢ ᱫᱚ ᱱᱚᱰᱮ ᱜᱮᱢ ᱛᱟᱦᱮᱱᱟ᱾ ᱵᱩᱡᱷᱟᱹᱣ ᱠᱮᱜᱼᱟᱢ? ᱴᱷᱤᱠ ᱜᱮᱭᱟ, ᱥᱟᱨ᱾ ᱢᱟᱱᱰᱮ᱾ ᱭᱮᱥ, ᱥᱟᱨ᱾ ᱟᱢ ᱫᱚ ᱱᱚᱰᱮ ᱜᱮ ᱛᱟᱦᱮᱱ ᱢᱮ᱾ ᱟᱠᱵᱚᱨᱟᱜ ᱛᱤᱨᱮᱜᱮ ᱦᱩᱸᱥ ᱦᱤᱡᱩᱜᱼᱟ, ᱩᱱ ᱨᱮᱜᱮᱢ ᱠᱷᱚᱵᱚᱨᱟᱹᱧᱟ᱾ ᱦᱳᱭ, ᱥᱟᱨ᱾ ᱪᱮᱫ? ᱟᱠᱵᱚᱨ ᱯᱤᱨ ᱫᱟᱫᱟ ᱡᱤᱣᱤᱫ ᱢᱮᱱᱟᱭ ᱜᱮᱭᱟ? ᱱᱚᱣᱟ ᱢᱟ ᱟᱹᱰᱤ ᱵᱟᱹᱲᱤᱡ ᱠᱷᱚᱵᱚᱨ, ᱪᱮᱴᱨᱟ᱾ ᱦᱳᱭ ᱡᱚᱥᱵᱚᱱᱛ, ᱟᱠᱵᱚᱨ ᱯᱤᱨ ᱫᱟᱫᱟ ᱨᱮᱱ ᱦᱚᱲ ᱜᱮ ᱟᱱᱱᱟ ᱠᱚ ᱥᱟᱵ ᱟᱠᱟᱫᱮᱭᱟ᱾ ᱟᱨ ᱱᱚᱣᱟ ᱦᱚᱸᱠᱚ ᱵᱟᱰᱟᱭ ᱟᱠᱟᱫᱼᱟ, ᱟᱠᱵᱚᱨ ᱪᱮᱛᱟᱱ ᱨᱮ ᱟᱵᱚ ᱜᱮᱵᱚᱱ ᱦᱟᱢᱞᱟ ᱟᱠᱟᱫᱼᱟ᱾ ᱱᱤᱛᱚᱜ ᱜᱷᱮᱸᱜᱟ ᱵᱟᱹᱲᱛᱤᱜᱼᱟ᱾ ᱟᱢ ᱴᱷᱤᱠᱮᱢ ᱢᱮᱱ ᱟᱠᱟᱫᱼᱟ, ᱢᱟᱨᱟᱝ ᱫᱟ᱾ ᱟᱠᱵᱚᱨ ᱯᱤᱨ ᱫᱟᱫᱟ ᱥᱟᱞᱟᱜ ᱥᱟᱢᱟᱝ ᱫᱟᱯᱨᱟᱢ ᱞᱟᱹᱲᱦᱟᱹᱭ ᱨᱮᱱᱟᱜ ᱚᱠᱛᱚ ᱵᱟᱝ ᱥᱮᱴᱮᱨ ᱟᱠᱟᱱᱟ᱾ ᱟᱢ ᱢᱤᱫᱴᱟᱝ ᱠᱟᱹᱢᱤ ᱢᱮ, ᱪᱮᱴᱨᱟ᱾ ᱪᱟᱞᱟᱣ ᱠᱟᱛᱮ ᱟᱱᱱᱟ ᱯᱟᱣᱞᱟ ᱢᱮᱛᱟᱭ ᱢᱮ, ᱠᱚᱫᱤᱱ ᱞᱟᱹᱜᱤᱫ ᱫᱤᱥᱚᱢ ᱵᱟᱦᱨᱮ ᱩᱱᱤ ᱪᱟᱞᱟᱣ ᱦᱟᱛᱟᱲᱚᱜ ᱢᱟᱭ᱾ ᱳᱠᱮ, ᱫᱟᱫᱟ᱾ ᱡᱟᱦᱟᱸᱭ ᱤᱧ ᱪᱮᱛᱟᱱ ᱨᱮ ᱜᱩᱞᱤ ᱠᱚ ᱪᱟᱹᱞᱩ ᱞᱮᱫᱼᱟ, ᱩᱱᱠᱩ ᱠᱚᱣᱟᱜ ᱢᱮᱫᱦᱟ ᱤᱧ ᱵᱟᱹᱧ ᱧᱮᱞ ᱧᱟᱢ ᱞᱮᱫᱼᱟ᱾ ᱚᱱᱟᱛᱮ ᱩᱱᱠᱩ ᱧᱮᱞ ᱴᱷᱤᱠᱟᱹ ᱤᱧ ᱫᱩᱧ ᱚᱦᱚ ᱠᱮᱭᱟ᱾ ᱟᱹᱵᱤᱱ ᱪᱮᱫ ᱵᱤᱱ ᱢᱚᱱᱮᱭᱮᱫᱼᱟ? ᱟᱹᱵᱤᱱ ᱪᱮᱛᱟᱱ ᱨᱮ ᱡᱟᱦᱟᱸᱭ ᱠᱚ ᱦᱟᱢᱞᱟ ᱞᱮᱫᱼᱟ, ᱚᱠᱚᱭ ᱠᱚ ᱦᱩᱭ ᱫᱟᱲᱮᱭᱟᱜᱼᱟ? ᱟᱹᱞᱤᱧᱟᱜ ᱢᱮᱱ ᱫᱚ, ᱟᱹᱵᱤᱱ ᱨᱮᱱ ᱡᱟᱦᱟᱸᱭ ᱵᱟᱹᱭᱨᱤ, ᱟᱹᱵᱤᱱᱟᱜ ᱵᱟᱰᱟᱭ ᱢᱮᱱᱟᱜᱼᱟ? ᱟᱠᱵᱚᱨ ᱯᱤᱨ ᱫᱟᱫᱟ ᱠᱷᱟᱹᱞᱤ ᱥᱚᱱᱫᱮᱦᱚ ᱥᱩᱢᱩᱝ ᱛᱮ ᱡᱟᱦᱟᱸᱭ ᱛᱟᱦᱟᱸᱭ ᱫᱚ ᱵᱟᱭ ᱫᱩᱥᱤ ᱠᱚᱣᱟ᱾ ᱡᱟᱦᱟᱸᱭ ᱦᱚᱲ ᱡᱚᱠᱷᱚᱢ ᱚᱵᱚᱥᱛᱟ ᱨᱮ ᱟᱹᱜᱩ ᱞᱮᱫ ᱵᱤᱱᱟᱭ, ᱩᱱᱤ ᱟᱹᱵᱤᱱ ᱵᱤᱱ ᱪᱤᱱᱦᱟᱹᱣᱮᱭᱟ? ᱵᱟᱝ᱾ ᱛᱚᱵᱮ ᱩᱱᱤ ᱱᱤᱦᱟᱹᱛ ᱟᱞᱞᱟ ᱜᱮ ᱵᱷᱮᱡᱟ ᱟᱠᱟᱫᱮᱭᱟ ᱤᱧ ᱱᱚᱣᱟ ᱟᱯᱚᱫ ᱠᱷᱚᱱ ᱨᱩᱠᱷᱤᱭᱟᱹ ᱞᱟᱹᱜᱤᱫ᱾ Thank you, sir. Inspector ᱥᱟᱦᱮᱵ, ᱵᱚᱭᱟᱱ ᱢᱟᱵᱤᱱ ᱦᱟᱛᱟᱣ ᱠᱮᱜᱼᱟ, ᱱᱤᱛᱚᱜ ᱟᱞᱮ ᱞᱮ ᱪᱟᱞᱟᱣ ᱫᱟᱲᱮᱭᱟᱜᱼᱟ? ᱥᱮᱱ ᱫᱟᱲᱮᱭᱟᱜᱼᱟᱢ᱾ ᱪᱚᱞᱚ᱾ ᱮ ᱵᱚᱭᱦᱟ, ᱟᱠᱵᱚᱨ ᱯᱤᱨ ᱫᱟᱫᱟ ᱟᱢ ᱥᱟᱞᱟᱜ ᱧᱮᱯᱮᱞᱚᱜ ᱥᱟᱱᱟᱭᱮ ᱠᱟᱱᱟ ᱭᱟ᱾ ᱱᱚᱰᱮ ᱛᱤᱸᱜᱩ ᱦᱟᱛᱟᱲᱚᱜ ᱵᱤᱱ, ᱤᱧᱤᱧ ᱧᱮᱯᱮᱞ ᱦᱤᱡᱩᱜ ᱠᱟᱱᱟ᱾ ᱦᱮᱸ, ᱫᱮᱞᱟ ᱦᱤᱡᱩᱜ ᱢᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱰᱟᱠᱛᱟᱨ ᱵᱟᱹᱵᱩᱭ ᱢᱮᱱᱮᱫ ᱛᱟᱦᱮᱸᱫ ᱟᱢ ᱠᱷᱟᱹᱛᱤᱨ ᱜᱮ ᱤᱧ ᱜᱚᱡ ᱠᱷᱚᱱᱤᱧ ᱵᱟᱧᱪᱟᱣ ᱮᱱᱟ᱾ ᱱᱚᱣᱟ ᱠᱷᱟᱹᱛᱤᱨ ᱟᱢ ᱟᱹᱰᱤ ᱟᱹᱰᱤ ᱥᱟᱨᱦᱟᱣ᱾ ᱧᱩᱛᱩᱢ ᱪᱮᱫ ᱛᱟᱢ? ᱜᱚᱢᱠᱮ, ᱫᱮᱵᱽᱨᱟᱡᱽ᱾ ᱢᱚᱱᱮ ᱦᱩᱭᱩᱜ ᱠᱟᱱᱟ ᱢᱩᱢᱵᱟᱭ ᱨᱮ ᱱᱟᱣᱟ ᱜᱮᱢ ᱦᱮᱡ ᱟᱠᱟᱱᱟ᱾ ᱦᱳᱭ ᱜᱚᱢᱠᱮ, ᱱᱟᱜᱽᱯᱩᱨ ᱠᱷᱚᱱᱤᱧ ᱦᱮᱡ ᱟᱠᱟᱱᱟ, ᱠᱟᱹᱢᱤ ᱛᱚᱞᱟᱥ᱾ ᱪᱮᱫ ᱞᱮᱠᱟᱱ ᱠᱟᱹᱢᱤᱢ ᱛᱚᱞᱟᱥᱮᱜᱼᱟ? ᱱᱚᱝᱠᱟᱱ ᱠᱟᱹᱢᱤ, ᱡᱟᱦᱟᱸᱛᱮ ᱚᱦᱤᱥᱟᱹᱵ ᱠᱟᱹᱣᱰᱤ ᱥᱚᱢᱯᱚᱛᱛᱤᱧ ᱟᱨᱡᱟᱣ ᱫᱟᱲᱮᱭᱟᱜ ᱢᱟ᱾ ᱮᱱᱠᱷᱟᱱ ᱢᱟ ᱟᱹᱰᱤ ᱡᱚᱛᱷᱟᱛ ᱴᱷᱟᱶ ᱮᱢ ᱦᱮᱡ ᱟᱠᱟᱱᱟ᱾ ᱢᱚᱱᱮ ᱠᱟᱜ ᱢᱮ, ᱚᱱᱟ ᱰᱟᱦᱟᱨᱮᱢ ᱧᱟᱢ ᱠᱮᱜᱼᱟ, ᱡᱟᱦᱟᱸ ᱟᱢ ᱟᱢᱟᱜ ᱠᱩᱠᱢᱩᱭ ᱥᱟᱹᱨᱤ ᱛᱟᱢᱟ᱾ ᱤᱧ ᱩᱱᱤ ᱯᱚᱨᱣᱟᱨᱫᱤᱜᱟᱨ ᱟᱹᱰᱤ ᱟᱹᱰᱤᱧ ᱥᱟᱨᱦᱟᱣᱮ ᱠᱟᱱᱟ, ᱪᱮᱫᱟᱜ ᱥᱮ ᱫᱷᱟᱹᱨᱛᱤ ᱯᱮᱨᱮᱡ ᱥᱟᱱᱟᱢ ᱥᱚᱢᱯᱚᱛᱤ ᱵᱟᱹᱲᱛᱤ ᱯᱮᱨᱮᱡ ᱮ ᱮᱢ ᱠᱟᱣᱫᱤᱧᱟ᱾ ᱤᱧᱟᱹᱜ ᱡᱤᱭᱚᱱ ᱨᱮ ᱢᱤᱫᱴᱟᱝ ᱜᱮ ᱚᱵᱷᱟᱵᱽ ᱛᱟᱦᱮᱸ ᱠᱟᱱᱟ ᱡᱮ ᱤᱧ ᱯᱚᱨᱮ ᱤᱧᱟᱹᱜ ᱱᱩᱱ ᱢᱟᱨᱟᱝ ᱜᱟᱲ ᱨᱤᱱᱤᱡ ᱣᱟᱨᱤᱥ ᱟᱜᱟᱢ ᱟᱹᱭᱫᱟᱹᱨ ᱵᱟᱝ ᱠᱚ ᱛᱟᱦᱮᱸ ᱠᱟᱱᱟ᱾ ᱛᱮᱦᱮᱧ ᱯᱚᱨᱣᱟᱨᱫᱤᱜᱟᱨ ᱚᱱᱟ ᱚᱵᱷᱟᱵᱽ ᱦᱚᱸᱭ ᱯᱩᱨᱚᱱ ᱠᱮᱫ ᱛᱤᱧᱟ᱾ ᱠᱟᱹᱭ ᱨᱮᱱᱟᱜ ᱫᱷᱟᱹᱨᱛᱤ ᱯᱟᱹᱛᱭᱟᱹᱣ ᱪᱮᱛᱟᱱ ᱛᱮᱜᱮ ᱪᱟᱞᱟᱜ ᱠᱟᱱᱟ᱾ ᱟᱢ ᱤᱧᱟᱹᱜ ᱯᱟᱹᱛᱭᱟᱹᱣ ᱮᱢ ᱫᱚᱦᱚ ᱟᱠᱟᱫ ᱛᱤᱧᱟ, ᱚᱱᱟᱛᱮ ᱛᱮᱦᱮᱧ ᱠᱷᱚᱱᱟᱜ ᱤᱧᱟᱹᱜ ᱢᱟᱹᱪᱤ ᱨᱮ ᱟᱢᱮᱢ ᱫᱩᱲᱩᱵᱼᱟ᱾ ᱮ ᱨᱟᱛᱟ ᱡᱩᱣᱟᱹᱨ, ᱟᱹᱰᱤ ᱨᱟᱹᱥᱠᱟᱹ ᱠᱩᱥᱤ ᱠᱟᱛᱷᱟ᱾ ᱫᱟᱫᱟ ᱯᱤᱨᱟᱜ ᱦᱩᱫᱟᱹ ᱱᱤᱛᱚᱜ ᱟᱢᱜᱮ ᱥᱟᱢᱵᱲᱟᱣ ᱢᱮ᱾ ᱛᱮᱦᱮᱧ ᱠᱷᱚᱱ ᱟᱢ ᱦᱚᱲ ᱫᱮᱵᱽᱨᱟᱡᱽ ᱫᱚ ᱵᱟᱝᱟ, ᱵᱟᱝᱢᱟ ᱤᱧᱤᱡ ᱡᱤᱭᱚᱱ ᱫᱟᱛᱟ ᱫᱟᱫᱟ ᱴᱷᱟᱹᱠᱩᱨ ᱢᱮᱱᱛᱮ ᱠᱚ ᱪᱤᱱᱦᱟᱹᱣ ᱢᱮᱭᱟ᱾ ᱧᱮᱞ ᱞᱮᱠᱷᱟᱱ ᱱᱚᱣᱟ ᱫᱚ ᱠᱟᱹᱭ ᱨᱮᱱᱟᱜ ᱨᱟᱡᱽᱜᱟᱹᱫᱤ᱾ ᱢᱮᱱᱠᱷᱟᱱ ᱱᱚᱣᱟ ᱜᱟᱹᱫᱤ ᱨᱮ ᱫᱩᱲᱩᱵ ᱠᱟᱛᱮ ᱡᱤᱣᱤᱫ ᱡᱚᱱᱚᱢ ᱤᱧ ᱱᱮᱭᱟᱭ ᱤᱧ ᱵᱤᱪᱟᱹᱨ ᱟᱠᱟᱫᱼᱟ᱾ ᱟᱨ ᱱᱚᱣᱟ ᱜᱟᱹᱫᱤ ᱥᱟᱶᱛᱮ ᱤᱧ ᱤᱧᱟᱹᱜ ᱨᱟᱭᱨᱤᱛ, ᱟᱹᱱ ᱟᱹᱨᱤ ᱟᱢᱤᱧ ᱜᱚᱜᱟᱫ ᱢᱮᱭᱟ᱾ ᱮ ᱣᱟᱭᱜᱩᱨᱩ, ᱡᱟᱭᱡᱩᱜᱽ ᱡᱤᱭᱟᱹᱲ ᱠᱟᱭ ᱢᱮ᱾ ᱫᱟᱫᱟ ᱴᱷᱟᱹᱠᱩᱨ ᱟᱹᱵᱤᱱᱟᱜ ᱨᱟᱭᱨᱤᱛ ᱟᱨ ᱟᱹᱱ ᱟᱹᱨᱤ ᱛᱤᱥ ᱦᱚᱸ ᱵᱟᱭ ᱞᱚᱴᱚᱢ ᱦᱚᱪᱚᱣᱟᱜᱼᱟ᱾ ᱯᱤᱨ ᱫᱟᱫᱟ, ᱯᱤᱨ ᱫᱟᱫᱟ, ᱯᱤᱨ ᱫᱟᱫᱟ, ᱢᱤᱫᱴᱟᱝ ᱵᱷᱟᱹᱜᱤ ᱠᱷᱚᱵᱚᱨ ᱢᱮᱱᱟᱜᱼᱟ᱾ ᱡᱟᱦᱟᱸᱭ ᱟᱹᱵᱤᱱ ᱪᱮᱛᱟᱱ ᱨᱮᱠᱚ ᱦᱟᱢᱞᱟ ᱞᱮᱫᱼᱟ, ᱩᱱᱠᱩᱣᱟᱜ ᱠᱷᱚᱵᱚᱨ ᱧᱟᱢ ᱟᱠᱟᱱᱟ᱾ ᱩᱱᱠᱩ ᱫᱚ ᱟᱱᱱᱟ ᱯᱟᱣᱞᱟ ᱨᱮᱱ ᱦᱚᱲ ᱠᱟᱱᱟ ᱠᱚ᱾ ᱯᱤᱨ, ᱟᱢ ᱫᱚ ᱦᱩᱠᱩᱢᱟᱹᱧ ᱢᱮ, ᱤᱧ ᱟᱱᱱᱟ ᱵᱚᱦᱚᱜ ᱪᱟᱯᱟ ᱠᱟᱛᱮᱧ ᱟᱹᱜᱩᱣᱟᱢᱟ᱾ ᱵᱟᱝᱟ ᱨᱚᱧᱡᱤᱛᱮ, ᱱᱚᱣᱟ ᱤᱫᱤ ᱠᱟᱛᱮ ᱤᱧ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱛᱮᱦᱮᱧ ᱠᱷᱚᱱᱟᱜ ᱡᱷᱚᱛᱚ ᱯᱷᱟᱭᱥᱟᱞᱟ ᱫᱟᱫᱟ ᱴᱷᱟᱹᱠᱩᱨᱮ ᱠᱚᱨᱟᱣᱟ᱾ ᱟᱨ ᱧᱮᱞ ᱧᱮᱞ ᱛᱮ ᱦᱚᱞᱟ ᱢᱟᱫᱷᱮᱨ ᱜᱤᱫᱽᱨᱟᱹ ᱛᱮᱦᱮᱧ ᱫᱟᱫᱟ ᱴᱷᱟᱹᱠᱩᱨ ᱨᱮ ᱵᱮᱱᱟᱣ ᱮᱱᱟ᱾ ᱟᱱᱱᱟ ᱟᱵᱚᱭᱤᱡ ᱥᱩᱯᱩᱨ ᱦᱚᱲᱮ ᱛᱟᱦᱮᱸ ᱠᱟᱱᱟ᱾ ᱩᱱᱤᱭᱟᱜ ᱜᱩᱡᱩᱜ ᱦᱟᱯᱞᱟ ᱟᱵᱚ ᱱᱤᱦᱟᱹᱛ ᱵᱚᱱ ᱦᱟᱛᱟᱣᱟ᱾ ᱟᱱᱱᱟ ᱯᱟᱣᱞᱟᱜ ᱜᱩᱡᱩᱜ ᱢᱟ ᱮᱛᱚᱦᱚᱵ ᱫᱟᱫᱟ᱾ ᱟᱠᱵᱚᱨ ᱯᱤᱨ ᱫᱟᱫᱟ, ᱫᱟᱫᱟ ᱴᱷᱟᱹᱠᱩᱨ ᱫᱚ ᱦᱟᱹᱛᱭᱟᱹᱨ ᱵᱮᱱᱟᱣ ᱠᱟᱛᱮ ᱟᱵᱚ ᱵᱤᱨᱩᱫᱽ ᱨᱮ ᱩᱥᱠᱟᱹᱣ ᱮ ᱠᱟᱱᱟᱭ᱾ ᱟᱢᱮᱢ ᱞᱟᱹᱭᱟ ᱢᱮᱱᱠᱷᱟᱱ ᱱᱩᱭ ᱥᱟᱲᱟ ᱫᱚ ᱪᱮᱛᱟᱱᱤᱧ ᱵᱷᱮᱡᱟ ᱜᱚᱫ ᱠᱟᱭᱟ᱾ ᱫᱟᱫᱟ ᱴᱷᱟᱹᱠᱩᱨ ᱟᱱᱰᱟᱨᱣᱟᱨᱞᱰ ᱨᱤᱱᱤᱡ ᱢᱤᱫᱴᱟᱝ ᱫᱷᱤᱨᱤ ᱜᱩᱴᱤ᱾ ᱟᱨ ᱫᱷᱤᱨᱤ ᱜᱩᱴᱤ ᱫᱚ ᱟᱹᱰᱤ ᱟᱸᱴ ᱜᱮ ᱠᱮᱴᱮᱡᱼᱟ᱾ ᱡᱩᱫᱤ ᱜᱩᱣᱟᱹ ᱢᱚᱱᱮ ᱠᱟᱛᱮ ᱟᱹᱣᱲᱟᱹ ᱜᱮᱢ ᱛᱟᱹᱜᱩᱢ ᱡᱚᱝᱟ, ᱮᱱᱠᱷᱟᱱ ᱰᱟᱴᱟ ᱜᱮ ᱨᱟᱹᱯᱩᱫᱚᱜᱼᱟ᱾ ᱫᱟᱫᱟ ᱴᱷᱟᱹᱠᱩᱨᱟᱜ ᱜᱮᱢ ᱵᱟᱠᱷᱟᱱ ᱟᱵᱚ ᱵᱚᱱ ᱮᱱᱮᱡᱼᱟ, ᱢᱮᱱᱠᱷᱟᱱ ᱚᱱᱟ ᱞᱟᱹᱜᱤᱫ ᱟᱵᱚ ᱡᱚᱛᱷᱟᱛ ᱚᱠᱛᱚ ᱛᱟᱺᱜᱤ ᱦᱩᱭ ᱟᱵᱚᱱᱟ᱾ ᱵᱟᱹᱭᱨᱤ ᱦᱤᱲᱤᱧ ᱟᱨ ᱤᱠᱟᱹ ᱮᱢ ᱟᱵᱚᱣᱟᱜ ᱫᱷᱟᱱᱫᱟ ᱱᱤᱛᱤ ᱨᱮᱭᱟᱜ ᱵᱤᱨᱩᱫᱽ ᱨᱮ᱾ ᱟᱹᱰᱤ ᱵᱷᱟᱹᱜᱤᱢ ᱠᱟᱹᱢᱤ ᱟᱠᱟᱫᱼᱟ ᱟᱢ, ᱟᱱᱱᱟ ᱯᱟᱣᱞᱟ ᱜᱚᱡ ᱠᱟᱛᱮ᱾ ᱫᱟᱫᱟ ᱴᱷᱟᱹᱠᱩᱨ, ᱤᱧ ᱫᱚ ᱟᱢᱤᱡ ᱟᱯᱩᱱ ᱥᱚᱢᱟᱱ᱾ ᱟᱨ ᱱᱩᱠᱩ ᱠᱚ ᱟᱢᱨᱮᱱ ᱥᱩᱯᱩᱨ ᱜᱟᱛᱮ ᱱᱩᱠᱩ᱾ ᱢᱮᱱᱠᱷᱟᱱ ᱛᱮᱦᱮᱧ ᱠᱷᱚᱱ ᱱᱩᱭ ᱜᱮ ᱟᱢᱤᱡ ᱥᱟᱹᱨᱤ ᱜᱟᱛᱮ ᱢᱮᱱᱛᱮ ᱢᱚᱱᱮᱭᱮᱢ᱾ ᱪᱮᱫᱟᱜ ᱥᱮ ᱠᱟᱹᱭ ᱫᱩᱱᱤᱭᱟᱹ ᱨᱮ ᱥᱟᱹᱨᱤ ᱩᱛᱟᱹᱨ ᱜᱟᱛᱮ ᱡᱚᱠᱷᱚᱱ ᱛᱚᱠᱷᱚᱱᱮ ᱵᱮᱭᱤᱢᱟᱱ ᱫᱟᱲᱮᱭᱟᱜᱼᱟ᱾ ᱢᱮᱱᱠᱷᱟᱱ ᱱᱚᱣᱟ ᱟᱢ ᱥᱟᱶ ᱨᱮ ᱛᱟᱦᱮᱱ ᱨᱮᱦᱚᱸ ᱟᱢ ᱥᱟᱞᱟᱜ ᱫᱚ ᱛᱤᱥ ᱨᱮᱦᱚᱸ ᱵᱟᱭ ᱵᱮᱭᱤᱢᱟᱱᱟ᱾ ᱱᱮ᱾ ᱟᱹᱵᱤᱱᱟᱜ ᱱᱚᱣᱟ ᱠᱟᱛᱷᱟ ᱨᱮᱱᱟᱜ ᱟᱹᱰᱤ ᱢᱟᱨᱟᱝ ᱢᱮᱱᱮᱛ ᱢᱮᱱᱟᱜᱼᱟ, ᱟᱠᱵᱚᱨ ᱠᱟᱠᱟ᱾ ᱢᱤᱫ ᱫᱷᱟᱣ ᱡᱟᱦᱟᱸᱭ ᱱᱚᱣᱟ ᱨᱤᱵᱷᱚᱞᱵᱷᱟᱨ ᱡᱤᱣᱤ ᱨᱮᱱᱟᱜ ᱥᱟᱦᱟᱨᱟ ᱞᱮᱠᱟᱭ ᱵᱟᱪᱷᱟᱣ ᱡᱚᱝᱟ, ᱤᱱᱟᱹ ᱛᱟᱭᱚᱢ ᱡᱤᱣᱤᱫ ᱡᱚᱱᱚᱢ ᱱᱚᱣᱟ ᱵᱷᱚᱨᱥᱟ ᱠᱟᱛᱮ ᱜᱮ ᱛᱟᱦᱮᱸ ᱦᱩᱭ ᱟᱭᱟ᱾ ᱳᱭ ᱟᱠᱵᱚᱨ ᱯᱤᱨ, ᱛᱮᱦᱮᱧ ᱢᱟ ᱟᱢᱟᱜ ᱰᱚᱵᱚᱞ ᱰᱚᱵᱚᱞ ᱠᱷᱩᱥᱤ ᱨᱮᱱᱟᱜ ᱫᱤᱱ᱾ ᱛᱮᱦᱮᱧ ᱫᱟᱫᱟ ᱴᱷᱟᱹᱠᱩᱨ ᱦᱩᱫᱟᱹᱭ ᱧᱟᱢ ᱠᱮᱜᱼᱟ, ᱟᱨ ᱱᱚᱛᱮ ᱟᱱᱱᱟ ᱯᱟᱣᱞᱟ ᱞᱚᱦᱚᱢ ᱞᱟᱰᱮᱨ ᱮᱱ᱾ ᱤᱧ ᱟᱢᱟᱜ ᱠᱟᱛᱷᱟᱧ ᱵᱩᱡᱷᱟᱹᱣ ᱠᱮᱜᱼᱟ᱾ ᱣᱟ ᱫᱟᱫᱟ ᱴᱷᱟᱹᱠᱩᱨ, ᱣᱟ᱾ ᱥᱟᱹᱨᱤᱜᱮ ᱟᱹᱰᱤ ᱢᱟᱱᱟᱱ ᱟᱠᱟᱱᱟ᱾ ᱪᱚᱞᱚ᱾ ᱫᱮᱞᱟ, ᱫᱮᱞᱟ, ᱟᱠᱵᱚᱨ ᱯᱤᱨ ᱫᱟᱫᱟ, ᱱᱚᱛᱮ ᱜᱮ ᱫᱮᱞᱟ᱾ ᱟᱨ ᱞᱟᱹᱭ ᱢᱮ ᱫᱟᱫᱟ ᱴᱷᱟᱹᱠᱩᱨ, ᱪᱮᱫ ᱞᱮᱠᱟ ᱢᱮᱱᱟᱢᱟ? ᱢᱟ ᱫᱩᱲᱩᱵ ᱵᱤᱱ᱾ ᱟᱠᱵᱚᱨ ᱯᱤᱨ ᱫᱟᱫᱟ ᱢᱟ ᱯᱟᱹᱣᱨᱟᱹ ᱵᱟᱭ ᱧᱩᱭᱟ, ᱟᱨ ᱱᱩᱭ ᱞᱟᱹᱜᱤᱫ ᱨᱮᱭᱟᱲᱟᱜ ᱟᱹᱜᱩᱭ ᱢᱮ᱾ ᱟᱨ ᱟᱢ ᱞᱟᱹᱭ ᱢᱮ ᱫᱟᱫᱟ ᱴᱷᱟᱹᱠᱩᱨ, ᱚᱠᱟ ᱩᱥᱠᱤᱢ ᱧᱩᱭᱟ? ᱥᱚᱨᱤ, ᱚᱱᱟ ᱠᱚ ᱟᱹᱞᱤᱧ ᱵᱟᱹᱞᱤᱧ ᱧᱩᱭ ᱜᱮᱭᱟ᱾ ᱟᱨᱮ, ᱱᱚᱣᱟ ᱢᱟ ᱟᱹᱰᱤ ᱨᱟᱹᱥᱠᱟᱹ ᱠᱟᱛᱷᱟ᱾ ᱟᱠᱵᱚᱨ ᱫᱟᱫᱟᱭᱤᱡ ᱟᱜᱟᱢ ᱟᱹᱭᱫᱟᱹᱨ ᱠᱟᱱᱟ ᱵᱤᱱ, ᱟᱠᱵᱚᱨ ᱫᱟᱫᱟ ᱞᱮᱠᱟ ᱜᱮ ᱦᱩᱭ ᱫᱚᱨᱠᱟᱨᱚᱜ ᱠᱟᱱᱟ᱾ ᱵᱟᱨᱭᱟ ᱨᱮᱭᱟᱲᱟᱜ ᱟᱹᱜᱩᱭ ᱢᱮ ᱵᱷᱟᱹᱭ᱾ ᱢᱟ ᱞᱟᱹᱭ ᱢᱮ ᱟᱠᱵᱚᱨ ᱫᱟᱫᱟ, ᱪᱮᱫ ᱚᱱᱠᱟᱱ ᱯᱨᱚᱵᱞᱮᱢ? ᱵᱟᱝᱟ, ᱚᱱᱠᱟᱱ ᱯᱨᱚᱵᱞᱮᱢ ᱫᱚ ᱵᱟᱹᱱᱩᱜᱼᱟ, ᱠᱷᱟᱹᱞᱤ ᱢᱤᱫᱴᱟᱝ ᱦᱩᱰᱤᱧ ᱢᱟᱪᱷᱟ ᱠᱟᱹᱢᱤ ᱢᱮᱱᱟᱜᱼᱟ, ᱚᱱᱟᱨᱮ ᱟᱹᱵᱤᱱᱟᱜ ᱜᱚᱲᱚ ᱥᱚᱯᱚᱦᱚᱫ ᱞᱟᱜᱟᱜᱼᱟ᱾ ᱚᱱᱠᱟᱱ ᱠᱟᱛᱷᱟ ᱞᱟᱹᱭ ᱠᱟᱛᱮ ᱟᱞᱚᱵᱤᱱ ᱞᱟᱡᱟᱣ ᱦᱚᱪᱚ ᱞᱤᱧᱟ ᱟᱠᱵᱚᱨ ᱫᱟᱫᱟ᱾ ᱱᱩᱭ ᱢᱚᱱᱛᱨᱤ ᱫᱮᱭᱟᱥᱚᱝᱠᱚᱨ ᱢᱟ ᱟᱯᱮ ᱠᱚ ᱞᱟᱹᱜᱤᱫ ᱜᱮᱛᱚ᱾ ᱞᱟᱹᱭ ᱵᱤᱱ ᱥᱮ ᱪᱮᱫ ᱪᱤᱠᱟᱹ ᱦᱩᱭᱩᱜ ᱛᱟᱹᱞᱤᱧᱟ? ᱢᱟ ᱚᱱᱮ ᱥᱟᱵ ᱵᱤᱱ᱾ ᱟᱹᱵᱤᱱ ᱢᱟ ᱮᱥᱤᱯᱤ ᱛᱨᱤᱠᱟᱞ ᱪᱳᱣᱫᱷᱩᱨᱤᱭᱟᱜ ᱧᱩᱛᱩᱢ ᱢᱟᱵᱤᱱ ᱵᱟᱰᱟᱭ ᱜᱮᱭᱟ, ᱡᱟᱦᱟᱸᱭ ᱱᱤᱛᱚᱜ ᱱᱟᱜᱽᱯᱩᱨ ᱨᱮ ᱯᱳᱥᱴᱮᱰ ᱢᱮᱱᱟᱭᱟ᱾ ᱦᱮᱸ, ᱦᱮᱸ, ᱵᱷᱟᱹᱜᱤ ᱞᱮᱠᱟ᱾ ᱩᱱᱤ ᱢᱟ ᱱᱟᱢᱵᱟᱨ 1 ᱠᱟᱹᱢᱤᱱᱟ ᱟᱨ ᱠᱷᱟᱨᱟᱯ ᱦᱚᱲ ᱠᱟᱱᱟᱭ᱾ ᱟᱹᱞᱤᱧᱟᱜ ᱱᱮᱦᱚᱨ, ᱩᱱᱤᱭᱟᱜ ᱴᱨᱟᱱᱥᱯᱷᱟᱨ ᱟᱹᱵᱤᱱ ᱱᱚᱰᱮ ᱮᱢᱟᱭ ᱵᱤᱱ᱾ ᱵᱩᱡᱷᱟᱹᱣ ᱠᱟᱹᱧ, 2 ᱱᱚᱢᱵᱚᱨᱤ ᱠᱟᱹᱢᱤ ᱨᱮᱫᱚ ᱛᱨᱤᱠᱟᱞ ᱪᱚᱯᱮᱭᱟᱨ ᱞᱮᱠᱟᱱ ᱠᱷᱟᱨᱟᱯ ᱦᱚᱲ ᱟᱹᱰᱤ ᱜᱟᱱ ᱠᱟᱹᱢᱤ ᱨᱮᱠᱚ ᱞᱟᱜᱟᱜᱼᱟ᱾ ᱟᱹᱵᱤᱱ ᱟᱞᱚᱵᱤᱱ ᱪᱤᱱᱛᱟᱹᱭᱟ, ᱢᱚᱱᱮ ᱵᱤᱱ ᱩᱱᱤᱭᱟᱜ ᱴᱨᱟᱱᱥᱯᱷᱟᱨ ᱫᱚ ᱦᱩᱭ ᱟᱠᱟᱱᱟ᱾ ᱜᱩᱰ ᱢᱚᱨᱱᱤᱝ ᱵᱟᱵᱟ᱾ ᱜᱩᱰ ᱢᱚᱨᱱᱤᱝ ᱵᱮᱴᱟ᱾ ᱜᱩᱰ ᱢᱚᱨᱱᱤᱝ ᱟᱠᱵᱚᱨ ᱵᱷᱟᱭ᱾ ᱜᱩᱰ ᱢᱚᱨᱱᱤᱝ ᱚᱢᱚᱞ ᱵᱮᱴᱟ᱾ ᱤᱧ ᱫᱚ ᱟᱢᱤᱡ ᱵᱷᱟᱹᱭ ᱫᱚ ᱵᱟᱝᱟ, ᱫᱩᱞᱟᱹᱲ ᱜᱟᱛᱮ᱾ ᱪᱤᱞᱤ ᱜᱟᱛᱮᱧ ᱟᱸᱡᱚᱢ ᱞᱮᱜᱮ ᱥᱮ? ᱵᱟᱵᱟ ᱢᱟ ᱛᱤᱥ ᱦᱚᱸ ᱴᱟᱭᱤᱢ ᱜᱮ ᱵᱟᱭ ᱧᱟᱢᱟ, ᱟᱨ ᱟᱢ ᱦᱚᱸᱛᱚ ᱤᱧ ᱧᱮᱞ ᱦᱳᱥᱴᱮᱞ ᱛᱤᱥ ᱦᱚᱸ ᱵᱟᱢ ᱦᱤᱡᱩᱜ ᱜᱮᱭᱟ᱾ ᱟᱠᱵᱚᱨ ᱵᱷᱟᱭ, ᱱᱩᱭ ᱥᱳᱱᱟ ᱵᱮᱴᱟ ᱫᱚ ᱴᱷᱤᱠ ᱠᱟᱛᱷᱟᱭ ᱟᱯᱚᱛ ᱟᱠᱟᱫᱟ᱾ ᱦᱳᱭ ᱫᱟᱫᱟ ᱴᱷᱟᱹᱠᱩᱨ, ᱚᱢᱚᱞ ᱵᱟᱹᱵᱩᱣᱟᱜ ᱟᱯᱚᱛ ᱫᱚ ᱡᱚᱛᱷᱟᱛ ᱜᱮᱭᱟ᱾ ᱚᱱᱟᱛᱮ ᱱᱩᱭ ᱤᱧᱤᱡ ᱜᱚᱲᱚᱢᱤᱧ ᱞᱟᱹᱜᱤᱫ ᱛᱮ ᱠᱟᱹᱴᱤᱡ ᱚᱠᱛᱚ ᱩᱰᱩᱠ ᱦᱩᱭ ᱟᱢᱟ᱾ ᱴᱷᱤᱠ ᱵᱤᱱ ᱢᱮᱱ ᱟᱠᱟᱫ ᱟᱠᱵᱚᱨ ᱠᱟᱠᱟ᱾ ᱵᱮᱴᱟ, ᱛᱮᱦᱮᱧ ᱠᱷᱚᱱ ᱤᱧ ᱟᱨ ᱟᱠᱵᱚᱨ ᱵᱷᱟᱭ ᱵᱟᱱᱟ ᱦᱚᱲ ᱜᱮ ᱟᱢ ᱞᱟᱹᱜᱤᱫ ᱛᱮ ᱚᱠᱛᱚ ᱞᱤᱧ ᱩᱰᱩᱠᱟ᱾ ᱯᱨᱚᱢᱤᱥ ᱵᱟᱵᱟ? ᱯᱨᱚᱢᱤᱥ᱾ ᱟᱪᱪᱷᱟ, ᱢᱟᱧ ᱪᱟᱞᱟᱜ ᱠᱟᱱᱟ᱾ ᱵᱟᱭ ᱢᱚᱢ᱾ ᱵᱟᱭ ᱵᱟᱵᱟ᱾ ᱵᱟᱭ᱾ ᱵᱟᱭ ᱟᱠᱵᱚᱨ᱾ ᱵᱟᱭ ᱵᱮᱴᱟ, ᱵᱟᱭ᱾ ᱦᱟᱭᱟᱨ ᱠᱷᱚᱱᱟᱜ ᱦᱟᱭᱟᱨ ᱮᱰᱩᱠᱮᱥᱚᱱ ᱞᱟᱹᱜᱤᱫ ᱛᱮ ᱟᱹᱞᱤᱧ ᱱᱩᱭ ᱟᱢᱮᱨᱤᱠᱟ ᱞᱤᱧ ᱵᱷᱮᱡᱟ ᱞᱮᱫᱮᱭᱟ᱾ ᱢᱮᱱᱠᱷᱟᱱ ᱪᱟᱸᱫᱳᱣᱟᱜ ᱫᱟᱭᱟᱛᱮ ᱱᱩᱭ ᱟᱡᱟᱜ ᱟᱹᱨᱤᱪᱟᱹᱞᱤ ᱟᱨ ᱡᱟᱱᱟᱢ ᱟᱲᱟᱝ ᱵᱟᱭ ᱦᱤᱲᱤᱧ ᱟᱠᱟᱫ ᱛᱟᱭᱟ᱾ ᱱᱚᱣᱟ ᱢᱟ ᱱᱟᱯᱟᱭ ᱠᱟᱛᱷᱟ ᱴᱤᱠᱟᱹ ᱥᱟᱵ᱾ ᱦᱟᱭᱟᱨ ᱮᱰᱩᱠᱮᱥᱚᱱ ᱞᱟᱹᱜᱤᱫ ᱞᱚᱱᱰᱚᱱ ᱵᱟᱝ ᱟᱢᱮᱨᱤᱠᱟ ᱪᱟᱞᱟᱜ ᱨᱮ ᱠᱟᱹᱭ ᱫᱚ ᱵᱟᱹᱱᱩᱜᱼᱟ᱾ ᱠᱟᱹᱭ ᱫᱚ ᱦᱩᱭᱩᱜ ᱠᱟᱱᱟ ᱩᱱᱠᱩᱣᱟᱜ ᱨᱟᱭᱨᱤᱛ ᱟᱨ ᱠᱟᱞᱪᱟᱨ ᱦᱟᱛᱟᱣ᱾ ᱟᱹᱵᱤᱱ ᱫᱚ ᱱᱚᱣᱟ ᱟᱹᱰᱤ ᱥᱟᱹᱨᱤ ᱠᱟᱛᱷᱟ ᱵᱤᱱ ᱞᱟᱹᱭ ᱟᱠᱟᱫᱼᱟ᱾ ᱢᱟᱛᱷᱩᱨ ᱥᱟᱦᱮᱵ, ᱱᱚᱣᱟ ᱠᱟᱛᱷᱟ ᱜᱮ ᱱᱟᱦᱟᱜ ᱜᱤᱫᱽᱨᱟᱹ ᱵᱩᱡᱷᱟᱹᱣ ᱦᱚᱪᱚ ᱟᱹᱰᱤ ᱢᱩᱥᱠᱤᱞᱟ᱾ ᱦᱮᱸ ᱴᱤᱠᱟᱹ ᱥᱟᱵ, ᱱᱩᱭ ᱫᱚ ᱤᱧ ᱮᱨᱟ ᱠᱟᱢᱱᱟ ᱟᱨ ᱱᱩᱭ ᱫᱚ ᱢᱤᱥᱨᱟᱧ ᱨᱮᱥᱢᱤ᱾ ᱡᱚᱦᱟᱨ᱾ ᱢᱟ ᱭᱳ, ᱫᱩᱲᱩᱵ ᱵᱤᱱ᱾ ᱨᱮᱥᱢᱤ ᱵᱤᱴᱤ, ᱥᱟᱹᱨᱤᱜᱮ ᱟᱢ ᱫᱚ ᱞᱚᱠᱠᱷᱤ ᱟᱭᱳ ᱞᱮᱠᱟᱜᱮ᱾ ᱫᱟᱫᱟ, ᱠᱷᱟᱹᱞᱤ ᱟᱹᱵᱤᱱᱟᱜ ᱠᱟᱛᱷᱟ ᱞᱮᱠᱟ ᱛᱮᱜᱮ ᱛᱤᱦᱤᱧ ᱵᱤᱵᱮᱠ ᱥᱟᱶ ᱠᱟᱛᱮ ᱨᱮᱥᱢᱤ ᱟᱭᱳ ᱧᱮᱞ ᱞᱤᱧ ᱦᱮᱡ ᱮᱱᱟ᱾ ᱟᱹᱞᱤᱧ ᱯᱟᱦᱴᱟ ᱠᱷᱚᱱᱟᱜ ᱡᱚᱛᱚ ᱠᱟᱛᱷᱟ ᱜᱚᱴᱟ ᱜᱮᱭᱟ ᱢᱚᱱᱮ ᱵᱤᱱ᱾ ᱢᱟᱛᱷᱩᱨ ᱥᱟᱵ, ᱟᱹᱞᱤᱧ ᱟᱹᱵᱤᱱ ᱦᱚᱯᱚᱱ ᱢᱮ ᱟᱹᱜᱩ ᱠᱟᱛᱮ ᱱᱚᱣᱟ ᱠᱷᱟᱹᱛᱤᱨ ᱫᱚ ᱵᱟᱹᱞᱤᱧ ᱦᱚᱦᱚ ᱠᱟᱜ ᱵᱤᱱᱟ ᱡᱮ ᱦᱚᱯᱚᱱ ᱢᱮ ᱢᱤᱥᱨᱟᱧᱮ ᱧᱮᱞᱮ ᱢᱟ ᱟᱨᱮ ᱠᱩᱥᱤᱜ ᱢᱟ᱾ ᱵᱚᱨᱚᱝ ᱱᱚᱣᱟ ᱠᱷᱟᱹᱛᱤᱨ ᱞᱤᱧ ᱦᱚᱦᱚ ᱠᱟᱫ ᱵᱤᱱᱟ ᱡᱮ ᱟᱹᱞᱤᱧᱤᱡ ᱢᱤᱥᱨᱟ ᱟᱹᱵᱤᱱᱤᱡ ᱦᱚᱯᱚᱱ ᱧᱮᱞᱛᱮ ᱨᱟᱭ ᱢᱟᱭ ᱦᱚᱭ ᱟᱨ ᱵᱟᱝᱠᱷᱟᱱ ᱵᱟᱝ᱾ ᱛᱟᱦᱮᱱᱚᱜ, ᱟᱹᱵᱤᱱ ᱯᱟᱦᱴᱟ ᱠᱷᱚᱱᱟᱜ ᱠᱩᱥᱤ ᱟᱸᱡᱚᱢ ᱠᱟᱛᱮ ᱟᱹᱰᱤ ᱞᱤᱧ ᱨᱟᱹᱥᱠᱟᱹᱭᱮᱱᱟ᱾ ᱛᱚᱵᱮ ᱟᱹᱞᱤᱧ ᱯᱟᱦᱴᱟ ᱠᱷᱚᱱᱟᱜ ᱦᱚᱭ ᱟᱨ ᱵᱟᱝ ᱫᱚ ᱢᱤᱥᱨᱟᱧᱟᱜ ᱡᱚᱵᱟᱵ ᱟᱸᱡᱚᱢ ᱛᱟᱭᱚᱢ ᱞᱤᱧ ᱞᱟᱹᱭᱟ᱾ ᱟᱹᱵᱤᱱ ᱫᱚ ᱴᱷᱤᱠ ᱜᱮᱵᱮᱱ ᱞᱟᱹᱭ ᱠᱮᱫᱟ ᱫᱟᱫᱟ᱾ ᱥᱩᱠ ᱡᱤᱭᱚᱱ ᱞᱟᱹᱜᱤᱫ ᱛᱮᱫᱚ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱧᱮᱯᱮᱞ ᱨᱚᱯᱚᱲ ᱫᱚ ᱟᱹᱰᱤ ᱞᱟᱹᱠᱛᱤᱭᱟᱱᱟ᱾ ᱢᱟ ᱛᱚᱵᱮ, ᱟᱹᱵᱤᱱ ᱚᱠᱟ ᱵᱤᱱ ᱜᱚᱴᱟᱭᱮᱜᱼᱟ, ᱚᱱᱟ ᱛᱟᱺᱜᱤ ᱨᱮᱞᱤᱧ ᱛᱟᱦᱮᱸᱭᱮᱱᱟ᱾ ᱟᱪᱪᱷᱟ, ᱢᱟ ᱮᱱᱠᱷᱟᱱ ᱡᱚᱦᱟᱨ ᱜᱮ᱾ ᱨᱮᱥᱢᱤ, ᱴᱤᱠᱟᱹ ᱜᱚᱢᱠᱮ ᱱᱚᱣᱟ ᱱᱟᱜᱟᱨ ᱨᱤᱱ ᱠᱤᱥᱟᱹᱬ ᱠᱚ ᱢᱩᱫᱽᱨᱮ ᱢᱤᱫ ᱦᱚᱲ᱾ ᱥᱚᱢᱟᱡᱽ ᱛᱟᱞᱟᱨᱮ ᱟᱠᱚᱣᱟᱜ ᱜᱷᱟᱨᱚᱸᱡᱽ ᱨᱮᱱᱟᱜ ᱟᱹᱰᱤ ᱢᱟᱨᱟᱝ ᱢᱟᱹᱱ ᱢᱮᱱᱟᱜᱼᱟ᱾ ᱵᱤᱵᱮᱠ ᱟᱡᱤᱡ ᱮᱠᱟᱯᱩᱛ ᱦᱚᱯᱚᱱ᱾ ᱤᱧ ᱵᱟᱰᱟᱭ ᱥᱟᱱᱟᱧ ᱠᱟᱱᱟ ᱡᱮ ᱟᱢ ᱵᱤᱵᱮᱠᱮᱢ ᱯᱚᱥᱚᱱᱫᱟᱭ ᱠᱟᱱᱟ ᱥᱮ ᱵᱟᱝ? ᱡᱤᱭᱚᱱ ᱨᱮᱭᱟᱜ ᱛᱩᱞᱟᱹᱡᱚᱠᱷᱟ ᱤᱧ ᱠᱷᱚᱱᱟᱜ ᱢᱟ ᱡᱟᱹᱥᱛᱤᱢ ᱵᱟᱰᱟᱭᱟ ᱫᱟᱫᱟ᱾ ᱤᱧ ᱫᱚ ᱤᱧᱟᱹᱜ ᱵᱮᱯᱟᱨ ᱛᱮ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱟᱞᱮ ᱢᱟ ᱟᱢᱟᱜ ᱥᱩᱠ ᱜᱮᱞᱮ ᱠᱷᱚᱡᱚᱜ ᱠᱟᱱᱟ ᱨᱮᱥᱢᱤ᱾ ᱚᱱᱟᱛᱮ ᱟᱢ ᱫᱟᱫᱟ ᱵᱟᱲᱟᱭ ᱥᱟᱱᱟᱭᱮ ᱠᱟᱱᱟ, ᱟᱢ ᱵᱤᱵᱮᱠᱮᱢ ᱠᱩᱥᱤᱭᱟᱭ ᱠᱟᱱᱟ ᱥᱮ ᱵᱟᱝᱟ? ᱡᱚᱠᱷᱚᱱ ᱤᱧᱟᱹᱜ ᱠᱩᱥᱤ ᱨᱮᱭᱟᱜ ᱠᱩᱠᱞᱤ ᱛᱤᱸᱜᱩᱱ ᱠᱟᱱᱟ ᱵᱟᱹᱦᱩ, ᱛᱚᱵᱮ ᱠᱷᱟᱱ ᱫᱟᱫᱟᱣᱟᱜ ᱠᱩᱥᱤ ᱨᱮᱜᱮ ᱤᱧ ᱫᱚ ᱠᱩᱥᱤ᱾ Sir, I was very happy Nagpur, ᱢᱮᱱᱠᱷᱟᱱ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱟᱹᱞᱤᱧᱟᱜ ᱴᱨᱟᱱᱥᱯᱷᱟᱨ ᱱᱚᱰᱮ ᱪᱮᱫᱟᱜ ᱦᱩᱭᱱᱟ? ᱱᱚᱣᱟ ᱠᱷᱟᱹᱛᱤᱨ ᱦᱟᱦᱟᱲᱟᱜ ᱨᱮᱱᱟᱜ ᱪᱮᱫ ᱢᱮᱱᱟᱜᱼᱟ ᱢᱤᱥᱴᱟᱨ ᱪᱚᱯᱮᱭᱟᱨ? ᱟᱹᱵᱤᱱᱟᱜ ᱢᱟ ᱨᱟᱹᱥᱠᱟᱹ ᱨᱮᱱᱟᱜ ᱠᱟᱛᱷᱟ᱾ ᱟᱹᱰᱤᱜᱟᱱ ᱯᱩᱞᱤᱥ ᱠᱚ ᱠᱷᱚᱡᱚᱜᱼᱟ ᱟᱠᱚᱣᱟᱜ ᱴᱨᱟᱱᱥᱯᱷᱟᱨ ᱱᱚᱣᱟ ᱱᱟᱜᱟᱨ ᱨᱮᱜᱮ ᱦᱩᱭᱩᱜ ᱢᱟ, ᱢᱮᱱᱠᱷᱟᱱ ᱵᱟᱝ ᱦᱩᱭᱩᱜᱼᱟ᱾ ᱚᱱᱟ ᱢᱟ ᱴᱷᱤᱠ ᱜᱮᱭᱟ ᱥᱟᱨ, ᱢᱮᱱᱠᱷᱟᱱ ᱢᱚᱱᱮ ᱦᱩᱭᱩᱜ ᱠᱟᱱᱟ ᱟᱹᱞᱤᱧᱟᱜ ᱱᱚᱣᱟ ᱴᱟᱴᱠᱟ ᱴᱨᱟᱱᱥᱯᱷᱟᱨ ᱛᱟᱭᱚᱢ ᱨᱮ ᱡᱟᱦᱟᱱᱟᱜ ᱢᱮᱱᱟᱜᱼᱟ᱾ ᱟᱹᱞᱤᱧ ᱫᱚ ᱱᱚᱣᱟ ᱤᱫᱤ ᱠᱟᱛᱮ ᱪᱮᱫ ᱦᱚᱸ ᱵᱟᱹᱞᱤᱧ ᱢᱮᱱ ᱫᱟᱲᱮᱭᱟᱵᱤᱱ ᱠᱟᱱᱟ᱾ ᱟᱹᱵᱤᱱ ᱦᱚᱸᱵᱤᱱ ᱵᱟᱲᱟᱭ ᱜᱮᱭᱟ, ᱟᱵᱚ ᱯᱩᱞᱤᱥ ᱢᱟ ᱢᱤᱱᱤᱥᱴᱟᱨ ᱨᱮᱱ ᱦᱟᱥᱟ ᱯᱩᱛᱲᱟᱹ ᱠᱟᱱᱟ ᱵᱚᱱ᱾ ᱚᱠᱟ ᱞᱮᱠᱟᱭ ᱤᱪᱪᱷᱟᱹᱭᱟ, ᱚᱱᱠᱟᱭ ᱮᱱᱮᱡ ᱵᱚᱱᱟ᱾ Thank you, sir. I will take your leave. Okay, all the best. Okay, sir. Thank you, sir. ᱱᱚᱜᱼᱚᱭ ᱵᱟᱹᱵᱩ, ᱪᱟ ᱥᱟᱵ ᱵᱤᱱ᱾ ᱳᱦᱳ, ᱦᱤᱞᱤ ᱫᱟᱹᱭ, ᱱᱚᱣᱟ ᱠᱚᱨᱮᱱᱟᱜ ᱫᱚ ᱪᱮᱫ ᱫᱚᱨᱠᱟᱨ ᱛᱟᱦᱮᱸ ᱠᱟᱱᱟ? ᱤᱧ ᱠᱤ ᱟᱨ ᱵᱟᱦᱨᱮ ᱨᱤᱱᱤᱡ ᱦᱚᱲ? ᱟᱹᱵᱤᱱ ᱢᱟᱵᱤᱱ ᱵᱟᱰᱟᱭ ᱜᱮᱭᱟ, ᱟᱹᱞᱤᱧ ᱛᱨᱤᱠᱟᱞ ᱥᱟᱦᱮᱵᱟᱜ ᱟᱱᱰᱟᱨ ᱞᱤᱧ ᱠᱟᱹᱢᱤ ᱟᱠᱟᱜᱼᱟ᱾ ᱦᱳᱭ, ᱤᱧᱤᱧ ᱵᱟᱰᱟᱭ ᱜᱮᱭᱟ᱾ ᱟᱹᱞᱤᱧ ᱱᱚᱣᱟ ᱟᱸᱡᱚᱢ ᱠᱟᱛᱮ ᱠᱷᱩᱵ ᱠᱩᱥᱤ ᱞᱤᱧ ᱵᱩᱡᱷᱟᱹᱣ ᱠᱮᱜᱼᱟ, ᱛᱨᱤᱠᱟᱞ ᱥᱟᱦᱮᱵ ᱴᱨᱟᱱᱥᱯᱷᱟᱨ ᱠᱟᱛᱮ ᱢᱩᱢᱵᱟᱭ ᱦᱮᱡ ᱟᱠᱟᱱᱟ᱾ ᱦᱮᱸ᱾ ᱥᱟᱹᱨᱤᱜᱮ, ᱱᱚᱝᱠᱟᱱ ᱱᱟᱜᱟᱨ ᱨᱮ ᱛᱨᱤᱠᱟᱞ ᱥᱟᱦᱮᱵ ᱞᱮᱠᱟᱱ ᱥᱚᱛ ᱚᱯᱷᱤᱥᱚᱨ ᱟᱹᱰᱤ ᱜᱮ ᱛᱟᱦᱮᱱ ᱞᱟᱹᱠᱛᱤ ᱢᱮᱱᱟᱜᱼᱟ᱾ ᱦᱤᱞᱤ, ᱟᱹᱵᱤᱱ ᱫᱚ ᱵᱟᱹᱵᱤᱱ ᱵᱟᱰᱟᱭᱟ ᱡᱟᱹᱱᱤᱡ ᱤᱧ ᱫᱟᱫᱟ ᱛᱤᱱᱟᱹᱜ ᱢᱟᱨᱟᱝ ᱢᱟᱹᱱᱟᱱ ᱦᱚᱲ ᱠᱟᱱᱟ᱾ ᱟᱹᱞᱤᱧ ᱫᱚ ᱟᱹᱰᱤ ᱜᱟᱹᱦᱤᱨ ᱢᱚᱱᱮ ᱛᱮᱞᱤᱧ ᱠᱩᱥᱤᱭᱟᱭᱟ᱾ ᱢᱟ ᱵᱟᱹᱵᱩ, ᱟᱹᱵᱤᱱ ᱫᱚ ᱪᱟ ᱧᱩ ᱦᱟᱛᱟᱲ ᱵᱤᱱ, ᱤᱧ ᱫᱚ ᱱᱤᱛᱚᱜ ᱜᱤᱧ ᱦᱤᱡᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱮ ᱠᱟᱢᱞᱤ, ᱟᱢᱟᱜ ᱵᱚᱦᱚᱜ ᱨᱮᱫᱚ ᱜᱩᱨᱤᱡ ᱢᱮᱱᱟᱜᱼᱟ ᱥᱮ ᱪᱮᱫ? ᱛᱨᱤᱠᱟᱞ ᱪᱚᱯᱮᱭᱟᱨ ᱡᱩᱫᱤ ᱱᱩᱱᱟᱹᱝ ᱵᱮᱥ ᱦᱚᱲ ᱠᱟᱱᱟᱭ, ᱤᱧ ᱫᱚ ᱱᱚᱰᱮ ᱪᱮᱫᱟᱜ ᱮᱢ ᱟᱹᱜᱩ ᱟᱠᱟᱫᱤᱧᱟ, ᱦᱮᱸ? ᱭᱟ ᱵᱚᱠᱟ, ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱤᱧ ᱡᱟᱦᱟᱸ ᱛᱤᱥᱚᱜ ᱡᱟᱦᱟᱱᱟᱜ ᱤᱧ ᱞᱟᱹᱭᱟ, ᱜᱩᱨᱩᱛᱛᱚ ᱟᱞᱚᱢ ᱮᱢᱟ᱾ ᱠᱟᱨᱚᱱ ᱤᱧᱟᱹᱜ ᱢᱚᱱᱮ ᱨᱮ ᱢᱤᱫ, ᱵᱚᱦᱚᱜ ᱨᱮ ᱟᱨ ᱢᱤᱫ, ᱢᱚᱪᱟ ᱨᱮ ᱮᱴᱟᱜ ᱠᱟᱛᱷᱟᱢ ᱟᱸᱡᱚᱢᱟ᱾ ᱤᱧ ᱢᱟ ᱛᱨᱤᱠᱟᱞ ᱥᱟᱦᱮᱵᱤᱡ ᱵᱟᱹᱦᱩ ᱥᱤᱵᱤᱞ ᱧᱚᱜ ᱤᱧ ᱨᱚᱲᱟᱭ ᱠᱟᱱ ᱛᱟᱦᱮᱸᱫ᱾ ᱟᱥᱚᱞᱮ ᱛᱨᱤᱠᱟᱞ ᱥᱟᱦᱮᱵ ᱫᱚ ᱮᱠ ᱱᱚᱢᱵᱚᱨ ᱦᱟᱨᱟᱢᱤ᱾ ᱜᱩᱰ ᱢᱚᱨᱱᱤᱝ, ᱠᱟᱢᱞᱮᱴ᱾ ᱥᱟᱨ᱾ ᱪᱮᱫ ᱞᱮᱠᱟ ᱢᱮᱱᱟᱢᱟ? ᱱᱟᱯᱟᱭ ᱜᱮ, ᱥᱟᱨ᱾ ᱥᱟᱨ, ᱡᱚᱥᱢᱚᱛ ᱟᱱᱱᱟ ᱟᱨ ᱵᱤᱠᱟᱥ ᱟᱱᱱᱟᱜ ᱧᱩᱛᱩᱢ ᱢᱟᱵᱤᱱ ᱵᱟᱲᱟᱭ ᱜᱮᱭᱟ᱾ ᱱᱩᱠᱤᱱ ᱫᱚ ᱩᱱᱠᱤᱱᱤᱡ ᱦᱩᱰᱤᱧ ᱵᱚᱭᱦᱟ᱾ ᱡᱚᱦᱟᱨ ᱜᱮ, ᱥᱟᱨ᱾ ᱡᱚᱦᱟᱨ ᱜᱮ᱾ ᱥᱟᱨ, ᱟᱹᱵᱤᱱᱟᱜ ᱢᱩᱢᱵᱟᱭ ᱴᱨᱟᱱᱥᱯᱷᱟᱨ ᱠᱷᱚᱵᱚᱨ ᱟᱸᱡᱚᱢ ᱠᱟᱛᱮ ᱡᱚᱥᱢᱚᱛ ᱟᱱᱱᱟ, ᱵᱤᱠᱟᱥ ᱟᱱᱱᱟ ᱧᱮᱯᱮᱞ ᱥᱟᱱᱟᱭᱮᱫ ᱠᱤᱱᱟ᱾ Yes, why not? Thank you, sir. Thank you. ᱤᱧ ᱱᱤᱛᱜᱮ ᱞᱩᱜᱽᱲᱤ ᱵᱚᱫᱚᱞ ᱠᱟᱛᱮ ᱦᱤᱡᱩᱜ ᱠᱟᱱᱟ᱾ I keep looking for prince and a love that never ends. ᱦᱟᱭ ᱨᱮᱥᱢᱤ᱾ ᱚᱠᱚᱭ ᱟᱢ ᱫᱚ? ᱤᱧ ᱫᱚ ᱟᱢ ᱵᱟᱹᱧ ᱴᱷᱤᱠᱟᱹ ᱢᱮᱭᱟ᱾ ᱪᱮᱫ? ᱤᱧ ᱵᱟᱢ ᱴᱷᱤᱠᱟᱹᱧᱟ? ᱦᱮ ᱦᱮ, don't say like that. ᱢᱚᱱᱮ ᱦᱩᱭᱩᱜ ᱠᱟᱱᱟ ᱱᱤᱛ ᱦᱚᱸᱢ ᱨᱟᱹᱜᱤ ᱠᱟᱱ ᱜᱮᱭᱟ᱾ ᱞᱩᱠ ᱢᱤᱥᱴᱟᱨ, ᱤᱧᱤᱧ ᱞᱟᱹᱭᱟᱫ ᱢᱮᱭᱟ ᱥᱮ ᱤᱧ ᱫᱚ ᱟᱢ ᱵᱟᱹᱧ ᱴᱷᱤᱠᱟᱹ ᱢᱮᱭᱟ? ᱛᱚᱵᱮ ᱠᱷᱟᱱ ᱪᱮᱫᱟᱜ ᱮᱢ ᱦᱚᱨᱚᱵᱚᱨᱚᱧ ᱠᱟᱱᱟ? ᱨᱮᱥᱢᱤ, ᱯᱞᱤᱡ, ᱤᱧᱟᱹᱜ ᱠᱟᱛᱷᱟ ᱟᱸᱡᱚᱢ ᱢᱮ᱾ ᱪᱮᱫ ᱮᱢ ᱪᱤᱠᱟᱹ ᱟᱠᱟᱱᱟ? ᱢᱚᱱᱮ ᱦᱩᱭᱩᱜ ᱠᱟᱱᱟ ᱵᱟᱲᱟᱭ ᱠᱟᱛᱮ ᱵᱟᱢ ᱴᱷᱤᱠᱟᱹᱧ ᱠᱟᱱᱟ ᱟᱢ᱾ ᱢᱚᱱᱮ ᱦᱩᱭᱩᱜ ᱠᱟᱱᱟ ᱥᱚᱡᱷᱮ ᱠᱟᱛᱷᱟ ᱫᱚ ᱵᱟᱢ ᱵᱩᱡᱷᱟᱹᱣᱟ, ᱢᱟᱞᱯᱚᱴ᱾ Vivek, please, I don't want this. ᱟᱨ ᱟᱢ ᱡᱟᱦᱟᱸᱭ ᱜᱮᱢ ᱦᱩᱭᱮᱱ, ᱟᱢ ᱴᱷᱮᱱᱤᱧ ᱡᱚᱲᱦᱟᱛᱚᱜ ᱠᱟᱱᱟ, ᱟᱫᱚ ᱟᱞᱚᱢ ᱦᱚᱨᱚᱵᱚᱨᱚᱧᱟ᱾ ᱤᱧ ᱫᱟᱫᱟᱭ ᱨᱚᱯᱚᱲ ᱜᱚᱴᱟ ᱟᱠᱟᱱᱟ ᱱᱩᱭ ᱴᱷᱮᱱ ᱠᱚ ᱡᱟᱶᱟᱭᱤᱧ ᱞᱟᱹᱜᱤᱫ᱾ ᱪᱚᱞᱚ ᱵᱤᱵᱮᱠ᱾ ᱤᱧᱤᱧ ᱵᱟᱰᱟᱭᱟ, ᱱᱤᱛᱚᱜ ᱟᱢᱟᱜ ᱢᱚᱱᱮ ᱵᱷᱤᱛᱤᱨ ᱨᱮ ᱦᱚᱭ ᱵᱟᱹᱨᱰᱩ ᱜᱩᱨᱞᱟᱹᱜ ᱠᱟᱱᱟ᱾ ᱟᱹᱰᱤᱜᱟᱱ ᱠᱩᱠᱞᱤ ᱟᱢᱟᱜ ᱢᱚᱱᱮ ᱡᱤᱣᱤ ᱨᱮ ᱱᱤᱛᱚᱜ ᱟᱸᱫᱟᱜ ᱛᱟᱣᱟᱜᱚᱜ ᱠᱟᱱᱟ᱾ ᱴᱷᱤᱠᱮᱢ ᱵᱩᱡᱷᱟᱹᱣ ᱠᱟᱜᱼᱟ᱾ ᱧᱮᱞ ᱢᱮ ᱨᱮᱥᱢᱤ, ᱟᱞᱟᱝ ᱵᱟᱨ ᱦᱚᱲ ᱡᱤᱣᱮᱫ ᱡᱤᱵᱚᱱ ᱥᱟᱹᱜᱟᱹᱭ ᱞᱟᱝ ᱡᱚᱲᱟᱣ ᱞᱟᱹᱜᱤᱫ᱾ ᱚᱱᱟᱛᱮ ᱤᱧᱟᱹᱜ ᱵᱟᱰᱟᱭ ᱞᱟᱹᱠᱛᱤ ᱠᱟᱱ ᱛᱤᱧᱟᱹ ᱡᱮ ᱩᱱᱤ ᱦᱚᱲ ᱥᱟᱞᱟᱜ ᱟᱢᱟᱜ ᱪᱮᱫ ᱛᱟᱢ ᱥᱟᱹᱜᱟᱹᱭ? ᱟᱢᱟᱜ ᱱᱚᱣᱟ ᱠᱟᱛᱷᱟ ᱟᱹᱰᱤ ᱡᱚᱛᱷᱟᱛ ᱜᱮᱭᱟ᱾ ᱤᱧ ᱦᱚᱸ ᱤᱧᱟᱹᱜ ᱯᱚᱞᱚᱢ ᱟᱠᱟᱱ ᱫᱤᱱ ᱠᱚᱨᱮᱱᱟᱜ ᱠᱟᱛᱷᱟ ᱠᱚ ᱟᱢ ᱴᱷᱮᱱ ᱞᱟᱹᱭ ᱥᱟᱱᱟᱧ ᱠᱟᱱᱟ᱾ ᱤᱧ ᱫᱟᱫᱟ, ᱡᱟᱦᱟᱸᱭ ᱫᱟᱫᱟ ᱴᱷᱟᱹᱠᱩᱨ ᱢᱮᱱᱛᱮ ᱠᱚ ᱴᱷᱤᱠᱟᱹᱭᱮᱭᱟ, ᱩᱱᱤ ᱫᱚ ᱢᱟᱲᱟᱝ ᱢᱤᱫᱴᱟᱝ ᱠᱚᱱᱥᱴᱮᱵᱚᱞ ᱮ ᱛᱟᱦᱮᱸ ᱠᱟᱱᱟ᱾ ᱦᱚᱯᱚᱱ ᱟᱭᱳ! ᱦᱚᱯᱚᱱ ᱟᱭᱳ! ᱮ ᱦᱚᱯᱚᱱ ᱟᱭᱳ! ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱩᱱᱟᱹᱜ ᱫᱚ ᱪᱮᱫ ᱚᱝᱠᱟᱣᱚᱜ ᱠᱟᱱᱟ? ᱱᱚᱜᱼᱚᱭ ᱧᱮᱞ ᱢᱮ, ᱟᱢ ᱪᱮᱫ ᱠᱚ ᱟᱹᱜᱩᱢ ᱞᱟᱹᱭ ᱞᱮᱜᱼᱟ, ᱡᱷᱚᱛᱚᱣᱟᱜ ᱤᱧ ᱟᱹᱜᱩ ᱟᱠᱟᱜᱼᱟ᱾ ᱱᱚᱜᱼᱚᱭ ᱛᱟᱨᱟᱝ ᱞᱤᱥᱴ, ᱪᱮᱠ ᱢᱮ ᱢᱟ᱾ ᱪᱮᱠᱟᱹᱧ? ᱤᱧ ᱵᱷᱟᱹᱜᱤ ᱴᱷᱤᱠᱤᱧ ᱵᱟᱲᱟᱭᱟ, ᱟᱢ ᱡᱟᱦᱟᱱᱟᱜ ᱜᱮᱢ ᱟᱹᱜᱩ ᱠᱟᱜ, ᱡᱚᱛᱚ ᱴᱷᱤᱠᱟᱜ ᱜᱮᱢ ᱟᱹᱜᱩ ᱠᱟᱜ᱾ ᱚᱱᱟ ᱢᱟ ᱴᱷᱤᱠ ᱜᱮᱭᱟ ᱦᱚᱯᱚᱱ ᱟᱭᱳ᱾ ᱜᱩᱰ ᱢᱚᱨᱱᱤᱝ ᱫᱮᱵᱨᱟᱡᱽ ᱫᱟ᱾ ᱟᱨᱮ, ᱜᱩᱰ ᱢᱚᱨᱱᱤᱝ ᱥᱟᱨ᱾ ᱟᱢ ᱫᱚ ᱪᱮᱫ ᱞᱮᱠᱟᱱ ᱦᱚᱲ ᱫᱮᱵᱨᱟᱡᱽ ᱫᱟ? ᱟᱢᱟᱜ ᱫᱚ ᱢᱟᱹᱱ ᱥᱚᱱᱢᱟᱱ ᱠᱚᱫᱚ ᱢᱮᱱᱟᱜ ᱛᱟᱢᱟ ᱥᱮ ᱵᱟᱝᱟ? ᱪᱮᱫ ᱮᱢ ᱢᱮᱱ ᱠᱮᱜᱼᱟ? ᱢᱮᱱ ᱥᱟᱱᱟᱧ ᱠᱟᱱᱟ, ᱟᱢ ᱫᱚ ᱥᱚᱨᱠᱟᱨᱤ ᱠᱟᱹᱢᱤᱭᱟᱹ ᱦᱚᱲ᱾ ᱟᱞᱮ ᱚᱲᱟᱜ ᱨᱮ ᱜᱩᱛᱤ ᱞᱮᱠᱟ ᱠᱷᱟᱴᱟᱣ ᱫᱚ ᱥᱳᱵᱷᱟ ᱵᱟᱭ ᱧᱮᱞᱚᱜᱼᱟ᱾ ᱟᱸᱡᱚᱢ ᱠᱮᱜᱼᱟᱢ ᱦᱚᱯᱚᱱ ᱟᱭᱳ? ᱟᱠᱚ ᱚᱲᱟᱜ᱾ ᱛᱟᱨ ᱢᱟᱱᱮ ᱤᱧ ᱫᱚ ᱱᱚᱣᱟ ᱚᱲᱟᱜ ᱨᱤᱱᱤᱡ ᱦᱚᱲ ᱜᱤᱧ ᱵᱟᱝ ᱠᱟᱱᱟ᱾ ᱚᱠᱚᱭ ᱞᱟᱹᱭᱮᱜᱼᱟ ᱱᱚᱣᱟ ᱚᱲᱟᱜ ᱫᱚ ᱟᱢᱟᱜ ᱵᱟᱝ ᱠᱟᱱᱟ? ᱟᱨᱮ ᱵᱟᱵᱟ, ᱟᱢ ᱢᱟ ᱤᱧ ᱱᱚᱣᱟ ᱚᱲᱟᱜ ᱨᱤᱱᱤᱡ ᱦᱚᱲ ᱞᱮᱠᱟ ᱜᱤᱧ ᱜᱩᱱᱟᱹᱣ ᱟᱠᱟᱫ ᱢᱮᱭᱟ᱾ ᱟᱸᱡᱚᱢ ᱠᱮᱜᱼᱟᱢ ᱢᱤᱥᱴᱟᱨ ᱤᱱᱫᱟᱨ? ᱦᱚᱯᱚᱱ ᱟᱭᱳᱣᱟᱜ ᱠᱟᱛᱷᱟ ᱨᱮᱱᱟᱜ ᱡᱚᱵᱟᱵ ᱢᱮᱱᱟᱜᱼᱟ ᱟᱢ ᱴᱷᱮᱱ? ᱟᱨᱮ ᱱᱩᱭ ᱦᱟᱣᱟᱞᱫᱟᱨ ᱟᱡᱟᱜ ᱚᱲᱟᱜ ᱨᱮᱱᱟᱜ ᱠᱟᱹᱢᱤ ᱠᱟᱡᱮ ᱠᱚᱨᱟᱣᱟ᱾ ᱵᱟᱹᱲᱤᱡ ᱫᱚ ᱚᱠᱟᱨᱮ? ᱢᱟᱥᱮ ᱞᱟᱹᱭ ᱢᱮ᱾ ᱟᱹᱵᱤᱱ ᱥᱟᱞᱟᱜ ᱫᱚ ᱵᱟᱝ ᱫᱟᱲᱮᱭᱟᱜᱼᱟ᱾ ᱟᱪᱪᱷᱟ, ᱦᱚᱯᱚᱱ ᱟᱭᱳ ᱢᱟᱧ ᱛᱟᱲᱟᱢ ᱠᱮᱜᱼᱟ᱾ ᱦᱮᱞᱳ? SP ᱥᱟᱦᱮᱵ ᱢᱮᱱᱟᱭᱟ? ᱟᱹᱵᱤᱱ ᱚᱠᱚᱭ ᱥᱟᱦᱮᱵ ᱵᱤᱱ ᱞᱟᱹᱭᱮᱜᱼᱟ? MLA᱾ MLA ᱥᱟᱦᱮᱵ, ᱟᱹᱵᱤᱱ ᱢᱤᱫ ᱜᱷᱟᱹᱲᱤᱡ ᱥᱟᱵ ᱦᱟᱛᱟᱲ ᱵᱤᱱ, ᱥᱟᱦᱮᱵ ᱞᱤᱧ ᱦᱚᱦᱚᱣᱟᱭ ᱠᱟᱱᱟ᱾ ᱢᱤᱫ ᱢᱤᱱᱤᱴ᱾ ᱚᱠᱚᱭ ᱯᱷᱳᱱ ᱟᱠᱟᱫ ᱫᱮᱵᱨᱟᱡᱽ? ᱥᱟᱦᱮᱵ, MLA ᱥᱟᱦᱮᱵ ᱮ ᱯᱷᱳᱱ ᱟᱠᱟᱫᱼᱟ᱾ ᱦᱮᱞᱳ᱾ MLA ᱞᱤᱧ ᱞᱟᱹᱭᱮᱜᱼᱟ᱾ ᱡᱚᱦᱟᱨ ᱜᱮ MLA ᱜᱚᱢᱠᱮ, ᱡᱚᱦᱟᱨ ᱜᱮ᱾ ᱦᱚᱞᱟ ᱡᱟᱦᱟᱸᱭ ᱵᱤᱱ ᱮᱨᱮᱥᱴ ᱠᱮᱫᱮᱭᱟ, ᱩᱱᱤ ᱫᱚ ᱟᱹᱞᱤᱧ ᱦᱚᱲ᱾ ᱪᱮᱫ? ᱦᱳᱭ, ᱟᱹᱞᱤᱧ ᱦᱚᱲ ᱠᱟᱱᱟᱭ᱾ ᱨᱚᱥᱚᱱᱞᱟᱞ ᱵᱤᱞᱰᱟᱨ ᱢᱟᱨᱰᱟᱨ ᱠᱮᱥ ᱨᱮ ᱡᱟᱦᱟᱸᱭ ᱮᱨᱮᱥᱴ ᱠᱟᱱᱟ, ᱩᱱᱤ ᱫᱚ ᱟᱹᱵᱤᱱᱤᱡ ᱦᱚᱲ ᱠᱟᱱᱟᱭ? ᱟᱨᱮ, ᱱᱳ ᱯᱨᱚᱵᱞᱮᱢ ᱥᱟᱨ, ᱩᱱᱤ ᱫᱚᱭ ᱟᱲᱟᱜᱚᱜᱼᱟ᱾ ᱟᱹᱰᱤ ᱟᱹᱰᱤ ᱥᱟᱨᱦᱟᱣ᱾ ᱟᱨᱮ ᱵᱟᱝᱟ ᱜᱚᱢᱠᱮ, ᱱᱚᱣᱟ ᱨᱮᱫᱚ ᱥᱟᱨᱦᱟᱣ ᱨᱮᱭᱟᱜ ᱪᱮᱫ ᱢᱮᱱᱟᱜᱼᱟ? It's a matter of give and take. ᱟᱹᱵᱤᱱ ᱟᱹᱞᱤᱧ ᱯᱨᱚᱢᱳᱥᱚᱱ ᱮᱢ ᱠᱟᱛᱮ SP ᱵᱤᱱ ᱵᱮᱱᱟᱣ ᱠᱮᱫ ᱞᱤᱧᱟ, ᱟᱹᱵᱤᱱ ᱞᱟᱹᱜᱤᱫ ᱦᱩᱰᱤᱧ ᱢᱟᱪᱷᱟ ᱱᱚᱣᱟ ᱵᱟᱹᱞᱤᱧ ᱠᱟᱹᱢᱤ ᱫᱟᱲᱮᱭᱟᱜᱼᱟ? ᱥᱟᱨ, ᱟᱞᱚᱵᱤᱱ ᱵᱷᱟᱵᱽᱱᱟᱜᱼᱟ, ᱟᱹᱵᱤᱱᱤᱡ ᱦᱚᱲ ᱪᱮᱫ ᱦᱚᱸ ᱵᱟᱭ ᱪᱤᱠᱟᱹᱜᱼᱟ᱾ Okay sir, thank you sir, thank you. Debraj, ᱭᱮᱥ ᱥᱟᱨ᱾ ᱟᱢ ᱦᱚᱯᱚᱱ ᱟᱭᱳ ᱰᱟᱠᱛᱟᱨ ᱴᱷᱮᱱᱮ ᱪᱟᱞᱟᱜᱼᱟ, ᱟᱢ ᱩᱱᱤ ᱥᱟᱞᱟᱜ ᱪᱟᱞᱟᱜ ᱢᱮ᱾ ᱟᱨ ᱪᱮᱠᱟᱯ ᱦᱩᱭ ᱞᱮᱱᱠᱷᱟᱱ ᱚᱲᱟᱜ ᱥᱮᱴᱮᱨ ᱦᱚᱴᱚ ᱠᱟᱭ ᱛᱮ ᱟᱢ ᱯᱩᱞᱤᱥ ᱥᱴᱮᱥᱚᱱ ᱦᱤᱡᱩᱜ ᱢᱮ᱾ ᱭᱮᱥ ᱥᱟᱨ᱾ ᱳᱠᱮ? ᱟᱪᱪᱷᱟ, ᱯᱟᱲᱦᱟᱣ ᱢᱟᱢ ᱠᱚᱢᱯᱞᱤᱴ ᱠᱮᱭᱟ, ᱱᱤᱛᱚᱜ ᱪᱮᱫ ᱮᱢ ᱪᱤᱠᱟᱹᱭᱟ ᱢᱚᱱᱮ ᱠᱟᱜᱼᱟ? ᱵᱟᱵᱟᱭ ᱠᱷᱚᱡᱚᱜ ᱠᱟᱱᱟ ᱤᱧ IPS ᱤᱧ ᱠᱚᱨᱟᱣ ᱢᱟ, ᱢᱮᱱᱠᱷᱟᱱ ᱤᱧᱟᱹᱜ IPS ᱠᱚᱨᱟᱣ ᱨᱮᱱᱟᱜ ᱤᱪᱪᱷᱟᱹ ᱜᱮ ᱵᱟᱹᱱᱩᱜ ᱛᱤᱧᱟᱹ᱾ ᱛᱟᱦᱞᱮ ᱪᱮᱫ ᱮᱢ ᱪᱤᱠᱟᱹᱭᱟ? ᱤᱧ ᱫᱚ MBA ᱠᱚᱨᱟᱣ ᱠᱟᱛᱮ ᱱᱤᱡᱮᱛᱮ ᱵᱤᱡᱽᱱᱮᱥ ᱮᱛᱚᱦᱚᱵ ᱥᱟᱱᱟᱧ ᱠᱟᱱᱟ᱾ I want to become a big businessman too. Idea ᱢᱟ ᱟᱹᱰᱤ ᱵᱷᱟᱹᱜᱤ ᱛᱟᱢᱟ ᱛᱚ᱾ ᱪᱚᱞᱚ᱾ ᱦᱟᱭ ᱢᱚᱢ᱾ ᱤᱱᱫᱟᱨ᱾ ᱪᱮᱫ ᱵᱟᱵᱟ? ᱱᱟᱲᱮᱡ ᱞᱮᱱ ᱢᱮ᱾ ᱩᱱᱤ ᱠᱩᱲᱤ ᱫᱚ ᱚᱠᱚᱭ ᱛᱟᱦᱮᱸ ᱠᱟᱱᱟ ᱟᱢ ᱥᱟᱞᱟᱜ? ᱚᱠᱚᱭ ᱠᱩᱲᱤ? ᱩᱱᱤ ᱡᱟᱦᱟᱸᱭ ᱯᱮᱭᱟᱨ ᱥᱮ ᱠᱳᱠᱟ ᱠᱳᱞᱟᱢ ᱧᱩ ᱦᱚᱪᱚᱭᱮ ᱠᱟᱱ ᱛᱟᱦᱮᱸᱫ᱾ ᱩᱱᱤ ᱫᱚ ᱫᱮᱵᱽᱨᱟᱡᱽ ᱫᱟ ᱢᱤᱥᱨᱟ ᱨᱮᱥᱢᱤ᱾ ᱤᱧ ᱩᱱᱤᱧ ᱥᱤᱵᱤᱞᱟᱭᱟ᱾ ᱟᱨ ᱩᱱᱤ ᱵᱟᱯᱞᱟᱜ ᱞᱟᱹᱜᱤᱫ ᱦᱚᱧ ᱜᱚᱴᱟ ᱟᱠᱟᱜᱼᱟ᱾ ᱟᱢ ᱵᱟᱢ ᱵᱟᱲᱟᱭᱟ ᱟᱢ ᱪᱮᱫ ᱮᱢ ᱞᱟᱹᱭᱮᱜᱼᱟ᱾ ᱵᱮᱦᱟ ᱵᱟᱯᱞᱟ ᱥᱟᱹᱜᱟᱹᱭ ᱫᱚ ᱥᱚᱢᱟᱱ ᱥᱚᱢᱟᱱ ᱦᱚᱲ ᱥᱟᱞᱟᱜ ᱡᱚᱯᱲᱟᱣᱼᱟ᱾ ᱟᱨ ᱫᱮᱵᱽᱨᱟᱡᱽ? ᱫᱮᱵᱽᱨᱟᱡᱽ ᱢᱤᱫᱴᱟᱝ ᱢᱟᱢᱩᱞᱤ ᱦᱟᱵᱤᱞᱫᱟᱨ ᱠᱟᱱᱟᱭ᱾ ᱩᱱᱤᱭᱤᱡ ᱢᱤᱥᱨᱟ ᱱᱚᱣᱟ ᱨᱤᱱᱤᱡ ᱠᱤᱢᱤᱱ ᱛᱤᱥ ᱦᱚᱸ ᱵᱟᱭ ᱦᱩᱭ ᱫᱟᱲᱮᱭᱟᱜᱼᱟ᱾ ᱪᱮᱫᱟᱜ ᱵᱟᱭ ᱦᱩᱭ ᱫᱟᱲᱮᱭᱟᱜᱼᱟ? ᱟᱵᱚ ᱞᱮᱠᱟ ᱵᱟᱠᱚ ᱠᱤᱥᱟᱹᱬᱟ ᱚᱱᱟ ᱠᱷᱟᱹᱛᱤᱨ? ᱱᱚᱣᱟ ᱫᱚ ᱟᱢᱟᱜ ᱵᱷᱩᱞ ᱠᱟᱱᱟ ᱵᱟᱵᱟ᱾ ᱫᱩᱞᱟᱹᱲ ᱫᱚ ᱴᱟᱠᱟ ᱯᱩᱭᱥᱟᱹ ᱛᱮ ᱟᱞᱚᱢ ᱛᱩᱞᱟᱹ ᱡᱚᱠᱷᱟᱭᱟ ᱢᱮᱛᱟᱢ ᱠᱟᱹᱱᱟᱹᱧ᱾ ᱟᱨ ᱱᱚᱣᱟ ᱦᱚᱸ ᱟᱸᱡᱚᱢ ᱫᱚᱦᱚ ᱠᱟᱜ ᱢᱮ, ᱡᱟᱦᱟᱸᱭ ᱫᱩᱯᱞᱟᱹᱲ ᱠᱚ ᱫᱟᱲᱮᱭᱟᱜᱼᱟ, ᱵᱟᱹᱭᱥᱟᱹᱠᱷ ᱢᱟᱨᱰᱤ ᱥᱟᱞᱟᱜ ᱛᱩᱯᱩᱫ ᱦᱚᱸᱠᱚ ᱫᱟᱲᱮᱭᱟᱜᱼᱟ᱾ ᱤᱧ ᱫᱚ ᱨᱮᱥᱢᱤ ᱥᱟᱹᱨᱤᱧ ᱫᱩᱞᱟᱹᱲᱟᱭᱟ᱾ ᱩᱱᱤ ᱥᱟᱞᱟᱜ ᱜᱩᱡᱩᱜ ᱵᱟᱧᱪᱟᱜ ᱠᱤᱨᱟᱹ ᱦᱚᱸᱧ ᱦᱟᱛᱟᱣ ᱟᱠᱟᱫᱼᱟ᱾ ᱥᱟᱴ ᱟᱯ! ᱵᱚᱱᱫ ᱛᱟᱢ ᱟᱢᱟᱜ ᱰᱟᱭᱞᱚᱜ᱾ ᱛᱨᱤᱠᱟᱞ ᱪᱚᱯᱮᱭᱟᱨ ᱛᱟᱦᱮᱱ ᱛᱩᱞᱩᱡ ᱱᱚᱣᱟ ᱚᱲᱟᱜ ᱨᱮᱭᱟᱜ ᱥᱟᱞᱟ ᱜᱚᱴᱟ ᱚᱠᱚᱭᱟᱜ ᱦᱚᱸ ᱟᱹᱭᱫᱟᱹᱨ ᱵᱟᱹᱱᱩᱜ ᱟᱹᱱᱤᱡ᱾ ᱟᱨ ᱢᱤᱫᱴᱟᱝ ᱠᱟᱛᱷᱟ ᱞᱩᱛᱩᱨ ᱵᱤᱫ ᱠᱟᱛᱮ ᱟᱸᱡᱚᱢ ᱢᱮ, ᱢᱟᱹᱱ ᱥᱚᱱᱢᱟᱱ ᱟᱨ ᱚᱲᱟᱜ ᱨᱮᱭᱟᱜ ᱵᱩᱜᱤ ᱞᱟᱹᱜᱤᱫ ᱛᱨᱤᱠᱟᱞ ᱪᱚᱯᱮᱭᱟᱨ ᱡᱟᱦᱟᱱᱟᱜ ᱜᱮ ᱪᱤᱠᱟᱹ ᱫᱟᱲᱮᱭᱟᱜᱼᱟᱭ᱾ ᱟᱨ ᱡᱩᱫᱤ ᱟᱢᱟᱜ ᱡᱤᱫ ᱪᱮᱛᱟᱱ ᱨᱮᱢ ᱛᱟᱦᱮᱱᱟ, ᱮᱱᱠᱷᱟᱱ ᱛᱨᱤᱠᱟᱞ ᱪᱚᱯᱮᱭᱟᱨ ᱟᱢᱤᱡ ᱨᱮᱥᱢᱤ ᱞᱟᱹᱜᱤᱫ ᱠᱩᱛᱨᱟᱹᱭ ᱵᱮᱱᱟᱜ᱾ ᱟᱢ ᱢᱟ ᱮᱱᱠᱷᱟᱱ ᱪᱮᱫ ᱦᱚᱸ ᱵᱟᱹᱧ ᱪᱤᱠᱟᱹ ᱫᱟᱲᱮᱭᱟᱢᱟ, ᱪᱮᱫᱟᱜ ᱥᱮ ᱟᱢ ᱫᱚ ᱤᱧᱤᱡ ᱦᱚᱯᱚᱱ ᱠᱟᱱᱟᱢ, ᱤᱧᱟᱹᱜ ᱢᱟᱭᱟᱢ ᱛᱟᱨᱟᱥ᱾ ᱢᱮᱱᱠᱷᱟᱱ ᱤᱧᱟᱹᱜ ᱢᱟᱭᱟᱢ ᱛᱟᱨᱟᱥ ᱵᱟᱹᱲᱤᱡ ᱰᱟᱦᱟᱨ ᱠᱷᱚᱱ ᱨᱩᱣᱟᱹᱲ ᱟᱹᱜᱩ ᱞᱟᱹᱜᱤᱫ ᱛᱮᱠᱷᱟᱱ ᱫᱮᱵᱽᱨᱟᱡᱽ ᱢᱤᱥᱨᱟ ᱛᱟᱜ ᱢᱟᱭᱟᱢ ᱞᱤᱸᱜᱤ ᱞᱟᱹᱜᱤᱫ ᱛᱮ ᱱᱟᱥᱮ ᱦᱚᱸ ᱫᱩᱠ ᱵᱟᱹᱧ ᱟᱴᱠᱟᱨᱟ᱾ ᱜᱚᱡ ᱩᱛᱟᱹᱨᱮᱭᱟᱹᱧ ᱩᱱᱤ᱾ ᱵᱟᱵᱟ! ᱟᱨ ᱱᱚᱣᱟ ᱠᱟᱛᱷᱟ ᱩᱭᱦᱟᱹᱨᱮᱢ ᱫᱚᱦᱚᱭᱟ, ᱤᱧ ᱡᱟᱦᱟᱸᱧ ᱢᱮᱱᱟ, ᱚᱱᱟᱧ ᱛᱚᱨᱟᱣᱟ᱾ ᱪᱮᱫ ᱮᱢ ᱩᱭᱦᱟᱹᱨᱮᱜᱼᱟ ᱵᱮᱴᱟ? ᱵᱮᱴᱟ, ᱟᱢ ᱵᱟᱵᱟ ᱫᱚ ᱟᱹᱰᱤ ᱡᱤᱛᱠᱩᱨ ᱢᱟᱹᱱᱢᱤ ᱠᱟᱱᱟᱭ ᱵᱮᱴᱟ᱾ ᱟᱢ ᱡᱩᱫᱤ ᱨᱮᱥᱢᱤᱢ ᱠᱷᱚᱡᱚᱜ ᱠᱟᱱ ᱠᱷᱟᱱ, ᱩᱱᱤ ᱫᱚ ᱦᱤᱲᱤᱧᱮᱢ ᱵᱮᱴᱟ, ᱩᱱᱤ ᱫᱚ ᱦᱤᱲᱤᱧᱮᱢ᱾ ᱤᱭᱳ, ᱟᱢ ᱦᱚᱸ? ᱵᱮᱴᱟ, ᱟᱹᱵᱤᱱᱤᱡ ᱫᱩᱞᱟᱹᱲ ᱨᱤᱱᱤᱡ ᱵᱟᱹᱭᱨᱤ ᱫᱚᱧ ᱵᱟᱝ ᱠᱟᱱᱟ ᱵᱮᱴᱟ᱾ ᱢᱮᱱᱠᱷᱟᱱ ᱵᱮᱴᱟ, ᱤᱧ ᱵᱟᱰᱟᱭᱟᱹᱧ ᱟᱢ ᱵᱟᱵᱟ ᱡᱟᱦᱟᱸᱭ ᱢᱮᱱᱟ, ᱚᱱᱟ ᱜᱮ ᱠᱟᱹᱢᱤᱭᱟᱭ᱾ ᱟᱢ ᱵᱟᱵᱟ ᱫᱚ ᱵᱩᱨᱩ ᱞᱮᱠᱟ ᱡᱤᱭᱟᱹᱲᱟ ᱟᱨ ᱫᱷᱤᱨᱤ ᱞᱮᱠᱟ ᱠᱮᱴᱮᱡᱼᱟ ᱵᱮᱴᱟ᱾ ᱵᱟᱝ ᱫᱚ ᱚᱱᱟ ᱞᱟᱸᱫᱩᱲᱚᱜᱼᱟ, ᱵᱟᱝ ᱫᱚ ᱨᱟᱹᱯᱩᱫᱚᱜᱼᱟ᱾ ᱵᱮᱴᱟ, ᱟᱢ ᱡᱩᱫᱤ ᱥᱟᱹᱨᱤᱜᱮ ᱨᱮᱥᱢᱤᱢ ᱥᱤᱵᱤᱞᱟᱭᱟ, ᱮᱱᱠᱷᱟᱱ ᱩᱱᱤ ᱫᱚ ᱦᱤᱲᱤᱧ ᱛᱮᱜᱮ ᱦᱩᱭᱟᱢᱟ ᱵᱮᱴᱟ᱾ ᱪᱮᱫ ᱮᱢ ᱵᱷᱟᱹᱵᱤᱭᱮᱫᱼᱟ ᱤᱱᱫᱚᱨ? ᱪᱮᱫᱟᱜ ᱱᱚᱰᱮᱢ ᱦᱚᱦᱚ ᱠᱟᱣᱫᱤᱧᱟ? ᱛᱷᱤᱨ ᱟᱠᱟᱱ ᱫᱚᱢ, ᱪᱮᱫᱟᱜ ᱪᱮᱫ ᱦᱚᱸ ᱵᱟᱢ ᱢᱮᱱᱮᱫᱼᱟ? ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱤᱠᱟᱹᱛᱤᱧ ᱞᱟᱹᱭᱟᱢᱟ ᱚᱱᱟ ᱠᱟᱛᱷᱟ? ᱧᱮᱞ ᱢᱮ, ᱠᱟᱛᱷᱟ ᱟᱞᱚᱢ ᱮᱨᱮᱲᱟ᱾ ᱥᱚᱡᱷᱮ ᱥᱚᱡᱷᱮ ᱞᱟᱹᱭᱟᱹᱧ ᱢᱮ, ᱠᱟᱛᱷᱟ ᱪᱮᱫ ᱠᱟᱱᱟ? ᱱᱚᱣᱟ ᱜᱮ ᱡᱮ ᱟᱢ ᱵᱟᱹᱧ ᱥᱤᱵᱤᱞᱟᱢ ᱜᱮᱭᱟ᱾ ᱪᱮᱫ? ᱪᱮᱫ ᱮᱢ ᱢᱮᱱ ᱠᱮᱭᱟ? ᱤᱧ ᱵᱟᱢ ᱥᱤᱵᱤᱞᱟᱹᱧ ᱜᱮᱭᱟ, ᱦᱮᱸ? ᱦᱳᱭ ᱨᱮᱥᱢᱤ, ᱤᱧᱟᱹᱜ ᱚᱱᱛᱚᱨ ᱨᱮ ᱟᱢᱟᱜ ᱴᱷᱟᱶ ᱵᱟᱹᱱᱩᱜ ᱟᱱ᱾ ᱵᱟᱝᱟ ᱤᱱᱫᱟᱨ, ᱱᱚᱣᱟ ᱫᱚ ᱠᱷᱟᱹᱞᱤ ᱜᱮᱭᱟ᱾ ᱟᱢ ᱫᱚ ᱮᱲᱮ ᱠᱟᱛᱷᱟᱢ ᱞᱟᱹᱭᱮᱜᱼᱟ ᱵᱟᱥᱮ? ᱟᱢ ᱟᱢᱛᱮ ᱢᱤᱫ ᱫᱷᱟᱣ ᱵᱷᱟᱹᱜᱤ ᱴᱷᱤᱠ ᱩᱭᱦᱟᱹᱨ ᱟᱹᱪᱩᱨ ᱢᱮ ᱨᱮᱥᱢᱤ᱾ ᱟᱢᱟᱜ ᱴᱷᱟᱶ ᱚᱠᱟᱨᱮ ᱟᱨ ᱤᱧᱟᱹᱜ ᱴᱷᱟᱶ ᱚᱠᱟᱨᱮ? ᱟᱢ ᱫᱚ ᱢᱤᱫᱴᱟᱝ ᱥᱟᱢᱟᱱᱱᱚ ᱦᱟᱵᱤᱞᱫᱟᱨᱤᱡ ᱢᱤᱥᱨᱟ᱾ ᱤᱧ ᱫᱚ ᱠᱟᱨᱳᱲᱯᱚᱛᱤ ᱮᱸᱜᱟᱛ ᱟᱯᱟᱛᱤᱡ ᱮᱠᱟ ᱯᱩᱛ ᱦᱚᱯᱚᱱ ᱠᱟᱹᱱᱟᱹᱧ᱾ ᱟᱵᱚᱣᱟᱜ ᱢᱤᱞ ᱜᱮ ᱵᱟᱹᱱᱩᱜᱼᱟ᱾ ᱛᱚᱵᱮ ᱠᱷᱟᱱ ᱟᱞᱟᱝᱟᱜ ᱫᱩᱞᱟᱹᱲ ᱫᱩᱯᱞᱟᱹᱲ ᱠᱟᱛᱷᱟ, ᱢᱤᱫᱛᱮ ᱜᱩᱡᱩᱜ ᱵᱟᱧᱪᱟᱜ ᱨᱮ ᱠᱤᱨᱟᱹ, ᱱᱚᱣᱟ ᱠᱚᱫᱚ ᱡᱷᱚᱛᱚ ᱮᱲᱮ ᱜᱮᱭᱟ? ᱤᱧ ᱥᱟᱞᱟᱜ ᱮᱢ ᱚᱵᱷᱤᱱᱚᱭ ᱞᱮᱜᱼᱟ? ᱟᱨ ᱵᱟᱝᱠᱷᱟᱱ ᱪᱮᱫ? ᱧᱮᱞ ᱞᱮᱠᱷᱟᱱ ᱱᱚᱣᱟ ᱡᱤᱭᱚᱱ ᱦᱚᱸ ᱚᱵᱷᱤᱱᱚᱭ ᱠᱟᱱᱟ᱾ ᱟᱥᱚᱞ ᱤᱧ ᱛᱤᱧ ᱵᱤᱲᱟᱹᱜ ᱠᱟᱱ ᱛᱟᱦᱮᱸᱫ, ᱧᱮᱞ ᱥᱟᱱᱟᱧ ᱠᱟᱱ ᱛᱟᱦᱮᱸᱫ ᱱᱚᱝᱠᱟᱱ ᱪᱮᱦᱨᱟ ᱠᱩᱲᱤ ᱤᱧᱟᱹᱜ ᱫᱩᱞᱟᱹᱲ ᱛᱤᱧ ᱪᱷᱟᱸᱫᱟ ᱫᱟᱲᱮᱭᱟᱭᱟ ᱥᱮ ᱵᱟᱝ, ᱚᱱᱟᱜᱤᱧ ᱵᱤᱰᱟᱹᱣ ᱠᱮᱜᱼᱟ, ᱵᱩᱡᱷᱟᱹᱣ ᱠᱮᱜᱼᱟᱢ? ᱱᱚᱣᱟ ᱫᱚ ᱟᱢ ᱴᱷᱤᱠ ᱵᱟᱢ ᱠᱟᱹᱢᱤ ᱠᱟᱜᱼᱟ ᱤᱱᱫᱟᱨ᱾ ᱤᱧᱟᱹᱜ ᱢᱚᱱᱮ ᱫᱚ ᱦᱟᱥᱟ ᱯᱩᱛᱨᱟᱹ ᱵᱟᱝ ᱠᱟᱱᱟ, ᱢᱚᱱ ᱠᱩᱥᱤ ᱠᱷᱮᱞ ᱠᱟᱛᱮᱢ ᱪᱟᱯᱟᱫ ᱜᱤᱰᱤ ᱠᱟᱜᱼᱟ᱾ ᱚᱱᱟ ᱛᱮᱠᱚ ᱞᱟᱹᱭᱟ, ᱡᱤᱣᱤ ᱡᱚᱞᱚᱱ ᱞᱮᱱᱠᱷᱟᱱ ᱚᱠᱚᱭ ᱦᱚᱸ ᱵᱟᱭ ᱵᱩᱡᱷᱟᱹᱣ ᱫᱟᱲᱮᱭᱟᱜᱼᱟ, ᱪᱟᱸᱫᱚ ᱵᱚᱸᱜᱟ ᱜᱮ ᱵᱩᱡᱷᱟᱹᱣᱟᱭ᱾ ᱢᱮᱱᱠᱷᱟᱱ ᱤᱧ ᱢᱟ ᱥᱟᱨᱟᱯ ᱢᱟ ᱵᱟᱹᱧ ᱮᱢ ᱫᱟᱲᱮᱭᱟᱢ ᱜᱮᱭᱟ, ᱪᱮᱫᱟᱜ ᱥᱮ ᱤᱧ ᱢᱟ ᱟᱢᱤᱧ ᱠᱩᱥᱤ ᱠᱟᱜ ᱢᱮᱭᱟ ᱥᱮ᱾ ᱢᱮᱱᱠᱷᱟᱱ ᱢᱤᱫᱴᱟᱝ ᱠᱟᱛᱷᱟᱢ ᱴᱷᱤᱠᱟᱹ ᱫᱚᱦᱚ ᱠᱟᱜ ᱤᱱᱫᱟᱨ, ᱛᱮᱦᱮᱧ ᱟᱢ ᱚᱠᱟ ᱫᱩᱞᱟᱹᱲᱮᱢ ᱠᱚᱞᱥᱟ ᱜᱤᱰᱤᱭᱮᱜᱼᱟ, ᱚᱱᱟ ᱫᱩᱞᱟᱹᱲ ᱠᱷᱟᱹᱛᱤᱨ ᱢᱤᱫ ᱫᱤᱱ ᱦᱤᱞᱳᱜ ᱟᱢ ᱨᱟᱜ ᱦᱩᱭᱩᱜ ᱛᱟᱢᱟ᱾ ᱱᱚᱜᱼᱚᱭ᱾ ᱟᱨᱮ, ᱢᱤᱫᱴᱟᱝ ᱛᱷᱟᱹᱨᱤ ᱪᱮᱫᱟᱜ? ᱟᱢ ᱢᱟᱢ ᱵᱟᱰᱟᱭ ᱜᱮᱭᱟ ᱢᱤᱥᱨᱟᱧ ᱛᱟᱹᱞᱤᱧ ᱢᱤᱫ ᱛᱮᱞᱤᱧ ᱡᱚᱢᱟ᱾ ᱢᱤᱥᱨᱟᱧ ᱚᱠᱟᱭᱮᱱᱟ? ᱛᱮᱦᱮᱧ ᱩᱱᱤ ᱦᱚᱲᱢᱚ ᱛᱤ ᱡᱟᱸᱜᱟ ᱵᱮᱥ ᱵᱟᱭ ᱵᱩᱡᱷᱟᱹᱣᱮᱜᱼᱟ, ᱚᱱᱟᱛᱮ ᱟᱡᱟᱜ ᱚᱲᱟᱜ ᱨᱮ ᱜᱤᱛᱤᱡ ᱟᱠᱟᱱᱟᱭ᱾ ᱵᱮᱥ ᱵᱟᱭ ᱵᱩᱡᱷᱟᱹᱣᱮᱜᱼᱟ? ᱢᱟᱲᱟᱝ ᱨᱮ ᱪᱮᱫᱟᱜ ᱵᱟᱢ ᱞᱟᱹᱭ ᱠᱟᱣᱫᱤᱧᱟ? ᱪᱚᱞᱚ ᱰᱟᱠᱛᱟᱨ ᱚᱲᱟᱜ ᱞᱟᱝ ᱤᱫᱤᱭᱮᱭᱟ᱾ ᱟᱢ ᱢᱟ ᱠᱷᱟᱹᱞᱤ ᱱᱟᱥᱮᱱᱟᱜ ᱨᱮᱜᱮᱢ ᱵᱮᱥᱛᱚᱜᱼᱟ᱾ ᱰᱟᱠᱛᱟᱨ ᱴᱷᱮᱱ ᱤᱫᱤ ᱞᱮᱠᱟᱱᱟᱜ ᱪᱮᱫ ᱦᱚᱸ ᱵᱟᱭ ᱪᱤᱠᱟᱹ ᱟᱠᱟᱱᱟ᱾ ᱱᱟᱥᱮ ᱨᱩᱣᱟᱹ ᱨᱩᱣᱟᱹᱭ ᱵᱩᱡᱷᱟᱹᱣᱮᱫ ᱛᱟᱦᱮᱸᱱ, ᱤᱧ ᱴᱮᱵᱞᱮᱴ ᱤᱧ ᱮᱢ ᱠᱟᱣᱫᱮᱭᱟ᱾ ᱵᱮᱥ, ᱧᱮᱞ ᱢᱮ ᱱᱟᱦᱟᱜ, ᱢᱤᱫ ᱜᱷᱟᱹᱲᱤ ᱠᱷᱟᱱ ᱜᱮ ᱪᱟᱸᱜᱟ ᱩᱛᱟᱹᱨᱚᱜᱼᱟᱭ᱾ ᱤᱧᱤᱧ ᱵᱟᱰᱟᱭᱟ, ᱟᱢ ᱢᱤᱥᱨᱟᱢ ᱠᱷᱩᱵ ᱮᱢ ᱫᱩᱞᱟᱹᱲᱟᱭ ᱜᱮᱭᱟ᱾ ᱚᱱᱠᱟ ᱜᱮ ᱤᱧ ᱦᱚᱸᱧ ᱠᱩᱥᱤᱭᱟᱭᱟ᱾ ᱚᱱᱟᱛᱮ ᱥᱟᱨᱟ ᱜᱷᱟᱹᱲᱤᱧ ᱠᱷᱮᱭᱟᱞᱮᱭᱟ᱾ ᱢᱟ, ᱱᱤᱛ ᱫᱚ ᱡᱚᱢ ᱢᱮ᱾ ᱟᱭᱳ ᱵᱟᱵᱟ ᱠᱤᱱ ᱫᱟᱱᱟᱝ ᱮᱱ ᱛᱟᱭᱚᱢ, ᱤᱧ ᱩᱱᱤ ᱦᱚᱯᱚᱱ ᱮᱨᱟ ᱞᱮᱠᱟᱧ ᱦᱟᱨᱟ ᱟᱠᱟᱫᱮᱭᱟ᱾ ᱱᱤᱛᱚᱜ ᱮ ᱦᱟᱨᱟ ᱟᱠᱟᱱᱟ᱾ ᱢᱚᱱᱮ ᱤᱧ ᱵᱮᱥ ᱧᱚᱜ ᱠᱚᱲᱟ ᱜᱤᱫᱽᱨᱟᱹ ᱧᱮᱞ ᱛᱤᱧ ᱮᱢ ᱜᱚᱝ ᱠᱟᱭᱟ᱾ ᱟᱡ ᱮ ᱥᱩᱠ ᱞᱮᱱᱠᱷᱟᱱ ᱜᱮ ᱤᱧ ᱦᱚᱸ ᱟᱹᱰᱤ ᱥᱟᱱᱛᱤ᱾ ᱟᱢ ᱫᱚ ᱩᱱᱤ ᱞᱟᱹᱜᱤᱫ ᱡᱟᱶᱟᱭ ᱵᱟᱝ ᱯᱟᱸᱡᱟ ᱦᱩᱭᱩᱜ ᱛᱟᱢᱟ᱾ ᱩᱱᱤ ᱫᱚ ᱮᱥᱯᱤ ᱥᱟᱦᱮᱵᱽ ᱦᱚᱯᱚᱱ ᱤᱱᱫᱚᱨᱮ ᱠᱩᱥᱤᱭᱟᱭᱟ, ᱟᱨ ᱤᱱᱫᱚᱨ ᱦᱚᱸ ᱱᱩᱭ ᱠᱷᱩᱵ ᱮ ᱠᱩᱥᱤᱭᱟᱭᱟ᱾ ᱢᱮᱱᱠᱷᱟᱱ ᱠᱟᱢᱚᱱᱟ, ᱮᱥᱯᱤ ᱥᱟᱦᱮᱵᱽ ᱛᱟᱠᱚ ᱫᱚ ᱟᱹᱰᱤ ᱠᱤᱥᱟᱹᱬ ᱦᱚᱲ, ᱟᱨ ᱟᱵᱚ ᱫᱚ ᱨᱮᱸᱜᱮᱡ ᱜᱮᱭᱟ ᱵᱚᱱ᱾ ᱤᱧᱟᱹᱜ ᱯᱟᱹᱛᱭᱟᱹᱣ ᱵᱟᱝ ᱦᱩᱭᱩᱜ ᱠᱟᱱᱟ ᱩᱱᱤ ᱤᱱᱫᱚᱨ ᱟᱨ ᱨᱮᱥᱢᱤ ᱢᱟᱱᱟᱣ ᱠᱤᱱᱟ᱾ ᱨᱮᱥᱢᱤ? ᱨᱮᱥᱢᱤ! ᱨᱮᱥᱢᱤ! ᱡᱷᱤᱡ ᱢᱮ, ᱥᱤᱞᱯᱤ, ᱡᱷᱤᱡ ᱢᱮ, ᱨᱮᱥᱢᱤ! ᱡᱷᱤᱡ ᱢᱮ, ᱨᱮᱥᱢᱤ! ᱨᱮᱥᱢᱤ! ᱵᱟᱝ, ᱨᱮᱥᱢᱤ! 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 ᱵᱟᱝᱟ, ᱨᱮᱥᱢᱤ! ᱡᱷᱤᱡ ᱢᱮ, ᱨᱮᱥᱢᱤ! ᱨᱮᱥᱢᱤ! ᱟᱢ ᱫᱚᱢ ᱠᱩᱠᱤᱭᱮᱱᱟ ᱥᱮ ᱪᱮᱫ, ᱦᱮᱸ? ᱤᱧ ᱫᱚ ᱟᱞᱚᱢ ᱢᱟᱱᱟᱧᱟ ᱫᱟᱫᱟ, ᱤᱧ ᱫᱚ ᱜᱚᱡ ᱦᱚᱪᱚ ᱪᱮᱫ ᱵᱚᱠᱟᱜ ᱠᱟᱱᱟ ᱨᱮᱥᱢᱤ? ᱪᱮᱫ ᱪᱤᱠᱟᱹ ᱟᱠᱟᱱᱟ? ᱤᱧ ᱛᱚᱢ ᱢᱤᱛᱟᱹᱧᱟ᱾ ᱡᱚᱛᱚᱣᱟᱜ ᱫᱚ ᱪᱟᱵᱟ ᱟᱠᱟᱱᱟ ᱵᱟᱹᱦᱩ, ᱟᱨ ᱞᱟᱹᱭ ᱨᱮᱭᱟᱜ ᱪᱮᱫ ᱢᱮᱱᱟᱜᱼᱟ? ᱤᱱᱫᱚᱨ ᱤᱧ ᱵᱟᱭ ᱠᱩᱥᱤᱭᱟᱹᱧᱟ᱾ ᱢᱮᱱᱠᱷᱟᱱ ᱵᱟᱹᱦᱩ, ᱟᱢ ᱢᱟ ᱛᱚᱢ ᱵᱟᱰᱟᱭ ᱜᱮᱭᱟ, ᱩᱱᱤ ᱤᱧ ᱢᱚᱱᱮ ᱡᱤᱣᱤ ᱟᱞᱟᱭ ᱛᱤᱧ ᱠᱩᱥᱤ ᱠᱟᱣᱫᱮᱭᱟ᱾ ᱤᱧ ᱫᱚ ᱩᱱᱤ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ ᱵᱟᱹᱦᱩ, ᱤᱧ ᱫᱚ ᱩᱱᱤ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱦᱮᱸ ᱨᱮᱥᱢᱤ, ᱫᱟᱫᱟᱢ ᱱᱤᱛ ᱦᱚᱸ ᱢᱮᱱᱟᱭ ᱜᱮᱭᱟ᱾ ᱤᱧ ᱛᱟᱦᱮᱱ ᱛᱩᱞᱩᱡ ᱛᱤᱥ ᱦᱚᱸ ᱜᱩᱡᱩᱜ ᱠᱟᱛᱷᱟ ᱢᱚᱪᱟᱨᱮ ᱟᱞᱚᱢ ᱢᱮᱱᱟ᱾ ᱟᱢᱟᱜ ᱥᱩᱠ ᱞᱟᱹᱜᱤᱫ ᱟᱢ ᱫᱟᱫᱟ ᱡᱷᱚᱛᱚᱣᱟᱜ ᱮ ᱫᱟᱲᱮᱭᱟᱜᱼᱟ᱾ ᱟᱞᱚᱢ ᱵᱷᱟᱵᱽᱱᱟᱜ ᱢᱟᱹᱭ, ᱤᱧ ᱤᱱᱫᱚᱨ ᱥᱟᱞᱟᱜ ᱤᱧ ᱨᱚᱯᱚᱲᱟ᱾ ᱧᱮᱞ ᱢᱮ ᱤᱱᱫᱚᱨ, ᱤᱧ ᱡᱟᱦᱟᱸ ᱩᱰᱟᱹᱝ ᱤᱧ ᱴᱷᱤᱠᱟᱹ ᱢᱮᱭᱟ, ᱟᱢ ᱫᱚ ᱵᱩᱜᱤ ᱜᱤᱫᱽᱨᱟᱹ᱾ ᱢᱮᱱᱠᱷᱟᱱ ᱟᱢ ᱫᱚ ᱛᱮᱦᱮᱧ ᱪᱮᱫᱟᱜ ᱮᱢ ᱱᱚᱝᱠᱟ ᱠᱮᱜᱼᱟ? ᱵᱟᱲᱟᱭᱟᱢ, ᱛᱮᱦᱮᱧ ᱟᱢ ᱠᱷᱟᱹᱛᱤᱨ ᱨᱮᱥᱢᱤ ᱯᱟᱹᱥᱤ ᱜᱩᱡᱩᱜ ᱠᱟᱱ ᱛᱟᱦᱮᱸᱫ᱾ ᱪᱮᱫ? ᱯᱟᱹᱥᱤᱜ ᱠᱟᱱ ᱛᱟᱦᱮᱸᱫ? ᱦᱳᱭ, ᱩᱱᱤ ᱟᱢ ᱚᱱᱛᱚᱨ ᱩᱡᱟᱹᱲ ᱟᱛᱮᱭ ᱥᱤᱵᱤᱞᱟᱢᱟ᱾ ᱟᱢ ᱵᱮᱜᱚᱨ ᱡᱟᱹᱱᱤᱡ ᱵᱟᱭ ᱵᱟᱧᱪᱟᱜᱼᱟ᱾ ᱟᱨ ᱢᱤᱫᱴᱟᱝ ᱠᱟᱛᱷᱟᱧ ᱞᱟᱹᱭᱟᱢ ᱠᱟᱱᱟ, ᱢᱤᱥᱨᱟᱧᱟᱜ ᱥᱩᱠ ᱤᱧᱟᱹᱜ ᱡᱤᱣᱤ ᱠᱷᱚᱱ ᱦᱚᱸ ᱟᱹᱰᱤ ᱫᱟᱢᱟᱱᱟ᱾ ᱩᱱᱤᱭᱟᱜ ᱡᱤᱭᱚᱱ ᱚᱠᱚᱭᱮ ᱵᱤᱥᱞᱟᱹᱣᱟ, ᱩᱱᱤ ᱫᱚ ᱵᱟᱹᱧ ᱵᱟᱹᱜᱤᱭᱟᱭᱟ᱾ ᱤᱧ ᱵᱟᱹᱲᱤᱡ ᱟᱞᱚᱢ ᱵᱩᱡᱷᱟᱹᱧᱟ ᱫᱮᱵᱽᱨᱟᱡᱽ ᱫᱟ᱾ ᱤᱧ ᱨᱮᱥᱢᱤ ᱮᱲᱮ ᱠᱟᱛᱷᱟᱧ ᱞᱟᱹᱭ ᱛᱟᱦᱮᱸᱫ ᱵᱟᱹᱧ ᱥᱤᱵᱤᱞᱟᱭᱟ ᱢᱮᱱᱛᱮ᱾ ᱵᱟᱵᱟ ᱤᱧᱮ ᱫᱷᱚᱢᱠᱟᱣ ᱞᱤᱫᱤᱧ ᱛᱟᱦᱮᱸᱫ ᱡᱮ ᱨᱮᱥᱢᱤ ᱜᱚᱡᱮᱭᱟ ᱢᱮᱱᱛᱮ᱾ ᱚᱱᱟᱛᱮ ᱤᱧ ᱱᱚᱣᱟᱧ ᱠᱟᱹᱢᱤ ᱟᱠᱟᱫᱼᱟ, ᱡᱟᱛᱮ ᱨᱮᱥᱢᱤ ᱤᱧᱮ ᱦᱤᱨᱠᱟᱹᱧ ᱢᱟ ᱟᱨ ᱞᱚᱜᱚᱱ ᱛᱮ ᱦᱤᱲᱤᱧᱤᱧ ᱢᱟᱭ᱾ ᱥᱟᱹᱨᱤ ᱠᱟᱛᱷᱟ ᱢᱟ ᱱᱚᱣᱟ ᱫᱮᱵᱽᱨᱟᱡᱽ ᱫᱟ, ᱨᱮᱥᱢᱤ ᱵᱮᱜᱚᱨ ᱤᱧ ᱦᱚᱸ ᱵᱟᱹᱧ ᱵᱟᱧᱪᱟᱜᱼᱟ᱾ ᱡᱩᱫᱤ ᱚᱱᱟ ᱜᱮ ᱥᱟᱹᱨᱤᱭᱟ, ᱮᱱᱠᱷᱟᱱ ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱤᱧ ᱟᱢ ᱵᱟᱵᱟ ᱥᱟᱞᱟᱜ ᱤᱧ ᱨᱚᱯᱚᱲᱟ᱾ ᱦᱳᱭ᱾ ᱢᱚᱱᱮ ᱦᱩᱭᱩᱜ ᱠᱟᱱᱟ ᱟᱢ ᱫᱚ ᱟᱢᱟᱜ ᱴᱷᱟᱶ ᱮᱢ ᱦᱤᱲᱤᱧ ᱟᱠᱟᱫ ᱛᱟᱢᱟ ᱫᱮᱵᱽᱨᱟᱡᱽ᱾ ᱟᱢ ᱢᱤᱫᱴᱟᱝ ᱥᱟᱫᱷᱟᱨᱚᱱ ᱠᱚᱱᱥᱴᱮᱵᱚᱞ, ᱢᱤᱫᱴᱟᱝ ᱠᱚᱠᱚᱭ ᱦᱚᱲ ᱥᱚᱢᱟᱱ, ᱡᱟᱦᱟᱸᱭᱟᱜ ᱥᱚᱢᱟᱡᱽ ᱨᱮ ᱢᱟᱹᱱ ᱵᱟᱹᱱᱩᱜᱼᱟ, ᱩᱨᱩᱢ ᱵᱟᱹᱱᱩᱜᱼᱟ᱾ ᱪᱤᱠᱟᱹᱛᱮᱢ ᱵᱷᱟᱹᱵᱤ ᱠᱮᱜᱼᱟ ᱟᱢᱤᱡ ᱢᱤᱥᱨᱟ ᱱᱚᱣᱟ ᱚᱲᱟᱜ ᱨᱤᱱᱤᱡ ᱠᱤᱢᱤᱱᱮ ᱦᱩᱭᱩᱜᱼᱟ? ᱟᱹᱵᱤᱱ ᱱᱚᱣᱟ ᱫᱚ ᱪᱮᱫ ᱵᱤᱱ ᱢᱮᱱᱮᱫᱼᱟ ᱜᱚᱢᱠᱮ? ᱟᱹᱞᱤᱧ ᱢᱟ ᱯᱟᱹᱛᱭᱟᱹᱣ ᱵᱟᱹᱞᱤᱧ ᱯᱟᱹᱛᱭᱟᱹᱜ ᱠᱟᱱᱟ᱾ ᱟᱹᱵᱤᱱ ᱱᱚᱣᱟ ᱠᱟᱛᱷᱟ ᱵᱤᱱ ᱢᱮᱱ ᱫᱟᱲᱮᱭᱟᱜ ᱠᱟᱱᱟ? ᱟᱹᱵᱤᱱ ᱢᱟ ᱵᱚᱨᱟᱵᱚᱨ ᱦᱩᱰᱤᱧ ᱵᱟ ᱞᱮᱠᱟᱧ ᱢᱟᱱᱟᱣ ᱟᱹᱜᱩ ᱠᱟᱜ ᱵᱤᱱᱟ᱾ ᱱᱚᱣᱟ ᱚᱲᱟᱜ ᱨᱮᱱ ᱦᱚᱲ ᱠᱷᱚᱱ ᱛᱚ ᱛᱤᱥ ᱦᱚᱸ ᱡᱩᱫᱟᱹ ᱵᱟᱹᱧ ᱢᱚᱱᱮ ᱠᱟᱱᱟ᱾ ᱟᱹᱵᱤᱱ ᱠᱷᱟᱹᱞᱤ ᱢᱤᱫ ᱫᱷᱟᱣ ᱞᱟᱹᱭ ᱵᱤᱱ, ᱡᱟᱦᱟᱸ ᱵᱤᱱ ᱞᱟᱹᱭ ᱠᱟᱜ ᱡᱚᱛᱚ ᱮᱲᱮ ᱠᱟᱛᱷᱟ ᱵᱤᱱ ᱞᱟᱹᱭ ᱠᱟᱜᱼᱟ᱾ ᱤᱧ ᱡᱟᱦᱟᱸᱧ ᱞᱟᱹᱭ ᱠᱟᱜ ᱡᱷᱚᱛᱚ ᱥᱟᱹᱨᱤ ᱜᱮᱭᱟ, ᱢᱮᱱᱠᱷᱟᱱ ᱟᱢᱮᱢ ᱦᱤᱲᱤᱧᱟ ᱱᱚᱣᱟ ᱚᱲᱟᱜ ᱨᱮ ᱟᱢᱟᱜ ᱴᱷᱟᱶ ᱢᱤᱫᱴᱟᱝ ᱜᱩᱛᱤ ᱠᱷᱚᱱᱟᱜ ᱵᱟᱹᱲᱛᱤ ᱵᱟᱝᱟ᱾ ᱚᱲᱮᱡ ᱯᱟᱹᱴᱭᱟᱹ ᱨᱮ ᱜᱤᱛᱤᱡ ᱠᱟᱛᱮ ᱞᱟᱠᱷ ᱴᱟᱠᱟ ᱨᱮᱭᱟᱜ ᱠᱩᱠᱢᱩ ᱧᱮᱞ ᱫᱚ ᱵᱟᱹᱲᱤᱡ ᱜᱮᱭᱟ᱾ ᱟᱨ ᱤᱧᱟᱹᱜ ᱱᱚᱡᱚᱨ ᱨᱮ ᱨᱮᱸᱜᱮᱡ ᱦᱚᱲ ᱫᱚᱠᱚ ᱯᱟᱹᱯᱤ ᱠᱟᱱᱟ᱾ ᱟᱨ ᱚᱱᱟ ᱯᱟᱯ ᱠᱷᱟᱲᱟ ᱨᱮ ᱤᱧᱤᱡ ᱦᱚᱯᱚᱱ ᱛᱤᱥ ᱦᱚᱸ ᱵᱟᱹᱧ ᱫᱚᱱ ᱠᱷᱟᱸᱡᱚ ᱦᱚᱪᱚᱣᱟᱭᱟ᱾ ᱛᱤᱥ ᱦᱚᱸ ᱦᱚᱲ ᱨᱚᱲ ᱥᱤᱬᱤᱡ ᱫᱚ ᱢᱚᱴᱷᱮ ᱵᱟᱝ ᱵᱩᱜᱤᱭᱟ᱾ ᱠᱚᱯᱟᱲ ᱞᱤᱠᱷᱚᱱ ᱛᱤᱱᱨᱮ ᱪᱮᱫ ᱦᱩᱭᱩᱜᱼᱟ, ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱪᱟᱸᱫᱚ ᱵᱚᱸᱜᱟᱭ ᱠᱷᱚᱡᱽ ᱞᱮᱠᱷᱟᱱ ᱠᱤᱥᱟᱹᱬᱮ ᱨᱮᱸᱜᱮᱡ ᱮᱭᱟ ᱟᱨ ᱨᱮᱸᱜᱮᱡ ᱦᱚᱲ ᱨᱟᱡᱟᱭ ᱵᱮᱱᱟᱣ ᱫᱟᱲᱮᱭᱟᱭᱟ᱾ ᱛᱟᱦᱞᱮ ᱢᱤᱫᱴᱤᱡ ᱠᱟᱹᱢᱤ ᱢᱮ, ᱟᱢ ᱱᱤᱛᱚᱜ ᱚᱲᱟᱜ ᱨᱩᱣᱟᱹᱲ ᱥᱮᱱ ᱠᱟᱛᱮ ᱨᱟᱡᱟᱜ ᱞᱟᱹᱜᱤᱫ ᱠᱚᱭᱚᱜ ᱦᱚᱨ ᱠᱟᱜ ᱢᱮ᱾ ᱟᱨ ᱚᱠᱟ ᱦᱤᱞᱳᱜ ᱟᱢᱤᱡ ᱪᱟᱸᱫᱚ ᱵᱚᱸᱜᱟ ᱫᱟᱭᱟ ᱠᱟᱛᱮ ᱟᱢ ᱨᱟᱡᱟᱭ ᱵᱮᱱᱟᱣ ᱢᱮᱭᱟ, ᱤᱱᱟᱹ ᱦᱤᱞᱳᱜ ᱨᱟᱭᱵᱟᱨᱤᱡ ᱤᱧᱟᱹᱜ ᱚᱲᱟᱜ ᱛᱮᱢ ᱵᱷᱮᱡᱟᱭᱮᱭᱟ᱾ Until then, now get out. ᱟᱹᱵᱤᱱ ᱟᱹᱞᱤᱧᱟᱜ ᱠᱟᱛᱷᱟ ᱨᱮᱱᱟᱜ ᱵᱷᱩᱞ ᱢᱮᱱᱮᱫ ᱵᱤᱱ ᱵᱩᱡᱷᱟᱹᱣᱮᱫᱼᱟ ᱥᱟᱨ᱾ ᱤᱧ ᱫᱚ ᱵᱟᱝ ᱠᱤᱥᱟᱹᱬᱚᱜ ᱥᱟᱱᱟᱧ ᱠᱟᱱᱟ ᱥᱟᱨ᱾ ᱤᱧ ᱫᱚ ᱠᱷᱟᱹᱞᱤ ᱤᱧ ᱢᱤᱥᱨᱟᱧᱟᱜ ᱥᱩᱠᱤᱧ ᱠᱷᱚᱡᱚᱜ ᱠᱟᱱᱟ᱾ ᱥᱟᱯᱷᱟ ᱥᱟᱹᱯᱷᱤ ᱪᱮᱫᱟᱜ ᱵᱟᱢ ᱞᱟᱹᱭᱮᱜᱼᱟ ᱟᱢᱤᱡ ᱢᱤᱥᱨᱟ ᱥᱟᱢᱟᱝ ᱠᱟᱛᱮ ᱟᱢᱟᱜ ᱵᱷᱟᱜᱽᱜᱚᱢ ᱟᱹᱪᱩᱨ ᱨᱩᱣᱟᱹᱲ ᱛᱟᱢ ᱞᱟᱹᱜᱤᱫ? ᱡᱩᱫᱤ ᱠᱤᱥᱟᱹᱬᱚᱜ ᱞᱟᱹᱜᱤᱫ ᱩᱱᱟᱹᱜ ᱜᱮ ᱟᱸᱥ ᱛᱟᱢ, ᱛᱟᱦᱞᱮ ᱢᱤᱥᱨᱟᱢ ᱥᱟᱡᱟᱣ ᱥᱟᱯᱲᱟᱣ ᱠᱟᱛᱮ ᱡᱟᱦᱟᱸᱭ ᱢᱚᱱᱛᱨᱤ ᱵᱟᱝᱠᱷᱟᱱ ᱱᱮᱛᱟ ᱴᱷᱮᱱ ᱥᱚᱫᱚᱨᱮᱢ᱾ ᱧᱮᱞᱟᱢ ᱟᱹᱣᱨᱤ ᱟᱸᱜᱟᱜ ᱛᱮᱜᱮ ᱯᱨᱚᱢᱳᱥᱚᱱ ᱦᱩᱭᱩᱜ ᱛᱟᱢᱟ, ᱵᱩᱡᱷᱟᱹᱣ ᱠᱮᱜᱼᱟᱢ? ᱤᱧᱤᱡ ᱢᱤᱥᱨᱟ ᱤᱫᱤ ᱠᱟᱛᱮ ᱟᱢ ᱞᱟᱝ ᱪᱟᱹᱴᱩᱣᱟᱹ ᱱᱚᱝᱠᱟᱱ ᱚᱸᱡᱽᱨᱟ ᱠᱟᱛᱷᱟᱢ ᱢᱮᱱ ᱠᱮᱜᱼᱟ ᱪᱤᱠᱟᱹᱛᱮ, ᱦᱮᱸ? ᱟᱢ ᱫᱚ ᱛᱮᱦᱮᱧ ᱞᱟᱝ ᱪᱟᱵᱟ ᱜᱤᱰᱤ ᱠᱟᱢᱟ᱾ ᱫᱮᱵᱽᱨᱟᱡᱽ, ᱵᱟᱝᱟ᱾ ᱥᱚᱭᱛᱟᱱ, ᱚᱪᱚᱜ ᱢᱮ᱾ ᱟᱢ SP ᱛᱨᱤᱠᱟᱞ ᱪᱚᱯᱤᱭᱟᱨᱟᱜ ᱦᱚᱲᱢᱚ ᱨᱮ ᱛᱤᱢ ᱨᱟᱠᱟᱵ ᱠᱮᱜᱼᱟ? ᱟᱢ ᱫᱚ ᱵᱟᱹᱧ ᱵᱟᱹᱜᱤᱭᱟᱢᱟ ᱫᱮᱵᱽᱨᱟᱡᱽ᱾ ᱤᱫᱤᱭᱮ ᱯᱮ ᱱᱩᱭ ᱯᱟᱨᱪᱟᱱᱰ᱾ ᱱᱤᱛ ᱜᱮ, ᱛᱮᱦᱮᱧ ᱜᱮ ᱱᱩᱭ ᱫᱚ ᱱᱚᱰᱮ ᱠᱷᱚᱱ ᱪᱷᱟᱹᱴᱟᱹᱭ ᱠᱮᱫᱮᱭᱟ᱾ ᱤᱫᱤᱭᱮ ᱯᱮ ᱱᱚᱰᱮ ᱠᱷᱚᱱᱟᱜ᱾ Get out of here. ᱱᱚᱣᱟ ᱚᱲᱟᱜ ᱨᱮ ᱡᱟ ᱠᱤᱪᱷᱩ ᱜᱷᱚᱴᱟᱣ ᱮᱱᱟ, ᱚᱱᱟ ᱨᱤᱱᱤᱡ ᱫᱟᱹᱭᱤ ᱢᱟ ᱤᱧ ᱠᱟᱹᱱᱟᱹᱧ ᱫᱟᱫᱟ᱾ ᱠᱟᱹᱭ ᱠᱮᱜ ᱟᱹᱧ ᱤᱧ, ᱚᱱᱟ ᱨᱮᱭᱟᱜ ᱠᱩᱲᱟᱹᱭ ᱟᱢᱮᱢ ᱟᱛᱟᱝ ᱠᱮᱜᱼᱟ᱾ ᱟᱢ ᱦᱚᱭᱛᱚᱢ ᱵᱷᱟᱹᱵᱤᱜ ᱠᱟᱱᱟ ᱡᱮ ᱤᱧᱟᱹᱜ ᱪᱟᱹᱠᱨᱤ ᱪᱟᱞᱟᱣ ᱮᱱᱟ᱾ ᱟᱨᱮ ᱯᱟᱜᱽᱞᱤ, ᱪᱟᱹᱠᱨᱤ ᱪᱟᱞᱟᱣ ᱮᱱ ᱠᱷᱟᱱ ᱪᱮᱫ ᱪᱤᱠᱟᱹ ᱟᱠᱟᱱᱟ? ᱱᱤᱛ ᱦᱚᱸ ᱤᱧᱟᱹᱜ ᱦᱚᱲᱢᱚ ᱨᱮ ᱜᱚᱛᱨᱚ ᱢᱮᱱᱟᱜ ᱜᱮᱭᱟ ᱡᱮ ᱟᱵᱚ ᱠᱷᱟᱴᱟᱣ ᱠᱟᱛᱮᱧ ᱟᱹᱥᱩᱞ ᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱤᱧ ᱟᱢ ᱞᱟᱹᱜᱤᱫ ᱛᱮ ᱥᱩᱠ ᱟᱹᱜᱩᱧ ᱪᱟᱞᱟᱣ ᱞᱮᱱᱟ, ᱤᱠᱟᱹ ᱛᱮᱧ ᱨᱩᱣᱟᱹᱲ ᱦᱮᱡ ᱮᱱᱟ᱾ ᱢᱚᱱᱮ ᱟᱞᱚᱢ ᱵᱷᱚᱸᱜᱚᱲ ᱛᱟᱢᱟ ᱢᱟᱹᱭ, ᱟᱢᱟᱜ ᱫᱩᱞᱟᱹᱲ ᱡᱤᱛᱠᱟᱹᱨᱚᱜᱼᱟ᱾ ᱤᱧ ᱟᱢ ᱤᱱᱫᱚᱨ ᱴᱷᱮᱱᱤᱧ ᱡᱟᱶᱟᱭ ᱢᱮᱜᱮᱭᱟ᱾ ᱛᱤᱥ ᱦᱚᱸ ᱵᱟᱝᱟ᱾ ᱤᱱᱫᱚᱨ ᱤᱧ ᱵᱤᱨᱳᱫᱷ ᱨᱮ ᱥᱮᱱ ᱠᱟᱛᱮ ᱫᱮᱵᱽᱨᱟᱡᱽ ᱢᱤᱥᱨᱟ ᱛᱤᱥ ᱦᱚᱸ ᱵᱟᱭ ᱵᱟᱯᱞᱟ ᱫᱟᱲᱮᱭᱟᱭᱟ᱾ ᱚᱱᱟ ᱞᱟᱦᱟ ᱨᱮᱜᱮ ᱫᱮᱵᱽᱨᱟᱡᱟᱜ ᱠᱷᱮᱞᱳᱰᱤᱧ ᱢᱩᱪᱟᱹᱫ ᱛᱟᱭᱟ᱾ ᱟᱯᱮ ᱚᱱᱟ ᱯᱮ ᱠᱟᱹᱢᱤᱭᱟ ᱡᱟᱦᱟᱸ ᱤᱧᱤᱧ ᱞᱟᱹᱭᱟ᱾ ᱫᱮᱵᱽᱨᱟᱡᱽ, ᱟᱢ ᱫᱩᱧ ᱜᱤᱨᱟᱯᱛᱟᱨᱮᱫ ᱢᱮᱭᱟ᱾ ᱜᱤᱨᱟᱯᱛᱟᱨᱮ ᱯᱮ ᱱᱩᱭ ᱫᱚ᱾ ᱢᱮᱱᱠᱷᱟᱱ ᱤᱧ ᱫᱚ ᱪᱮᱫ ᱤᱧ ᱠᱟᱹᱭ ᱠᱟᱜᱼᱟ? ᱱᱚᱣᱟ ᱟᱴᱟᱪᱤ ᱫᱚ ᱟᱢᱟᱜ᱾ ᱱᱚᱣᱟ ᱨᱮ ᱵᱨᱟᱣᱩᱱ ᱥᱩᱜᱟᱨ ᱢᱮᱱᱟᱜᱼᱟ᱾ ᱟᱢ ᱫᱚ ᱰᱨᱟᱜᱽᱥ ᱥᱢᱟᱜᱞᱤᱝ ᱠᱷᱟᱹᱛᱤᱨ ᱤᱧ ᱜᱤᱨᱟᱯᱛᱟᱨ ᱠᱮᱫ ᱢᱮᱭᱟ᱾ ᱱᱚᱣᱟ ᱠᱚᱫᱚ ᱡᱷᱚᱛᱚ ᱮᱲᱮ ᱜᱮᱭᱟ᱾ ᱱᱚᱝᱠᱟᱱᱟᱜ ᱤᱧ ᱫᱟᱫᱟ ᱛᱤᱥ ᱨᱮᱦᱚᱸ ᱵᱟᱭ ᱠᱟᱹᱢᱤ ᱫᱟᱲᱮᱭᱟᱜᱼᱟ᱾ ᱮᱭ! ᱟᱲᱟᱜ ᱠᱟᱭ᱾ ᱮᱭ! ᱢᱤᱥᱨᱟᱧ, ᱟᱞᱚᱯᱮ ᱡᱚᱴᱮᱫᱮᱭᱟ᱾ ᱤᱧ ᱵᱟᱰᱟᱭᱟ ᱱᱚᱣᱟ ᱠᱚ ᱚᱠᱚᱭᱟᱜ ᱪᱟᱞ᱾ ᱟᱢ ᱟᱞᱚᱢ ᱵᱷᱟᱹᱵᱤᱜᱼᱟ᱾ ᱚᱲᱟᱜ ᱪᱟᱞᱟᱜ ᱢᱮ᱾ ᱛᱨᱤᱠᱟᱞ ᱪᱚᱯᱮᱭᱟᱨ ᱟᱵᱚ ᱪᱮᱫ ᱦᱚᱸ ᱵᱟᱭ ᱪᱤᱠᱟᱹ ᱫᱟᱲᱮᱭᱟᱵᱚᱱᱟ᱾ ᱫᱟᱫᱟ᱾ ᱪᱟᱞᱟᱜ ᱢᱮ ᱫᱩ᱾ ᱟᱹᱰᱤ ᱜᱚᱨᱚᱵᱽ ᱛᱟᱢ ᱟᱢᱟᱜ ᱫᱟᱲᱮ ᱤᱫᱤ ᱠᱟᱛᱮ ᱵᱟ? ᱢᱟᱨᱟᱝ ᱡᱚᱜᱽᱫᱷᱚᱞᱟᱢ ᱢᱚᱱᱮᱜ ᱠᱟᱱᱟ᱾ ᱟᱢᱟᱜ ᱡᱷᱚᱛᱚ ᱨᱟᱹᱜᱤ ᱞᱟᱝ ᱨᱚᱰᱚᱡ ᱵᱚᱰᱚᱡ ᱥᱤᱴᱷᱟᱹᱭ ᱛᱟᱢᱟ, ᱵᱩᱡᱷᱟᱹᱣ ᱠᱮᱜᱼᱟᱢ? ᱱᱚᱜᱼᱚᱭ ᱧᱮᱞ ᱢᱮ, ᱧᱮᱞ ᱢᱮ ᱤᱧᱟᱜ ᱢᱩᱴᱷᱟᱹᱱ ᱨᱮ ᱟᱢᱟᱜ ᱫᱟᱞ ᱪᱤᱱᱦᱟᱹ᱾ ᱟᱹᱰᱤ ᱢᱟᱨᱟᱝ ᱥᱟᱸᱰᱚᱢ ᱢᱚᱱᱮᱜ ᱠᱟᱱᱟ᱾ ᱰᱨᱟᱜᱽ ᱥᱢᱟᱜᱞᱤᱝ ᱵᱟᱫ ᱠᱟᱛᱮ ᱟᱨᱦᱚᱸ ᱟᱭᱢᱟ ᱪᱟᱨᱡᱽ ᱮᱢ ᱠᱟᱛᱮ ᱡᱤᱣᱤᱫ ᱡᱚᱱᱚᱢ ᱡᱤᱦᱚᱞ ᱨᱮ ᱟᱢ ᱫᱚᱞᱟᱝ ᱜᱚᱥᱚ ᱨᱚᱦᱚᱲ ᱢᱮᱭᱟ ᱵᱮᱴᱟ᱾ ᱛᱮᱦᱮᱧ ᱫᱷᱟᱹᱵᱤᱡ ᱚᱠᱚᱭ ᱦᱚᱸ ᱤᱧ ᱥᱮᱱ ᱩᱫᱩᱜ ᱞᱟᱹᱜᱤᱫ ᱠᱟᱹᱴᱩᱵ ᱵᱟᱝ ᱨᱟᱠᱟᱵ ᱟᱠᱟᱱ ᱛᱟᱠᱚᱣᱟ᱾ ᱟᱢᱮᱢ ᱦᱩᱭᱩᱜ ᱠᱟᱱᱟ ᱯᱩᱭᱞᱩ ᱵᱮᱴᱟ ᱥᱚᱭᱛᱟᱱ, ᱡᱮ ᱤᱧᱟᱹᱜ ᱦᱚᱲᱢᱚ ᱨᱮ ᱛᱤᱢ ᱜᱷᱟᱞᱟᱣ ᱠᱮᱜᱼᱟ᱾ ᱦᱮᱸ? ᱤᱱᱠᱟᱹ ᱵᱟᱝ? ᱦᱮᱸ? ᱦᱮᱸ? ᱵᱟᱝ, ᱩᱱᱤ ᱫᱚ ᱟᱲᱟᱜ ᱠᱟᱭ ᱵᱤᱱ ᱪᱩᱯᱮᱭᱟᱨ ᱜᱚᱢᱠᱮ᱾ ᱟᱹᱵᱤᱱ ᱴᱷᱮᱱ ᱞᱤᱧ ᱡᱳᱲ ᱦᱟᱛᱚᱜ ᱠᱟᱱᱟ, ᱟᱹᱵᱤᱱᱟᱜ ᱡᱟᱸᱜᱟ ᱨᱮᱞᱤᱧ ᱜᱤᱰᱤ ᱜᱚᱫᱚᱜ ᱠᱟᱱᱟ᱾ ᱩᱱᱤ ᱫᱚ ᱟᱲᱟᱜ ᱠᱟᱭ ᱵᱤᱱ, ᱩᱱᱤ ᱫᱚ ᱟᱲᱟᱜ ᱠᱟᱭ ᱵᱤᱱ᱾ ᱤᱧ ᱫᱟᱫᱟ ᱵᱮᱜᱚᱨ ᱟᱹᱞᱤᱧ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱱᱚᱣᱟ ᱠᱚ ᱡᱟ ᱠᱤᱪᱷᱩ ᱜᱷᱚᱴᱟᱣ ᱠᱟᱱᱟ, ᱱᱚᱣᱟ ᱫᱚ ᱡᱚᱛᱚ ᱤᱧ ᱠᱷᱟᱹᱛᱤᱨ᱾ ᱚᱱᱟ ᱠᱷᱟᱹᱛᱤᱨ ᱟᱹᱵᱤᱱ ᱴᱷᱮᱱ ᱤᱠᱟᱹᱧ ᱠᱚᱠᱚᱭ ᱠᱟᱱᱟ, ᱫᱟᱭᱟ ᱠᱟᱛᱮ ᱤᱧ ᱫᱟᱫᱟ ᱟᱲᱟᱜ ᱠᱟᱭ ᱵᱤᱱ᱾ ᱴᱷᱤᱠ ᱜᱮᱭᱟ, ᱟᱹᱵᱤᱱ ᱡᱩᱫᱤ ᱱᱩᱭ ᱵᱟᱧᱪᱟᱣ ᱥᱟᱱᱟᱭᱮᱫ ᱵᱤᱱ ᱠᱷᱟᱱ, ᱮᱱᱠᱷᱟᱱ ᱱᱩᱭ ᱤᱫᱤ ᱠᱟᱛᱮ ᱟᱹᱰᱤ ᱥᱟᱺᱜᱤᱧ ᱧᱤᱨ ᱡᱚᱝ ᱵᱤᱱ᱾ ᱟᱨᱦᱚᱸ ᱡᱩᱫᱤ ᱫᱚᱦᱲᱟᱧ ᱧᱟᱢᱮᱭᱟ, ᱢᱮᱱᱠᱷᱟᱱ ᱵᱟᱧᱪᱟᱣ ᱫᱚ ᱢᱚᱴᱷᱮ ᱵᱟᱹᱧ ᱫᱚᱦᱚᱭᱮᱭᱟ᱾ ᱵᱟᱹᱦᱩ ᱫᱚ ᱴᱷᱤᱠ ᱠᱟᱛᱷᱟ ᱜᱮ ᱢᱮᱱ ᱟᱠᱟᱫᱼᱟ ᱫᱟᱫᱟ᱾ ᱟᱢ ᱵᱮᱜᱚᱨ ᱱᱚᱣᱟ ᱫᱷᱟᱹᱨᱛᱤ ᱨᱮ ᱚᱠᱚᱭ ᱢᱮᱱᱟᱜ ᱠᱚ ᱛᱟᱹᱞᱤᱧᱟ? ᱚᱱᱟᱛᱮ ᱵᱟᱹᱦᱩ ᱛᱟᱹᱞᱤᱧ ᱞᱤᱧ ᱜᱚᱴᱟ ᱟᱠᱟᱫᱼᱟ, ᱟᱵᱚ ᱫᱚ ᱱᱚᱣᱟ ᱱᱚᱜᱚᱨ ᱵᱟᱹᱜᱤ ᱠᱟᱛᱮ ᱟᱹᱰᱤ ᱥᱟᱺᱜᱤᱧ ᱵᱚᱱ ᱪᱟᱞᱟᱣ ᱡᱚᱝᱟ᱾ ᱛᱟᱦᱞᱮ ᱟᱹᱵᱤᱱ ᱵᱤᱱ ᱠᱷᱚᱡᱚᱜ ᱠᱟᱱᱟ ᱛᱨᱤᱠᱟᱞ ᱪᱚᱯᱮᱭᱟᱨ ᱵᱚᱛᱚᱨ ᱛᱮ ᱚᱲᱟᱜ ᱫᱩᱣᱟᱹᱨ ᱱᱚᱣᱟ ᱱᱟᱜᱟᱨ ᱵᱟᱹᱜᱤ ᱠᱟᱛᱮ ᱵᱚᱱ ᱧᱤᱨ ᱡᱚᱝᱟ? ᱢᱚᱴᱷᱮ ᱵᱟᱝ, ᱛᱤᱥ ᱦᱚᱸ ᱵᱟᱝ᱾ ᱯᱞᱤᱡ ᱫᱟᱫᱟ, ᱤᱧᱟᱹᱜ ᱠᱟᱛᱷᱟ ᱫᱚᱦᱚᱭ ᱢᱮ᱾ ᱤᱧᱟᱹᱜ ᱱᱤᱭᱚᱢ ᱛᱟᱦᱮᱸᱭᱮᱱᱟ᱾ ᱚᱱᱟ ᱱᱟᱜᱟᱨ ᱵᱟᱹᱜᱤ ᱦᱚᱴᱚ ᱠᱟᱛᱮ ᱞᱮ ᱦᱮᱡ ᱮᱱᱟ᱾ ᱢᱮᱱᱠᱷᱟᱱ ᱱᱚᱣᱟ ᱠᱟᱛᱷᱟ ᱦᱚᱸ ᱥᱟᱹᱨᱤ ᱠᱟᱱ ᱜᱮᱭᱟ ᱡᱮ ᱤᱧ ᱫᱚ ᱩᱱᱤᱧ ᱫᱩᱞᱟᱹᱲᱮ ᱛᱟᱦᱮᱸᱫ᱾ ᱮᱱᱠᱷᱟᱱ ᱟᱡ ᱫᱚ ᱟᱡᱤᱡ ᱫᱩᱞᱟᱹᱲᱤᱭᱟᱹ ᱧᱟᱢ ᱞᱟᱹᱜᱤᱫ ᱛᱮ ᱟᱡ ᱵᱟᱵᱟ ᱥᱟᱢᱟᱝ ᱨᱮ ᱢᱚᱪᱟ ᱯᱷᱩᱴᱟᱹᱣ ᱞᱟᱹᱜᱤᱫ ᱥᱟᱦᱚᱥ ᱵᱟᱝ ᱛᱟᱦᱮᱸ ᱠᱟᱱ ᱛᱟᱭᱟ᱾ ᱤᱧᱟᱹᱜ ᱢᱚᱱᱮ ᱠᱷᱚᱱᱟᱜ ᱟᱡᱟᱜ ᱪᱤᱛᱟᱹᱨ ᱡᱟᱭᱡᱩᱜᱽ ᱞᱟᱹᱜᱤᱫ ᱤᱧ ᱥᱟᱦᱟ ᱥᱟᱺᱜᱤᱧ ᱟᱠᱟᱫᱼᱟ᱾ ᱱᱤᱛᱚᱜ ᱫᱚ ᱤᱧᱟᱹᱜ ᱢᱚᱱᱮ ᱨᱮ ᱟᱡ ᱞᱟᱹᱜᱤᱫ ᱱᱟᱥᱮᱱᱟᱜ ᱦᱚᱸ ᱡᱟᱭᱜᱟ ᱵᱟᱹᱱᱩᱜ ᱟᱱᱟ ᱟᱨ ᱥᱟᱹᱜᱟᱹᱭ ᱦᱚᱸ ᱵᱟᱹᱱᱩᱜᱼᱟ᱾ ᱱᱚᱣᱟ ᱠᱚ ᱠᱟᱛᱷᱟ ᱤᱧ ᱴᱷᱮᱱ ᱞᱟᱹᱭ ᱠᱟᱛᱮ ᱤᱧᱟᱹᱜ ᱢᱚᱱᱮ ᱨᱮ ᱟᱹᱰᱤ ᱢᱟᱨᱟᱝ ᱡᱟᱭᱜᱟᱢ ᱛᱮᱭᱟᱨ ᱟᱱᱟ᱾ ᱛᱚᱵᱮ ᱡᱟᱦᱟᱸ ᱦᱩᱭ ᱟᱠᱟᱱᱟ, ᱵᱷᱟᱹᱜᱤ ᱜᱮ ᱦᱩᱭ ᱟᱠᱟᱱᱟ᱾ ᱞᱟᱦᱟ ᱨᱮᱜᱮ ᱟᱡᱟᱜ ᱟᱥᱚᱞ ᱪᱮᱦᱨᱟᱢ ᱧᱮᱞ ᱧᱟᱢ ᱟᱠᱟᱫᱼᱟ᱾ ᱠᱟᱨᱚᱱ ᱩᱱᱤ ᱟᱢᱟᱜ ᱫᱩᱞᱟᱹᱲ ᱨᱤᱱᱤᱡ ᱡᱳᱜᱽᱜᱚ ᱵᱟᱭ ᱛᱟᱦᱮᱸ ᱠᱟᱱᱟ᱾ ᱠᱟᱢᱟᱱ, ᱯᱞᱤᱡ ᱜᱳ᱾ ᱵᱟᱨᱭᱟ ᱪᱮᱠ ᱥᱟᱭᱤᱱ ᱦᱩᱭᱩᱜᱼᱟ᱾ 2 ᱞᱟᱠᱷ ᱫᱚ ᱴᱩᱣᱟᱹᱨ ᱟᱥᱲᱟ ᱠᱷᱟᱹᱛᱤᱨ ᱟᱨ 5 ᱞᱟᱠᱷ ᱫᱚ ᱢᱩᱱᱫᱽᱨᱤ ᱠᱷᱟᱹᱛᱤᱨ᱾ Thank you. Nice. ᱡᱚᱦᱟᱨ ᱜᱮ᱾ ᱱᱮᱛᱟ ᱵᱤᱱ᱾ ᱡᱚᱦᱟᱨ ᱜᱮ ᱜᱚᱝᱠᱮ᱾ ᱡᱚᱦᱟᱨ ᱜᱮ᱾ ᱨᱚᱧᱡᱤᱛ, ᱟᱢ ᱵᱚᱨᱚᱝ ᱢᱤᱫ ᱫᱷᱟᱣ᱾ ᱟᱨᱮ ᱫᱮᱞᱟ ᱢᱟᱛᱷᱩᱨ ᱥᱟᱦᱟᱵ᱾ ᱡᱚᱦᱟᱨ ᱜᱮ ᱫᱟᱫᱟ᱾ ᱡᱚᱦᱟᱨ ᱜᱮ᱾ ᱢᱟ ᱫᱩᱲᱩᱵ ᱵᱤᱱ᱾ ᱢᱟ ᱫᱩᱲᱩᱵ ᱵᱤᱱ᱾ ᱪᱮᱫ ᱵᱮᱯᱟᱨ, ᱟᱹᱰᱤ ᱜᱚᱥᱚ ᱜᱮᱵᱤᱱ ᱧᱮᱞᱚᱜ ᱠᱟᱱ ᱫᱚ? ᱢᱤᱫᱴᱟᱝ ᱟᱹᱰᱤ ᱢᱟᱨᱟᱝ ᱡᱷᱟᱢᱮᱞᱟ ᱨᱤᱧ ᱧᱩᱨ ᱟᱠᱟᱱᱟ ᱫᱟᱫᱟ ᱴᱷᱟᱹᱠᱩᱨ᱾ ᱫᱟᱫᱟ ᱴᱷᱟᱹᱠᱩᱨ ᱛᱟᱦᱮᱱ ᱛᱩᱞᱩᱡ ᱟᱹᱵᱤᱱ ᱡᱷᱟᱢᱮᱞᱟ ᱨᱮᱵᱤᱱ ᱧᱩᱨᱩᱜᱼᱟ? ᱱᱚᱣᱟ ᱢᱟ ᱟᱹᱰᱤ ᱵᱟᱹᱲᱤᱡ ᱠᱟᱛᱷᱟ᱾ ᱛᱮᱦᱮᱧ ᱠᱷᱚᱱᱟᱜ ᱢᱤᱫ ᱥᱮᱨᱢᱟ ᱞᱟᱦᱟᱨᱮ ᱤᱧᱟᱹᱜ ᱢᱟᱨᱮ ᱜᱩᱫᱟᱢ ᱥᱚᱧᱡᱚᱭ ᱧᱩᱛᱩᱢᱟᱱ ᱦᱚᱲ ᱤᱧ ᱵᱷᱟᱲᱟᱧ ᱮᱢᱟᱫᱮ ᱛᱟᱦᱮᱸ ᱠᱟᱱᱟ᱾ ᱛᱟᱭᱚᱢ ᱛᱮᱞᱤᱧ ᱵᱟᱲᱟᱭ ᱠᱮᱫᱟ ᱩᱱᱤ ᱫᱚ ᱡᱚᱥᱚᱵᱚᱱᱛᱚᱭᱤᱡ ᱦᱚᱲ ᱠᱟᱱᱟᱭ᱾ ᱩᱱᱤ ᱟᱡᱟᱜ ᱧᱩᱛᱩᱢ ᱛᱮ ᱜᱩᱫᱟᱢ ᱨᱮᱱᱟᱜ ᱡᱟᱞ ᱫᱚᱞᱤᱞ ᱮ ᱵᱮᱱᱟᱣ ᱠᱟᱫᱟ᱾ ᱟᱨ ᱡᱷᱚᱛᱚ ᱦᱚᱲ ᱴᱷᱮᱱ ᱚᱱᱟ ᱜᱩᱫᱟᱢ ᱨᱤᱱᱤᱡ ᱟᱡ ᱜᱮ ᱢᱟᱹᱞᱤᱠ ᱮ ᱞᱟᱹᱭᱚᱜ ᱠᱟᱱᱟ᱾ ᱱᱤᱭᱟᱹ ᱠᱚᱴᱟ ᱫᱤᱱ ᱡᱚᱥᱚᱵᱚᱱᱛᱚᱭᱤᱡ ᱦᱩᱰᱤᱧ ᱵᱚᱭᱦᱟ ᱪᱤᱛᱟᱹ ᱦᱚᱸ ᱚᱸᱰᱮ ᱜᱮ ᱫᱩᱲᱩᱵ ᱛᱤᱸᱜᱩᱱ ᱠᱟᱱᱟ᱾ ᱤᱧ ᱫᱚ ᱠᱳᱨᱴ ᱠᱟᱪᱷᱟᱨᱤ ᱡᱷᱩᱴ ᱡᱷᱟᱢᱮᱞᱟ ᱵᱟᱝ ᱦᱟᱛᱟᱣ ᱥᱟᱱᱟᱧ ᱠᱟᱱᱟ᱾ ᱟᱹᱵᱤᱱ ᱟᱞᱚᱵᱤᱱ ᱵᱷᱟᱹᱵᱤᱜᱼᱟ, 24 ᱜᱷᱚᱱᱴᱟ ᱵᱷᱤᱛᱤᱨ ᱨᱮ ᱟᱹᱵᱤᱱᱟᱜ ᱜᱩᱫᱟᱢ ᱠᱷᱟᱹᱞᱤ ᱩᱛᱟᱹᱨᱚᱜᱼᱟ᱾ ᱥᱟᱭ ᱥᱟᱭ ᱥᱟᱨᱦᱟᱣ ᱫᱟᱫᱟ ᱴᱷᱟᱹᱠᱩᱨ, ᱥᱟᱭ ᱥᱟᱭ ᱥᱟᱨᱦᱟᱣ᱾ ᱮᱭ, ᱫᱟᱹᱲ ᱡᱚᱝ ᱯᱮ ᱟᱨ ᱵᱟᱝᱠᱷᱟᱱ ᱯᱮ ᱜᱩᱡᱩᱜᱼᱟ᱾ ᱨᱚᱧᱡᱤᱛ, ᱟᱢ ᱥᱮᱴᱮᱨ ᱮᱱᱟᱢ ᱜᱩᱡᱩᱜ ᱞᱟᱹᱜᱤᱫ᱾ ᱮᱭ ᱵᱚᱫᱢᱟᱥ, ᱟᱢᱟᱜ ᱠᱟᱛᱷᱟ ᱫᱚ ᱢᱚᱴᱷᱮ ᱵᱟᱹᱧ ᱵᱚᱨᱚᱣᱟᱜᱼᱟ᱾ ᱚᱫᱷᱟ ᱠᱚ ᱢᱮ ᱥᱟᱲᱟ᱾ ᱱᱟᱭ ᱫᱟᱫᱟ ᱴᱷᱟᱹᱠᱩᱨ, ᱱᱩᱭ ᱥᱮᱛᱟ ᱜᱤᱧ ᱧᱟᱢ ᱟᱠᱟᱫᱮᱭᱟ᱾ ᱪᱟᱸᱫᱚᱭ ᱵᱟᱰᱟᱭᱟ ᱮᱸᱜᱟᱢ ᱟᱹᱯᱩᱢ ᱟᱢ ᱪᱮᱫᱟᱜ ᱪᱮᱴᱨᱟ ᱠᱤᱱ ᱧᱩᱢ ᱞᱮᱫ ᱢᱮᱭᱟ᱾ ᱟᱢ ᱢᱟᱧ ᱧᱮᱞᱮᱫ ᱢᱮᱭᱟ ᱢᱤᱫᱴᱟᱝ ᱫᱟᱞ ᱵᱚᱨᱚ ᱥᱮᱛᱟ᱾ ᱨᱚᱧᱡᱤᱛᱮ, ᱱᱚᱣᱟ ᱵᱚᱠᱞᱮᱥ ᱫᱚ ᱱᱩᱭ ᱦᱚᱴᱚᱜ ᱨᱮ ᱟᱨᱟᱣᱟᱭ ᱢᱮ᱾ ᱪᱟᱞ, ᱚᱠᱟ ᱞᱮᱠᱟᱱ ᱠᱟᱹᱢᱤ ᱚᱱᱠᱟᱱ ᱥᱟᱥᱮᱛ᱾ ᱧᱩᱛᱩᱢ ᱪᱮᱴᱨᱟ ᱫᱚᱦᱚ ᱞᱮᱠᱷᱟᱱ ᱜᱮ ᱥᱮᱛᱟ ᱫᱚ ᱵᱟᱭ ᱛᱟᱹᱨᱩᱵᱚᱜᱼᱟ᱾ ᱱᱩᱭ ᱡᱩᱢᱲᱤ ᱥᱮᱛᱟ ᱟᱹᱵᱤᱱᱟᱜ ᱚᱲᱟᱜ ᱵᱷᱤᱛᱤᱨ ᱨᱮ ᱥᱤᱠᱲᱤ ᱫᱚᱦᱚ ᱠᱟᱭ ᱵᱤᱱ᱾ ᱟᱨ ᱵᱩᱡᱷᱟᱹᱣᱟᱭ ᱵᱤᱱ ᱟᱡ ᱵᱤᱨᱩᱫᱽ ᱨᱮ ᱤᱧ ᱴᱷᱮᱱ ᱟᱯᱷᱚᱛ ᱟᱞᱚ ᱦᱤᱡᱩᱜ ᱢᱟ᱾ ᱪᱮᱫᱟᱜ ᱥᱮ ᱟᱫᱟᱞᱚᱛ ᱨᱮ ᱡᱟᱦᱟᱸᱭ ᱯᱟᱹᱥᱤ ᱠᱚ ᱦᱩᱠᱩᱢᱟᱭ ᱠᱷᱟᱱ, ᱩᱱ ᱫᱚ ᱨᱟᱥᱴᱨᱚᱯᱚᱛᱤ ᱴᱷᱮᱱ ᱢᱟᱨᱥᱤ ᱟᱹᱯᱤᱞ ᱠᱟᱛᱮ ᱜᱩᱡᱩᱜ ᱠᱷᱚᱱ ᱯᱚᱪᱚᱡᱚᱜ ᱜᱟᱱᱚᱜᱼᱟ᱾ ᱢᱮᱱᱠᱷᱟᱱ ᱫᱟᱫᱟ ᱴᱷᱟᱹᱠᱩᱨ ᱡᱩᱫᱤ ᱡᱟᱦᱟᱸᱭᱮ ᱜᱚᱡᱮᱭᱟᱭ ᱢᱚᱱᱮ ᱠᱟᱜᱼᱟ, ᱮᱱᱠᱷᱟᱱ ᱩᱱᱤ ᱴᱷᱮᱱ ᱡᱷᱚᱛᱚ ᱱᱮᱦᱚᱨ ᱰᱟᱦᱟᱨ ᱢᱩᱪᱟᱹᱫ ᱩᱛᱟᱹᱨᱚᱜᱼᱟ᱾ ᱦᱟᱹᱱᱤ! ᱟᱹᱰᱤ ᱞᱟᱡᱟᱣ ᱨᱮᱱᱟᱜ ᱠᱟᱛᱷᱟ ᱱᱚᱣᱟ᱾ ᱫᱟᱫᱟ ᱴᱷᱟᱹᱠᱩᱨ ᱤᱧ ᱥᱮᱛᱟ ᱵᱮᱱᱟᱣ ᱦᱚᱴᱚ ᱠᱟᱛᱮ ᱫᱚᱦᱚ ᱦᱚᱴᱚ ᱠᱟᱹᱫᱤᱧᱟ, ᱟᱨ ᱟᱹᱵᱤᱱ ᱵᱟᱨ ᱦᱚᱲ ᱢᱟ ᱪᱮᱫ ᱞᱮᱠᱟ ᱛᱤᱸᱜᱩ ᱠᱟᱛᱮ ᱵᱤᱱ ᱠᱚᱭᱚᱜ ᱟᱠᱟᱫ? ᱜᱩᱞᱤ ᱛᱮ ᱪᱮᱫᱟᱜ ᱵᱟᱹᱵᱤᱱ ᱫᱷᱟᱨᱟ ᱜᱚᱫ ᱠᱟᱱᱟ? ᱟᱢ ᱱᱤᱛ ᱦᱚᱸ ᱟᱹᱣᱨᱤᱢ ᱩᱱ ᱢᱟᱨᱟᱝᱚᱜᱼᱟ ᱡᱮ ᱱᱚᱣᱟ ᱫᱷᱟᱱᱫᱟ ᱨᱮᱱᱟᱜ ᱢᱚᱨᱢᱚᱢ ᱵᱩᱡᱷᱟᱹᱣᱟ᱾ ᱫᱟᱫᱟ ᱴᱷᱟᱹᱠᱩᱨ ᱟᱹᱞᱤᱧ ᱡᱚᱛᱷᱟᱛ ᱡᱚᱵᱟᱵ ᱞᱤᱧ ᱮᱢᱟᱭᱟ, ᱢᱮᱱᱠᱷᱟᱱ ᱚᱱᱟ ᱞᱟᱹᱜᱤᱫ ᱨᱟᱭᱤᱴ ᱴᱟᱭᱤᱢ ᱛᱟᱺᱜᱤ ᱨᱮ ᱛᱟᱦᱮᱸ ᱦᱩᱭᱩᱜᱼᱟ᱾ ᱪᱮᱫ ᱡᱟᱱᱛᱮ ᱞᱟᱹᱜᱤᱫ ᱟᱨᱦᱚᱸᱢ ᱛᱟᱺᱜᱤᱭᱟ ᱡᱚᱥᱚᱵᱚᱱᱛᱚ? ᱟᱱᱱᱟ ᱠᱳᱢᱯᱟᱱᱤᱭᱟᱜ ᱢᱮᱫᱦᱟ ᱨᱮ ᱠᱷᱟᱨᱟᱜ ᱛᱷᱩ ᱦᱚᱴᱚ ᱠᱟᱛᱮ ᱪᱟᱞᱟᱣ ᱮᱱᱟ᱾ ᱦᱚᱞᱟ ᱫᱷᱟᱹᱵᱤᱡ ᱟᱠᱵᱚᱨ ᱯᱤᱨ ᱫᱟᱫᱟᱭ ᱟᱹᱥᱩᱞ ᱥᱮᱛᱟᱭ ᱛᱟᱦᱮᱸ ᱠᱟᱱᱟ, ᱢᱮᱱᱠᱷᱟᱱ ᱛᱮᱦᱮᱧ ᱜᱚᱴᱟ ᱢᱩᱢᱵᱟᱭ ᱫᱩᱞ ᱫᱩᱞᱟᱹᱣ ᱮᱭᱟ᱾ ᱩᱱᱤ ᱤᱫᱤ ᱠᱟᱛᱮ ᱥᱤᱨᱤᱭᱟᱥ ᱡᱟᱦᱟᱱᱟᱜ ᱪᱤᱱᱛᱟᱹ ᱵᱷᱟᱵᱽᱱᱟ ᱦᱩᱭᱩᱜ ᱛᱟᱵᱚᱱᱟ ᱡᱚᱥᱚᱵᱚᱱᱛᱚ᱾ ᱵᱷᱟᱹᱵᱤᱭᱟᱢ ᱪᱮᱫ ᱟᱨ ᱢᱟᱨᱟᱝ ᱫᱟ, ᱩᱱᱤ ᱟᱱᱱᱟ ᱠᱳᱢᱯᱟᱱᱤᱭᱟᱜ ᱠᱟᱹᱢᱤ ᱨᱮ ᱡᱟᱸᱜᱮ ᱫᱟᱨᱟᱢᱚᱜ ᱠᱟᱱᱟᱭ᱾ ᱱᱤᱭᱟᱹ ᱛᱟᱭᱚᱢ ᱡᱮ ᱠᱳᱱᱳ ᱥᱚᱢᱚᱭ ᱩᱱᱤᱭᱟᱜ ᱡᱤᱭᱚᱱ ᱥᱩᱭᱤᱪ ᱚᱯᱷ ᱫᱟᱲᱮᱭᱟᱜ ᱛᱟᱭᱟ᱾ ᱪᱚᱞᱚ, ᱮᱥᱤᱯᱤ ᱛᱨᱤᱠᱟᱞ ᱟᱡᱟᱜ ᱵᱟᱝᱞᱳ ᱨᱮ ᱟᱞᱟᱝ ᱛᱟᱺᱜᱤ ᱨᱮ ᱢᱮᱱᱟᱭᱟ᱾ ᱛᱮᱦᱮᱧ ᱫᱚ ᱟᱹᱰᱤ ᱥᱟᱹᱜᱩᱱ ᱫᱤᱱ ᱥᱟᱨ᱾ ᱫᱩᱥᱤᱫᱟᱨ ᱟᱨ ᱟᱭᱤᱱ ᱵᱷᱤᱛᱤᱨ ᱨᱮ ᱥᱟᱹᱜᱟᱹᱭ ᱡᱚᱲᱟᱜ ᱠᱟᱱᱟ᱾ ᱱᱚᱣᱟ ᱥᱟᱹᱜᱩᱱ ᱫᱤᱱ ᱨᱮ ᱟᱱᱱᱟ ᱯᱟᱦᱴᱟ ᱠᱷᱚᱱᱟᱜ ᱦᱩᱰᱤᱧ ᱧᱚᱜᱟᱜ ᱥᱤᱨᱯᱟᱹ ᱟᱛᱟᱝ ᱠᱟᱜ ᱛᱟᱭ ᱵᱤᱱ᱾ Thank you. Please sit down. Any problems? ᱯᱨᱚᱵᱞᱮᱢ ᱢᱟ ᱩᱱᱤ ᱫᱟᱫᱟ ᱴᱷᱟᱹᱠᱩᱨ ᱛᱨᱤᱠᱟᱞ ᱥᱟᱦᱮᱵᱽ᱾ 2 ᱥᱮᱨᱢᱟ ᱞᱟᱦᱟ ᱫᱷᱟᱹᱵᱤᱡ ᱢᱩᱢᱵᱟᱭ ᱨᱮ ᱟᱱᱱᱟ ᱠᱳᱢᱯᱟᱱᱤᱭᱟᱜ ᱨᱟᱡᱚᱛᱛᱚ ᱛᱟᱦᱮᱸ ᱠᱟᱱᱟ᱾ ᱟᱨ ᱛᱮᱦᱮᱧ ᱟᱞᱮᱭᱟᱜ ᱜᱮᱝ ᱳᱵᱷᱟᱨᱴᱮᱠ ᱠᱟᱛᱮ ᱫᱟᱫᱟ ᱴᱷᱟᱹᱠᱩᱨ ᱯᱩᱭᱞᱩ ᱱᱟᱢᱵᱟᱨ ᱨᱮ ᱦᱮᱡ ᱟᱠᱟᱱᱟᱭ᱾ ᱟᱨ ᱩᱱᱤ ᱱᱤᱛᱚᱜ ᱱᱩᱱᱟᱹᱜ ᱮ ᱵᱟᱭᱟᱨ ᱵᱟᱹᱲᱛᱤ ᱟᱠᱟᱱᱟ ᱡᱮ ᱟᱞᱮᱭᱤᱡ ᱵᱚᱭᱦᱟ ᱦᱚᱸᱭ ᱫᱟᱞ ᱟᱠᱟᱫᱮᱭᱟ᱾ ᱠᱷᱟᱹᱞᱤ ᱫᱟᱞ ᱥᱩᱢᱩᱝ ᱫᱚ ᱵᱟᱝᱟ ᱛᱨᱤᱠᱟᱞ ᱥᱟᱦᱮᱵᱽ, ᱵᱮᱪᱟᱨᱟ ᱩᱱᱤᱭᱟᱜ ᱦᱚᱴᱚᱜ ᱨᱮ ᱥᱮᱛᱟ ᱵᱚᱠᱞᱚᱥ ᱛᱚᱞ ᱠᱟᱛᱮ ᱟᱹᱞᱤᱧ ᱴᱷᱮᱱᱮ ᱥᱮᱴᱮᱨ ᱦᱚᱴᱚ ᱟᱠᱟᱫᱮᱭᱟ᱾ ᱟᱫᱚ ᱵᱚᱛᱚᱨᱚᱜ ᱨᱮᱭᱟᱜ ᱪᱮᱫ ᱦᱚᱸ ᱵᱟᱹᱱᱩᱜᱼᱟ ᱟᱱᱱᱟ᱾ ᱛᱨᱤᱠᱟᱞ ᱪᱚᱯᱮᱭᱟᱨ ᱛᱮᱦᱮᱧ ᱠᱷᱚᱱ ᱟᱹᱵᱤᱱ ᱥᱟᱶ ᱨᱮ ᱢᱮᱱᱟᱭᱟ᱾ ᱚᱠᱟ ᱦᱤᱞᱳᱜ ᱫᱟᱫᱟ ᱴᱷᱟᱹᱠᱩᱨ ᱟᱹᱭᱤᱱ ᱜᱟᱨᱦᱟ ᱨᱮ ᱧᱩᱨᱩᱜ ᱟᱭ, ᱤᱱᱟᱹ ᱦᱤᱞᱳᱜ ᱥᱮᱛᱟ ᱞᱮᱠᱟ ᱜᱚᱴᱟ ᱵᱟᱡᱟᱨᱤᱧ ᱜᱚᱦᱚᱲ ᱟᱹᱪᱩᱨᱮᱭᱟ, ᱟᱹᱭᱤᱱ ᱨᱮᱭᱟᱜ ᱵᱚᱠᱞᱮᱥ ᱟᱨᱟᱣ ᱠᱟᱛᱮ ᱧᱮᱞᱟᱵᱤᱱ᱾ ᱥᱟᱛ ᱥᱨᱤ ᱟᱠᱟᱞ ᱥᱟᱦᱮᱵᱽ᱾ ᱫᱟᱫᱟ ᱴᱷᱟᱹᱠᱩᱨ ᱟᱹᱵᱤᱱ ᱧᱩᱛᱩᱢ ᱛᱮ ᱱᱮᱣᱛᱟ ᱜᱤᱨᱟᱹᱭ ᱵᱷᱮᱡᱟ ᱟᱠᱟᱫᱼᱟ᱾ ᱛᱮᱦᱮᱧ ᱜᱮ ᱟᱡᱤᱡ ᱢᱤᱥᱨᱟ ᱦᱚᱨᱚᱜ ᱪᱤᱱ᱾ ᱟᱹᱵᱤᱱ ᱵᱤᱱ ᱥᱮᱴᱮᱨ ᱞᱮᱱᱠᱷᱟᱱ ᱩᱱᱤ ᱟᱹᱰᱤ ᱜᱟᱱᱮ ᱠᱩᱥᱤᱜᱼᱟ᱾ ᱳᱠᱮ᱾ ᱟᱪᱪᱷᱟ, ᱥᱟᱛ ᱥᱨᱤ ᱟᱠᱟᱞ᱾ ᱫᱟᱫᱟ ᱴᱷᱟᱹᱠᱩᱨ ᱱᱚᱣᱟ ᱱᱮᱣᱛᱟ ᱜᱤᱨᱟᱹ ᱵᱷᱮᱡᱟ ᱟᱹᱰᱤ ᱜᱟᱱᱮ ᱵᱤᱞᱚᱢ ᱠᱮᱜᱼᱟ᱾ ᱩᱱᱤ ᱫᱚ ᱵᱟᱭ ᱵᱟᱲᱟᱭ ᱡᱚᱝ ᱠᱟᱱᱟ ᱡᱮ ᱟᱡ ᱨᱮᱱ ᱵᱟᱹᱭᱨᱤ ᱥᱟᱶ ᱤᱧ ᱯᱮᱲᱟᱭᱮᱱᱟ᱾ ᱟᱪᱪᱷᱟ, ᱢᱟ ᱞᱤᱧ ᱛᱟᱲᱟᱢ ᱠᱮᱜᱼᱟ᱾ Thank you. ᱵᱟᱭ᱾ ᱵᱟᱭ ᱵᱟᱭ᱾ ᱱᱩᱭ ᱴᱷᱟᱹᱠᱩᱨ ᱥᱟᱞᱟᱜ ᱥᱟᱢᱟᱝ ᱫᱟᱯᱨᱟᱢ ᱛᱩᱯᱩᱜ ᱨᱮᱱᱟᱜ ᱚᱠᱛᱚ ᱱᱤᱛᱚᱜ ᱥᱮᱴᱮᱨ ᱟᱠᱟᱱᱟ᱾ ᱤᱧᱟᱹᱜ ᱢᱮᱱ ᱫᱚ, ᱟᱡ ᱨᱮᱱ ᱠᱷᱟᱥ ᱦᱚᱲ ᱢᱟᱲᱟᱝ ᱵᱚᱱ ᱪᱟᱵᱟ ᱜᱤᱰᱤ ᱠᱟᱠᱚᱣᱟ᱾ ᱵᱟᱹᱭᱨᱤ ᱴᱷᱮᱱ ᱡᱩᱫᱤ ᱫᱟᱲᱮ ᱥᱟᱶᱛᱮ ᱵᱩᱫᱷᱤ ᱦᱚᱸ ᱢᱮᱱᱟᱜ ᱠᱷᱟᱱ, ᱮᱱᱠᱷᱟᱱ ᱩᱱᱤ ᱫᱚ ᱛᱤᱨᱮ ᱵᱟᱝ ᱠᱟᱛᱮ ᱦᱚᱴᱚᱜ ᱨᱮ ᱢᱟᱜ ᱞᱟᱹᱠᱛᱤ ᱠᱟᱱᱟ᱾ ᱯᱩᱞᱤᱥ ᱟᱨ ᱟᱭᱤᱱ ᱥᱮᱫ ᱛᱮᱫᱚ ᱵᱚᱛᱚᱨ ᱵᱟᱹᱪᱩᱜ ᱟᱹᱱᱤᱡ᱾ ᱪᱮᱴᱨᱟ, ᱟᱢ ᱢᱤᱫᱴᱟᱝ ᱠᱟᱹᱢᱤ ᱢᱮ᱾ ᱱᱤᱛᱚᱜ ᱫᱟᱫᱟ ᱴᱷᱟᱹᱠᱩᱨ ᱪᱮᱛᱟᱱ ᱨᱮ ᱱᱚᱡᱚᱨ ᱫᱚᱦᱚᱭ ᱢᱮ᱾ ᱫᱟᱣ ᱮᱢ ᱧᱟᱢ ᱞᱮᱠᱷᱟᱱ ᱜᱮ ᱯᱚᱴᱚᱡ ᱜᱚᱫ ᱠᱟᱭ ᱢᱮ᱾ ᱳᱠᱮ ᱫᱟᱫᱟ᱾ ᱫᱟᱫᱟ ᱴᱷᱟᱹᱠᱩᱨ, ᱮᱥᱯᱤ ᱥᱟᱦᱮᱵ ᱦᱮᱡ ᱟᱠᱟᱱᱟ᱾ Welcome, welcome mister ᱛᱨᱤᱠᱟᱞ ᱪᱚᱯᱮᱭᱟᱨ᱾ ᱢᱚᱱᱮ ᱦᱩᱭᱩᱜ ᱠᱟᱱᱟ ᱟᱢᱟᱜ ᱡᱟᱸᱜᱟ ᱞᱟᱛᱟᱨ ᱠᱷᱚᱱ ᱚᱛ ᱥᱟᱦᱟᱭᱮᱱᱟ᱾ ᱟᱢᱟᱜ ᱢᱮᱫ ᱱᱟᱥᱮ ᱦᱚᱸ ᱵᱷᱩᱞ ᱵᱟᱭ ᱧᱮᱞᱮᱜᱼᱟ, ᱢᱤᱥᱴᱟᱨ ᱛᱨᱤᱠᱟᱞ ᱪᱚᱯᱮᱭᱟᱨ᱾ ᱱᱩᱭ ᱜᱮ ᱩᱱᱤ ᱠᱚᱱᱥᱴᱮᱵᱚᱞ ᱫᱮᱵᱽᱨᱟᱡᱽ ᱫᱚ, ᱡᱟᱦᱟᱸᱭ ᱟᱢᱟᱜ ᱱᱟᱦᱟᱪᱟᱨ ᱨᱚᱧᱡᱚᱱ ᱰᱷᱤᱝᱠᱤ ᱛᱮ ᱦᱩᱲᱩᱝ ᱠᱟᱛᱮ ᱫᱟᱫᱟ ᱴᱷᱟᱹᱠᱩᱨ ᱨᱩᱯ ᱛᱮ ᱟᱢ ᱥᱟᱢᱟᱝ ᱨᱮ ᱩᱯᱮᱞ ᱟᱠᱟᱱᱟ᱾ ᱛᱚᱵᱮ ᱛᱮᱦᱮᱧ ᱤᱧ ᱥᱟᱢᱟᱝ ᱨᱮ ᱟᱢ ᱪᱤᱞᱤ ᱦᱚᱸᱢ ᱵᱟᱝ ᱠᱟᱱᱟ᱾ ᱮᱱᱦᱚᱸ ᱤᱧ ᱯᱚᱞᱚᱢ ᱟᱠᱟᱱ ᱫᱤᱱ ᱠᱚ ᱵᱟᱹᱧ ᱦᱤᱲᱤᱧ ᱟᱠᱟᱫᱼᱟ᱾ ᱚᱱᱟᱛᱮ ᱛᱮᱦᱮᱧ ᱱᱚᱣᱟ ᱨᱟᱹᱥᱠᱟᱹ ᱵᱮᱲᱟ ᱨᱮ ᱟᱢᱤᱧ ᱱᱮᱣᱛᱟ ᱟᱠᱟᱫ ᱢᱮᱭᱟ᱾ ᱩᱯᱨᱩᱢ ᱞᱮᱢ ᱜᱤᱧ, ᱢᱤᱥᱴᱟᱨ ᱴᱤ ᱠᱮ ᱢᱟᱛᱷᱩᱨ, ᱱᱚᱣᱟ ᱱᱟᱜᱟᱨ ᱨᱤᱱᱤᱡ ᱢᱤᱫ ᱢᱟᱨᱟᱝ ᱵᱤᱡᱽᱱᱮᱥᱢᱮᱱ, ᱢᱚᱴᱮ 5000 ᱠᱳᱴᱤ ᱴᱟᱠᱟ ᱨᱤᱱᱤᱡ ᱢᱟᱹᱞᱤᱠ᱾ ᱱᱩᱭ ᱮᱠᱟᱯᱩᱛ ᱦᱚᱯᱚᱱ ᱴᱷᱮᱱ ᱜᱮ ᱢᱤᱥᱨᱟᱧᱤᱧ ᱜᱚᱝᱮ ᱞᱟᱹᱜᱤᱫ᱾ ᱟᱢᱟᱜ ᱩᱛᱱᱟᱹᱣ ᱧᱮᱞᱛᱮᱧ ᱠᱩᱥᱤᱭᱮᱱᱟ᱾ ᱛᱚᱵᱮ ᱱᱚᱣᱟ ᱦᱚᱸ ᱟᱢ ᱟᱞᱚᱢ ᱦᱤᱲᱤᱧᱟ, ᱟᱢᱟᱜ ᱱᱚᱣᱟ ᱡᱤᱛᱠᱟᱹᱨ ᱫᱟᱞᱟᱱ ᱵᱟᱹᱨᱩᱫ ᱨᱮᱱᱟᱜ ᱜᱟᱹᱫᱤ ᱪᱮᱛᱟᱱ ᱨᱮ ᱵᱮᱱᱟᱣ ᱟᱠᱟᱱᱟ᱾ ᱟᱹᱭᱤᱱ ᱨᱮᱭᱟᱜ ᱢᱤᱫᱴᱟᱝ ᱟᱝᱜᱽᱨᱟ ᱥᱮᱸᱜᱮᱞ ᱟᱢ ᱟᱨ ᱟᱢᱟᱜ ᱧᱩᱛᱩᱢᱮ ᱛᱚᱨᱚᱡ ᱫᱟᱲᱮᱭᱟᱜᱼᱟ᱾ ᱟᱹᱭᱤᱱ? ᱟᱹᱭᱤᱱ ᱠᱷᱟᱹᱞᱤ ᱞᱮᱢᱵᱲᱚᱡ ᱟᱨ ᱨᱮᱸᱜᱮᱡ ᱚᱨᱮᱡ ᱠᱚᱜᱮ ᱛᱚᱨᱚᱡ ᱫᱟᱲᱮᱭᱟᱠᱚᱣᱟᱭ, ᱢᱤᱥᱴᱟᱨ ᱛᱨᱤᱠᱟᱞ ᱪᱚᱯᱮᱭᱟᱨ᱾ ᱟᱞᱮ ᱞᱮᱠᱟᱱ ᱦᱚᱲ ᱠᱚ ᱥᱟᱢᱟᱝ ᱨᱮ ᱟᱹᱭᱤᱱ ᱟᱨ ᱟᱹᱭᱤᱱ ᱨᱤᱱ ᱜᱩᱯᱤᱭᱟᱹ ᱠᱚᱫᱚ ᱵᱚᱦᱚᱜ ᱛᱤᱨᱩᱵ ᱦᱩᱭᱩᱜ ᱛᱟᱠᱚᱣᱟ᱾ ᱚᱠᱛᱚ ᱨᱮᱱᱟᱜ ᱠᱩᱠᱷᱤ ᱠᱷᱚᱱ ᱡᱟᱱᱟᱢ ᱟᱠᱟᱱ ᱱᱚᱣᱟ ᱥᱮᱸᱜᱮᱞ ᱵᱩᱨᱩ ᱨᱮᱭᱟᱜ ᱧᱩᱛᱩᱢ ᱫᱚ ᱫᱟᱫᱟ ᱴᱷᱟᱹᱠᱩᱨ᱾ ᱛᱮᱦᱮᱧ ᱚᱠᱚᱭᱟᱜ ᱦᱚᱸ ᱥᱟᱦᱚᱥ ᱵᱟᱹᱱᱩᱜ ᱛᱟᱠᱚᱣᱟ ᱡᱮ ᱤᱧᱟᱜ ᱩᱢᱩᱞ ᱠᱚ ᱡᱚᱴᱮᱫ ᱛᱤᱧᱟ᱾ ᱟᱨᱮ, ᱟᱢᱟᱜ ᱢᱚᱞᱚᱝ ᱠᱷᱚᱱᱟᱜ ᱢᱟ ᱩᱫᱽᱜᱟᱹᱨ ᱡᱷᱚᱨᱚᱱᱚᱜ ᱠᱟᱱ ᱫᱚ, ᱛᱨᱤᱠᱟᱞ ᱪᱚᱯᱮᱭᱟᱨ᱾ ᱣᱮᱴᱟᱨ, ᱜᱚᱝᱠᱮ ᱵᱤᱭᱟᱨ ᱮᱢᱟᱭ ᱯᱮ᱾ ᱥᱟᱵ ᱢᱮ ᱛᱨᱤᱠᱟᱞ ᱪᱚᱯᱮᱭᱟᱨ, ᱱᱤᱛᱚᱜ ᱟᱢᱟᱜ ᱨᱮᱭᱟᱲ ᱵᱤᱭᱟᱨ ᱧᱩ ᱨᱮᱱᱟᱜ ᱟᱹᱰᱤ ᱡᱳᱨ ᱞᱟᱹᱠᱛᱤ ᱢᱮᱱᱟᱜᱼᱟ᱾ ᱠᱟᱢ ᱚᱱ᱾ ᱴᱷᱤᱠ ᱜᱮᱭᱟ, ᱚᱱᱟ ᱯᱟᱹᱦᱤᱞ ᱫᱚ ᱱᱟᱜ ᱧᱮᱞ ᱦᱩᱭᱩᱜᱼᱟ᱾ Hello, minister. If you don't mind, ᱤᱧ ᱨᱮᱥᱢᱤ ᱥᱟᱞᱟᱜ ᱵᱟᱨ ᱯᱮ ᱠᱟᱛᱷᱟ ᱨᱚᱯᱚᱲ ᱛᱮᱭᱟᱜ ᱛᱟᱦᱮᱸ ᱠᱟᱱ ᱛᱤᱧᱟᱹ᱾ ᱦᱚᱭᱛᱳ ᱟᱢ ᱤᱧ ᱧᱮᱞᱛᱮᱢ ᱦᱟᱦᱟᱲᱟᱜ ᱠᱟᱱᱟ ᱡᱮ ᱟᱯᱮ ᱚᱲᱟᱜ ᱨᱮᱱᱟᱜ ᱴᱷᱤᱠᱟᱹᱱᱟ ᱪᱤᱠᱟᱹᱛᱤᱧ ᱧᱟᱢ ᱠᱮᱜᱼᱟ᱾ ᱢᱮᱱᱠᱷᱟᱱ ᱦᱟᱦᱟᱲᱟᱜ ᱨᱮᱱᱟᱜ ᱪᱮᱫ ᱦᱚᱸ ᱵᱟᱹᱱᱩᱜᱼᱟ ᱨᱮᱥᱢᱤ᱾ ᱵᱟᱦᱟ ᱫᱚ ᱡᱟᱦᱟᱸ ᱨᱮᱜᱮ ᱛᱟᱦᱮᱱ, ᱵᱷᱟᱶᱨᱟ ᱥᱮᱴᱮᱨᱚᱜ ᱜᱮᱭᱟ᱾ ᱢᱮᱱᱠᱷᱟᱱ ᱤᱧ ᱢᱤᱫᱴᱮᱱ ᱱᱚᱝᱠᱟᱱ ᱚᱵᱷᱟᱜᱟ ᱢᱟᱹᱱᱢᱤ, ᱩᱱᱟᱹᱜ ᱥᱩᱨ ᱨᱮ ᱛᱟᱦᱮᱸ ᱠᱟᱛᱮ ᱨᱮᱦᱚᱸ ᱛᱤᱱᱟᱹᱜ ᱥᱟᱺᱜᱤᱧ ᱨᱮ᱾ ᱵᱟᱭ ᱫᱟ ᱣᱮ, ᱱᱟᱣᱟ ᱡᱤᱭᱚᱱ ᱛᱟᱲᱟᱢ ᱰᱟᱦᱟᱨ ᱥᱟᱹᱜᱩᱱ ᱠᱚᱜ ᱛᱟᱢᱟ᱾ ᱥᱮᱴᱮᱨ ᱟᱠᱟᱱ ᱥᱟᱱᱟᱢ ᱠᱚ, ᱤᱧ ᱯᱟᱦᱴᱟ ᱠᱷᱚᱱ ᱟᱯᱮ ᱥᱟᱱᱟᱢ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ ᱛᱮᱦᱮᱧ ᱱᱚᱣᱟ ᱨᱟᱹᱥᱠᱟᱹ ᱵᱮᱲᱟ ᱨᱮ᱾ ᱞᱮᱰᱤᱡ ᱮᱱᱰ ᱡᱮᱱᱴᱮᱞᱢᱮᱱ, ᱛᱮᱦᱮᱧᱟᱜ ᱢᱟᱦᱟ ᱫᱚ ᱟᱹᱰᱤ ᱨᱟᱹᱥᱠᱟᱹ ᱢᱟᱦᱟ᱾ ᱛᱮᱦᱮᱧ ᱤᱧ ᱢᱤᱥᱨᱟ ᱨᱮᱥᱢᱤ ᱟᱨ ᱢᱤᱥᱴᱟᱨ ᱢᱟᱛᱷᱩᱨ ᱦᱚᱯᱚᱱ ᱵᱤᱵᱮᱠᱟᱜ ᱮᱱᱜᱮᱡᱢᱮᱱᱴ ᱤᱧ ᱩᱪᱷᱟᱹᱱᱮᱜᱼᱟ᱾ ᱤᱧ ᱛᱮᱦᱮᱧ ᱟᱯᱮ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ, ᱪᱮᱫᱟᱜ ᱥᱮ ᱟᱯᱮ ᱛᱮᱦᱮᱧ ᱨᱟᱹᱥᱠᱟᱹ ᱵᱮᱲᱟ ᱨᱮ ᱥᱮᱴᱮᱨ ᱠᱟᱛᱮ ᱨᱟᱹᱥᱠᱟᱹ ᱟᱨᱦᱚᱸ ᱯᱮ ᱥᱟᱨᱥᱟᱣ ᱟᱠᱟᱫᱼᱟ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱱᱚᱣᱟ ᱢᱩᱴᱷᱟᱹᱱ ᱟᱢᱟᱜ ᱥᱟᱲᱵᱟᱦᱟ, ᱢᱚᱪᱟᱨᱮ ᱟᱢᱟᱜ ᱢᱩᱞᱩᱡ ᱞᱟᱸᱫᱟ᱾ ᱱᱚᱣᱟ ᱢᱩᱴᱷᱟᱹᱱ ᱟᱢᱟᱜ ᱥᱟᱲᱵᱟᱦᱟ, ᱢᱚᱪᱟᱨᱮ ᱟᱢᱟᱜ ᱢᱩᱞᱩᱡ ᱞᱟᱸᱫᱟ᱾ ᱦᱚᱲᱢᱚ ᱡᱮᱜᱮᱫ ᱡᱮᱜᱮᱫ ᱥᱚᱸᱫᱷᱟᱲ ᱵᱟᱦᱟ ᱞᱮᱠᱟ, ᱚᱱᱟᱛᱮ ᱵᱷᱟᱶᱟᱨ ᱫᱚ ᱢᱟᱥᱮ ᱟᱹᱪᱩᱨᱮᱱᱟ᱾ ᱚᱱᱟᱛᱮ ᱵᱷᱟᱶᱟᱨ ᱫᱚ ᱢᱟᱥᱮ ᱟᱹᱪᱩᱨᱮᱱᱟ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱟᱢᱟᱜ ᱫᱩᱞᱟᱹᱲ ᱛᱮ ᱢᱚᱱᱮᱢ ᱪᱷᱟᱸᱫᱟᱭ ᱛᱤᱧ, ᱡᱤᱣᱤ ᱟᱢᱨᱮ ᱜᱷᱟᱹᱞᱮᱱᱟ᱾ ᱪᱮᱫ ᱱᱤᱥᱟᱹ ᱛᱮ, ᱚᱠᱟ ᱡᱟᱫᱩ ᱛᱮ ᱢᱚᱱᱮ ᱟᱢᱨᱮ ᱰᱷᱟᱝᱮᱱᱟ᱾ ᱦᱟᱭ, ᱟᱢᱟᱜ ᱫᱩᱞᱟᱹᱲ ᱛᱮ ᱢᱚᱱᱮᱢ ᱪᱷᱟᱸᱫᱟᱭ ᱛᱤᱧ, ᱡᱤᱣᱤ ᱟᱢᱨᱮ ᱜᱷᱟᱹᱞᱮᱱᱟ᱾ ᱪᱮᱫ ᱱᱤᱥᱟᱹ ᱛᱮ, ᱚᱠᱟ ᱡᱟᱫᱩ ᱛᱮ ᱢᱚᱱᱮ ᱟᱢᱨᱮ ᱰᱷᱟᱝᱮᱱᱟ᱾ ᱛᱤᱱᱟᱹᱜ ᱪᱮᱦᱨᱟ ᱱᱚᱣᱟ ᱥᱤᱸᱜᱟᱹᱲ, ᱦᱮᱞᱠᱟᱣ ᱦᱤᱡᱩᱜ ᱟᱢᱟᱜ ᱫᱩᱞᱟᱹᱲ᱾ ᱟᱢ ᱜᱮ ᱤᱧᱤᱡ ᱫᱤᱞᱨᱩᱵᱟ, ᱟᱢᱟᱜ ᱪᱤᱛᱟᱹᱨ ᱜᱮ ᱤᱧᱤᱧ ᱧᱮᱞᱟ᱾ ᱚᱱᱟᱛᱤᱧ ᱠᱚᱝᱠᱟᱭᱮᱱ, ᱨᱟᱹᱥᱠᱟᱹ ᱛᱤᱧ ᱪᱟᱯᱮᱱᱟ᱾ ᱚᱱᱟᱛᱤᱧ ᱠᱚᱝᱠᱟᱭᱮᱱ, ᱨᱟᱹᱥᱠᱟᱹ ᱛᱤᱧ ᱪᱟᱯᱮᱱᱟ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱟᱢᱮᱢ ᱞᱟᱡᱟᱜ ᱨᱮ ᱛᱟᱦᱩᱢ ᱧᱮᱞᱚᱜ ᱟᱹᱰᱤ ᱪᱮᱦᱨᱟ᱾ ᱢᱮᱫ ᱢᱩᱴᱷᱟᱹᱱ ᱨᱚᱝ ᱨᱩᱯ ᱛᱮ ᱠᱩᱲᱤᱢ ᱧᱮᱞᱚᱜ ᱵᱟᱦᱟ ᱪᱮᱦᱨᱟ᱾ ᱦᱟᱭ, ᱟᱢᱟᱜ ᱞᱟᱸᱫᱟ ᱨᱮ ᱟᱢᱮᱢ ᱞᱟᱡᱟᱜ ᱨᱮ ᱛᱟᱦᱩᱢ ᱧᱮᱞᱚᱜ ᱟᱹᱰᱤ ᱪᱮᱦᱨᱟ᱾ ᱢᱮᱫ ᱢᱩᱴᱷᱟᱹᱱ ᱨᱚᱝ ᱨᱩᱯ ᱛᱮ ᱠᱩᱲᱤᱢ ᱧᱮᱞᱚᱜ ᱵᱟᱦᱟ ᱪᱮᱦᱨᱟ᱾ ᱟᱫᱚ ᱚᱠᱛᱚ ᱵᱟᱹᱱᱩᱜᱼᱟ, ᱡᱷᱚᱛᱚ ᱠᱟᱹᱢᱤ ᱰᱷᱤᱞᱟᱹᱣᱟ᱾ ᱟᱢᱨᱮ ᱢᱚᱱᱮᱧ ᱟᱞᱟᱭᱟ, ᱢᱚᱱᱮ ᱟᱢᱜᱮᱢ ᱥᱟᱢᱴᱟᱣᱟ᱾ ᱚᱱᱟᱛᱤᱧ ᱯᱟᱜᱽᱞᱟᱭᱮᱱ, ᱨᱟᱹᱥᱠᱟᱹ ᱛᱤᱧ ᱪᱟᱯᱮᱱᱟ᱾ ᱚᱱᱟᱛᱤᱧ ᱯᱟᱜᱽᱞᱟᱭᱮᱱ, ᱨᱟᱹᱥᱠᱟᱹ ᱛᱤᱧ ᱪᱟᱯᱮᱱᱟ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱱᱚᱣᱟ ᱢᱩᱴᱷᱟᱹᱱ ᱟᱢᱟᱜ ᱥᱟᱲᱵᱟᱦᱟ, ᱢᱚᱪᱟᱨᱮ ᱟᱢᱟᱜ ᱢᱩᱞᱩᱡ ᱞᱟᱸᱫᱟ᱾ ᱱᱚᱣᱟ ᱢᱩᱴᱷᱟᱹᱱ ᱟᱢᱟᱜ ᱥᱟᱲᱵᱟᱦᱟ, ᱢᱚᱪᱟᱨᱮ ᱟᱢᱟᱜ ᱢᱩᱞᱩᱡ ᱞᱟᱸᱫᱟ᱾ ᱦᱚᱲᱢᱚ ᱡᱮᱜᱮᱫ ᱡᱮᱜᱮᱫ ᱥᱚᱸᱫᱷᱟᱲ ᱵᱟᱦᱟ ᱞᱮᱠᱟ, ᱚᱱᱟᱛᱮ ᱵᱷᱟᱶᱟᱨ ᱫᱚ ᱢᱟᱥᱮ ᱟᱹᱪᱩᱨᱮᱱᱟ᱾ ᱚᱱᱟᱛᱮ ᱵᱷᱟᱶᱟᱨ ᱫᱚ ᱢᱟᱥᱮ ᱟᱹᱪᱩᱨᱮᱱᱟ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱥᱩᱨ ᱥᱩᱨ ᱱᱚᱛᱮ ᱥᱩᱨᱩᱜ ᱢᱮ ᱟᱢ, ᱥᱟᱹᱜᱩᱱ ᱠᱷᱚᱵᱚᱨᱤᱧ ᱞᱟᱹᱭᱟᱢ᱾ ᱛᱨᱤᱠᱟᱞ ᱪᱚᱯᱮᱭᱟᱨ ᱛᱮᱦᱮᱧ ᱤᱧ ᱥᱟᱢᱟᱝ ᱨᱮ ᱟᱹᱰᱤ ᱱᱟᱪᱟᱨ ᱟᱨ ᱞᱮᱸᱵᱲᱚᱡ ᱦᱚᱲ ᱞᱮᱠᱟ ᱛᱤᱸᱜᱩ ᱧᱮᱞ ᱠᱟᱛᱮ ᱛᱮᱦᱮᱧ ᱱᱩᱱᱟᱹᱝ ᱨᱟᱹᱥᱠᱟᱹᱧ ᱵᱩᱡᱷᱟᱹᱣᱮᱫᱼᱟ, ᱵᱟᱹᱧ ᱞᱟᱹᱭ ᱵᱩᱡᱷᱟᱹᱣ ᱫᱟᱲᱮᱭᱟᱯᱮᱭᱟ ᱟᱠᱵᱚᱨ ᱠᱟᱠᱟ᱾ ᱟᱢᱟᱜ ᱨᱟᱹᱥᱠᱟᱹ ᱫᱚ ᱡᱚᱛᱷᱟᱛ ᱜᱮᱭᱟ᱾ ᱛᱨᱤᱠᱟᱞ ᱪᱚᱯᱮᱭᱟᱨ ᱱᱚᱰᱮ ᱴᱨᱟᱱᱥᱯᱷᱟᱨ ᱨᱮᱱᱟᱜ ᱠᱟᱨᱚᱱ ᱪᱮᱫ, ᱚᱱᱟ ᱫᱚ ᱤᱧ ᱵᱷᱟᱹᱜᱤ ᱴᱷᱤᱠᱤᱧ ᱵᱟᱰᱟᱭ ᱟᱠᱟᱫᱼᱟ᱾ ᱠᱟᱨᱚᱱ ᱫᱚ ᱥᱟᱯᱷᱟ ᱜᱮᱭᱟ ᱟᱠᱵᱚᱨ ᱠᱟᱠᱟ᱾ ᱛᱨᱤᱠᱟᱞ ᱪᱚᱯᱮᱭᱟᱨ ᱴᱷᱮᱱ ᱠᱷᱚᱱ ᱟᱡᱟᱜ ᱡᱷᱚᱛᱚ ᱱᱟᱦᱟᱪᱟᱨ ᱨᱮᱱᱟᱜ ᱦᱤᱥᱟᱹᱵᱤᱧ ᱦᱟᱛᱟᱣᱟ᱾ ᱡᱟᱹᱱᱤᱡ ᱠᱷᱟᱱ ᱥᱤᱨ ᱪᱟᱣᱞᱮ ᱪᱟᱵᱟᱭᱮᱱ ᱛᱤᱧᱟ᱾ ᱤᱧᱟᱹᱜ ᱪᱟᱞᱟᱣ ᱚᱠᱛᱚ ᱦᱩᱭ ᱟᱠᱟᱱᱟ᱾ ᱵᱟᱝᱟ ᱟᱠᱵᱚᱨ ᱠᱟᱠᱟ, ᱟᱢ ᱫᱚ ᱵᱟᱢ ᱪᱤᱠᱟᱹᱜᱼᱟ᱾ ᱢᱟᱹᱱᱢᱤ ᱫᱷᱟᱹᱨᱛᱤ ᱨᱮᱱᱟᱜ ᱡᱷᱚᱛᱚ ᱞᱟᱹᱲᱦᱟᱹᱭ ᱨᱮ ᱡᱤᱛᱠᱟᱹᱨ ᱫᱟᱲᱮᱭᱟᱜ ᱟᱢ, ᱜᱩᱡᱩᱜ ᱥᱟᱞᱟᱜ ᱫᱚ ᱦᱟᱨᱟᱣ ᱦᱩᱭᱩᱜ ᱛᱟᱭᱟ᱾ ᱵᱷᱟᱹᱜᱤ ᱛᱟᱦᱮᱱ ᱢᱮ᱾ ᱠᱷᱩᱫᱟ ᱦᱟᱯᱷᱤᱡ᱾ ᱟᱞᱞᱟᱦᱩ ᱟᱠᱵᱟᱨ, ᱟᱞᱞᱟᱦᱩ ᱟᱠᱵᱟᱨ᱾ ᱟᱥᱦᱟᱫᱩ ᱟᱞ ᱞᱟ ᱤᱞᱟᱦᱟ ᱤᱞᱞᱟᱞᱞᱟᱦ᱾ ᱟᱥᱦᱟᱫᱩ ᱟᱞ ᱞᱟ ᱤᱞᱟᱦᱟ ᱤᱞᱞᱟᱞᱞᱟᱦ᱾ ᱚᱢᱚᱨ, ᱟᱹᱰᱤ ᱧᱤᱫᱟᱹᱭᱮᱱᱟ, ᱡᱟᱹᱯᱤᱫ ᱢᱮ ᱪᱚᱞᱚ᱾ ᱵᱟᱝᱟ ᱦᱟᱛᱚᱢ, ᱟᱢ ᱢᱟᱛᱚᱢ ᱵᱟᱰᱟᱭ ᱜᱮᱭᱟ, ᱟᱠᱵᱚᱨ ᱢᱟ ᱠᱩᱫᱩᱢ ᱠᱟᱹᱦᱱᱤ ᱵᱟᱭ ᱞᱟᱹᱭ ᱞᱮᱠᱷᱟᱱ ᱤᱧᱟᱹᱜ ᱡᱟᱹᱯᱤᱫ ᱜᱮ ᱵᱟᱝ ᱦᱤᱡᱩᱜ ᱜᱮᱭᱟ᱾ ᱚᱠᱚᱭ ᱞᱟᱹᱭ ᱟᱹᱧᱟᱭ ᱠᱩᱫᱩᱢ ᱠᱟᱹᱦᱱᱤ? ᱵᱟᱵᱟ, ᱱᱤᱛ ᱦᱚᱸ ᱟᱠᱵᱚᱨ ᱵᱷᱟᱭ ᱪᱮᱫᱟᱜ ᱵᱟᱭ ᱦᱤᱡᱩᱜ ᱠᱟᱱᱟᱭ? ᱩᱱᱤ ᱫᱚ ᱛᱤᱥ ᱦᱚᱸ ᱵᱟᱭ ᱦᱤᱡᱩᱜᱼᱟ ᱵᱟᱵᱟ᱾ ᱪᱮᱫᱟᱜ ᱵᱟᱭ ᱦᱤᱡᱩᱜᱼᱟ ᱵᱟᱵᱟ? ᱟᱵᱚ ᱪᱮᱛᱟᱱ ᱨᱮ ᱟᱹᱲᱤᱥ ᱠᱟᱛᱮ ᱪᱟᱞᱟᱣ ᱟᱠᱟᱱᱟᱭ᱾ ᱚᱠᱟᱛᱮ ᱪᱟᱞᱟᱣ ᱟᱠᱟᱱᱟᱭ? ᱤᱧ ᱞᱟᱹᱭᱟᱹᱧ ᱢᱮᱥᱮ᱾ ᱱᱤᱛᱚᱜ ᱜᱮ ᱪᱟᱞᱟᱣ ᱠᱟᱛᱮ ᱟᱠᱵᱚᱨ ᱵᱷᱟᱭ ᱵᱷᱩᱞᱟᱹᱣ ᱟᱹᱜᱩᱭᱤᱧ᱾ ᱩᱱᱤ ᱡᱟᱦᱟᱸ ᱨᱮ ᱥᱮᱱ ᱟᱠᱟᱱᱟᱭ, ᱚᱸᱰᱮ ᱠᱷᱚᱱ ᱫᱚ ᱚᱠᱚᱭ ᱦᱚᱸ ᱵᱟᱠᱚ ᱨᱩᱣᱟᱹᱲ ᱦᱤᱡᱩᱜᱼᱟ ᱵᱟᱵᱟ᱾ ᱟᱹᱰᱤ ᱜᱟᱱ ᱧᱤᱫᱟᱹᱭᱮᱱᱟ, ᱫᱩ ᱡᱟᱹᱯᱤᱫ ᱡᱚᱝ ᱢᱮ᱾ Good night. ᱟᱢᱟᱜ ᱛᱷᱤᱨ ᱛᱷᱟᱨ ᱛᱟᱦᱮᱱ ᱨᱮ ᱚᱠᱟ ᱠᱩᱠᱞᱤ ᱢᱮᱱᱟᱜᱼᱟ, ᱚᱱᱟ ᱤᱧᱤᱧ ᱵᱟᱰᱟᱭ ᱠᱟᱢᱚᱱᱟ᱾ ᱱᱚᱣᱟᱢ ᱵᱷᱟᱹᱵᱤᱭᱮᱫᱼᱟ, ᱡᱟᱦᱟᱸ ᱜᱩᱞᱤ ᱛᱮ ᱟᱠᱵᱚᱨ ᱠᱟᱠᱟ ᱵᱟᱡᱟᱣ ᱠᱟᱛᱮ ᱠᱚᱲᱟᱢ ᱡᱷᱟᱸᱡᱽᱨᱟᱭᱮᱱ ᱛᱟᱭᱟ, ᱚᱱᱟ ᱫᱚ ᱤᱧ ᱫᱤᱥᱟᱹ ᱠᱟᱛᱮ ᱠᱚ ᱴᱩᱴᱤ ᱞᱮᱫᱼᱟ᱾ ᱱᱚᱣᱟ ᱡᱤᱭᱚᱱ ᱫᱚ ᱢᱤᱫᱴᱟᱝ ᱞᱟᱹᱲᱦᱟᱹᱭ ᱴᱟᱺᱰᱤ᱾ ᱱᱚᱰᱮ ᱵᱚᱦᱚᱜ ᱛᱩᱞ ᱠᱟᱛᱮ ᱵᱟᱧᱪᱟᱣ ᱞᱟᱹᱜᱤᱫ ᱢᱟᱹᱱᱢᱤ ᱛᱟᱲᱟᱢ ᱯᱤᱪᱷᱩ ᱞᱟᱹᱲᱦᱟᱹᱭ ᱦᱩᱭᱩᱜ ᱛᱟᱠᱚᱣᱟ᱾ ᱢᱤᱫ ᱡᱚᱦᱚᱜ ᱚᱠᱛᱚ ᱥᱟᱞᱟᱜ, ᱢᱤᱫ ᱡᱚᱦᱚᱜ ᱚᱵᱚᱥᱛᱟ ᱥᱟᱞᱟᱜ, ᱟᱨ ᱢᱤᱫ ᱡᱚᱦᱚᱜ ᱜᱩᱡᱩᱜ ᱥᱟᱞᱟᱜ᱾ ᱤᱧ ᱫᱚ ᱚᱢᱚᱞᱟᱜ ᱟᱹᱠᱷᱤᱨᱤᱧ ᱵᱷᱟᱹᱵᱤᱭᱮᱫᱼᱟ᱾ ᱤᱧᱟᱹᱜ ᱢᱚᱱᱮ ᱨᱮ ᱩᱱᱤᱭᱟᱜ ᱛᱟᱭᱚᱢ ᱫᱟᱨᱟᱢ ᱟᱹᱰᱤ ᱢᱟᱨᱟᱝ ᱠᱩᱠᱞᱤ᱾ ᱠᱟᱹᱭ ᱨᱮᱱᱟᱜ ᱩᱢᱩᱞ ᱨᱮ ᱡᱚᱠᱷᱚᱱ ᱩᱱᱤ ᱦᱟᱨᱟᱜᱼᱟᱭ, ᱩᱱᱫᱚ ᱡᱟᱹᱱᱤᱡ ᱟᱢᱟᱜ ᱰᱟᱦᱟᱨ ᱜᱮ ᱵᱟᱪᱷᱟᱣ ᱡᱚᱝᱟᱜᱼᱟᱭ᱾ ᱟᱢ ᱫᱚ ᱪᱮᱫ ᱞᱟᱹᱭ ᱥᱟᱱᱟᱢ ᱠᱟᱱᱟ? ᱱᱚᱣᱟ ᱜᱮ ᱡᱮ ᱟᱠᱵᱚᱨ ᱯᱤᱨ ᱫᱟᱫᱟᱭᱤᱡ ᱟᱜᱟᱢ ᱟᱹᱭᱫᱟᱹᱨ ᱫᱟᱫᱟ ᱴᱷᱟᱹᱠᱩᱨᱮ ᱦᱩᱭ ᱠᱟᱱᱟ ᱟᱨ ᱫᱟᱫᱟ ᱴᱷᱟᱹᱠᱩᱨᱤᱡ ᱟᱜᱟᱢ ᱟᱹᱭᱫᱟᱹᱨ ᱚᱢᱚᱞᱮ ᱦᱩᱭᱩᱜᱼᱟ᱾ ᱢᱮᱱᱠᱷᱟᱱ ᱤᱧᱤᱡ ᱦᱚᱯᱚᱱᱟᱜ ᱢᱚᱞᱚᱝ ᱨᱮ ᱠᱟᱹᱭ ᱨᱮᱱᱟᱜ ᱴᱤᱠᱟᱹ ᱵᱟᱹᱧ ᱞᱟᱜᱟᱣ ᱦᱚᱪᱚᱣᱟᱜᱼᱟ᱾ ᱟᱨ ᱱᱚᱣᱟ ᱦᱚᱸ ᱵᱟᱹᱧ ᱠᱷᱚᱡᱚᱜ ᱠᱟᱱᱟ ᱟᱵᱚᱣᱟᱜ ᱡᱤᱭᱚᱱ ᱪᱮᱫ ᱞᱮᱠᱟ ᱠᱟᱹᱭ ᱨᱮᱱᱟᱜ ᱩᱢᱩᱞ ᱨᱮ ᱠᱷᱟᱸᱰᱟᱜ ᱠᱟᱱᱟ, ᱚᱱᱠᱟ ᱜᱮ ᱤᱧᱤᱡ ᱦᱚᱯᱚᱱᱟᱜ ᱡᱤᱭᱚᱱ ᱦᱚᱸ᱾ ᱱᱚᱣᱟ ᱫᱚ ᱪᱤᱠᱟᱹᱛᱮᱢ ᱵᱷᱟᱹᱵᱤ ᱠᱮᱜᱼᱟ? ᱤᱧᱤᱡ ᱦᱚᱯᱚᱱ ᱦᱟᱨᱟ ᱠᱟᱛᱮ ᱤᱧᱟᱜ ᱜᱚᱫᱤ ᱨᱮᱜᱮ ᱫᱩᱲᱩᱵᱼᱟᱭ? ᱚᱱᱠᱟᱱᱟᱜ ᱫᱚ ᱪᱮᱫ ᱦᱚᱸ ᱵᱟᱝ ᱦᱩᱭᱩᱜᱼᱟ ᱠᱟᱢᱚᱱᱟ᱾ ᱟᱞᱟᱝᱤᱡ ᱦᱚᱯᱚᱱ ᱦᱟᱨᱟ ᱠᱟᱛᱮ ᱫᱟᱫᱟ ᱴᱷᱟᱹᱠᱩᱨ ᱫᱚ ᱵᱟᱝ, ᱫᱮᱵᱽᱨᱟᱡᱽ ᱮ ᱵᱮᱱᱟᱜᱼᱟ᱾ ᱢᱤᱫᱴᱟᱝ ᱥᱚᱛ, ᱱᱤᱨᱚᱲ ᱥᱚᱨᱚᱲ ᱢᱟᱹᱱᱢᱤ᱾ ᱢᱮᱱᱠᱷᱟᱱ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱟᱢ ᱵᱟᱢ ᱫᱟᱲᱮᱭᱟᱜᱼᱟ ᱟᱢᱤᱡ ᱦᱚᱯᱚᱱᱟᱜ ᱟᱹᱠᱷᱤᱨ ᱞᱟᱹᱜᱤᱫ ᱛᱮ ᱟᱢᱟᱜ ᱰᱟᱦᱟᱨ ᱵᱚᱫᱚᱞ? ᱚᱱᱟ ᱫᱚ ᱵᱟᱝ ᱜᱟᱱᱚᱜᱼᱟ ᱠᱟᱢᱚᱱᱟ᱾ ᱱᱚᱣᱟ ᱫᱚ ᱚᱱᱟ ᱰᱟᱦᱟᱨ, ᱡᱟᱦᱟᱸᱭᱟᱜ ᱮᱛᱚᱢ ᱠᱚᱸᱡᱮ ᱛᱟᱭᱚᱢ ᱥᱮᱱ ᱢᱚᱨᱚᱱ ᱰᱟᱦᱟᱨ ᱢᱮᱱᱟᱜᱼᱟ᱾ ᱢᱤᱫ ᱫᱷᱟᱣ ᱡᱟᱦᱟᱸᱭ ᱱᱚᱣᱟ ᱰᱟᱦᱟᱨ ᱛᱮ ᱞᱟᱦᱟᱜ ᱟᱭ, ᱩᱱᱤ ᱫᱚ ᱛᱟᱭᱚᱢ ᱥᱮᱱ ᱦᱚᱸ ᱵᱟᱭ ᱠᱚᱭᱚᱜ ᱫᱟᱲᱮᱭᱟᱜᱼᱟ ᱟᱨ ᱰᱟᱦᱟᱨ ᱦᱚᱸ ᱵᱟᱭ ᱵᱚᱫᱚᱞ ᱫᱟᱲᱮᱭᱟᱜᱼᱟ᱾ ᱡᱤᱭᱚᱱ ᱨᱮᱱᱟᱜ ᱢᱩᱪᱟᱹᱫ ᱥᱟᱦᱮᱫ ᱫᱷᱟᱹᱵᱤᱡ ᱠᱷᱟᱹᱞᱤ ᱞᱟᱦᱟ ᱟᱠᱟ ᱛᱟᱦᱮᱸ ᱦᱩᱭᱩᱜ ᱛᱟᱭᱟ᱾ ᱧᱮᱞ ᱢᱮ ᱪᱮᱴᱨᱟ, ᱫᱟᱫᱟ ᱴᱷᱟᱹᱠᱩᱨ ᱟᱠᱵᱚᱨ ᱯᱤᱨ ᱫᱟᱫᱟ ᱫᱚ ᱟᱡ ᱵᱟᱵᱟ ᱥᱚᱢᱟᱱᱮ ᱢᱚᱱᱮᱭᱮ ᱛᱟᱦᱮᱸᱫ᱾ ᱩᱱᱤ ᱡᱩᱫᱤ ᱟᱢᱮ ᱧᱮᱞ ᱟᱠᱟᱫ ᱢᱮᱭᱟ, ᱢᱮᱱᱠᱷᱟᱱ ᱵᱟᱧᱪᱟᱜ ᱫᱚ ᱟᱹᱰᱤ ᱢᱩᱥᱠᱤᱞ ᱜᱮᱭᱟ᱾ ᱤᱧᱟᱹᱜ ᱠᱟᱛᱷᱟ ᱟᱸᱡᱚᱢ ᱢᱮ, ᱵᱟᱨ ᱯᱮ ᱪᱟᱸᱫᱚ ᱞᱟᱜᱟᱫ ᱵᱟᱦᱨᱮ ᱥᱮᱱ ᱜᱮ ᱟᱞᱚᱢ ᱚᱰᱚᱠ᱾ ᱢᱩᱢᱵᱟᱭ ᱨᱮ ᱩᱠᱩ ᱛᱟᱦᱮᱱ ᱦᱚᱸ ᱵᱚᱛᱚᱨᱟᱱ ᱜᱮᱭᱟ ᱪᱮᱴᱨᱟ᱾ ᱚᱱᱟᱛᱮ ᱢᱟᱨᱟᱝ ᱫᱟᱫᱟ ᱛᱟᱹᱞᱤᱧ ᱟᱹᱞᱤᱧ ᱢᱚᱨᱤᱥᱟᱥ ᱞᱤᱧ ᱵᱷᱮᱡᱟᱭᱮᱫ ᱢᱮᱭᱟ᱾ ᱚᱱᱟ ᱢᱮᱱᱛᱮ ᱱᱚᱣᱟ ᱟᱞᱚᱢ ᱢᱚᱱᱮᱭᱟ ᱡᱮ ᱟᱹᱞᱤᱧ ᱫᱟᱫᱟ ᱴᱷᱟᱹᱠᱩᱨ ᱞᱤᱧ ᱵᱚᱛᱚᱨᱟᱭ ᱠᱟᱱᱟ᱾ ᱵᱟᱹᱲᱤᱡ ᱰᱟᱦᱟᱨ ᱨᱮᱫᱚ ᱫᱟᱣ ᱟᱨ ᱚᱠᱛᱚ ᱵᱷᱚᱨᱥᱟ ᱠᱟᱛᱮ ᱜᱮ ᱛᱟᱦᱮᱸ ᱦᱩᱭᱩᱜᱼᱟ᱾ ᱱᱟᱭ ᱥᱟᱵ ᱢᱮ ᱴᱤᱠᱤᱴ, ᱥᱤᱸᱜᱟᱹᱲ ᱩᱰᱟᱹᱱ ᱛᱮ ᱵᱟᱜᱟᱜ ᱢᱮ᱾ ᱴᱷᱤᱠ ᱜᱮᱭᱟ ᱛᱟᱞᱟᱫᱟ᱾ ᱟᱠᱵᱚᱨ ᱯᱤᱨ ᱠᱟᱠᱟ ᱜᱚᱡ ᱠᱟᱛᱮ ᱟᱢ ᱫᱚ ᱵᱟᱧᱪᱟᱣ ᱵᱟᱢ ᱛᱟᱦᱮᱸ ᱫᱟᱲᱮᱭᱟᱜᱼᱟ᱾ ᱪᱚᱞ᱾ ᱦᱮᱞᱳ, ᱡᱚᱥᱵᱚᱱᱛ ᱦᱤᱭᱟᱨ᱾ ᱦᱮᱞᱳ, ᱛᱟᱞᱟᱫᱟ, ᱤᱧ ᱪᱮᱴᱨᱟᱧ ᱢᱮᱱᱮᱜᱼᱟ᱾ ᱪᱮᱴᱨᱟ? ᱚᱠᱟ ᱠᱷᱚᱱᱮᱢ ᱢᱮᱱᱮᱜᱼᱟ? ᱡᱤᱭᱚᱱ ᱰᱟᱦᱟᱨ ᱥᱟᱦᱟ ᱠᱷᱚᱱ, ᱢᱚᱨᱚᱱ ᱰᱟᱦᱟᱨ ᱥᱩᱨ ᱠᱷᱚᱱ᱾ ᱟᱹᱵᱤᱱᱤᱡ ᱵᱚᱭᱦᱟ ᱱᱤᱛᱚᱜ ᱫᱟᱫᱟ ᱴᱷᱟᱹᱠᱩᱨᱟᱜ ᱪᱩᱯᱩᱫ ᱛᱤᱨᱮ᱾ ᱢᱮᱱᱠᱷᱟᱱ ᱫᱟᱫᱟ ᱴᱷᱟᱹᱠᱩᱨ, ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱵᱚᱠᱚᱧ ᱪᱮᱫ ᱮ ᱪᱤᱠᱟᱹ ᱟᱠᱟᱫᱼᱟ? ᱪᱮᱫᱟᱜ ᱮᱢ ᱥᱟᱵ ᱟᱠᱟᱫᱮᱭᱟ? ᱡᱩᱫᱤ ᱵᱚᱠᱚᱢ ᱡᱤᱣᱤᱫ ᱧᱮᱞ ᱥᱟᱱᱟᱭᱮᱫ ᱢᱮᱭᱟ, ᱮᱱᱠᱷᱟᱱ 10 ᱢᱤᱱᱤᱴ ᱵᱷᱤᱛᱤᱨ ᱛᱮ ᱤᱧᱟᱹᱜ ᱯᱷᱟᱨᱢ ᱦᱟᱣᱩᱥ ᱛᱮ ᱦᱤᱡᱩᱜ ᱢᱮ᱾ ᱟᱨ ᱵᱟᱝᱠᱷᱟᱱ ᱵᱚᱠᱚᱢᱟᱜ ᱜᱚᱡ ᱦᱚᱲᱢᱚᱢ ᱧᱮᱞᱟ᱾ ᱪᱮᱫ ᱵᱮᱯᱟᱨ ᱡᱚᱥᱵᱚᱱᱛᱚ? ᱫᱟᱫᱟ ᱴᱷᱟᱹᱠᱩᱨ ᱪᱮᱴᱨᱟᱭ ᱠᱤᱰᱱᱮᱯ ᱟᱠᱟᱫᱮᱭᱟ᱾ ᱞᱚᱜᱚᱱ ᱪᱚᱞᱚ᱾ ᱫᱟᱫᱟ ᱴᱷᱟᱹᱠᱩᱨ, ᱩᱱᱠᱤᱱ ᱠᱤᱱ ᱥᱮᱴᱮᱨᱮᱱ᱾ ᱫᱟᱫᱟ ᱴᱷᱟᱹᱠᱩᱨ, ᱪᱮᱴᱨᱟ ᱚᱠᱟᱨᱮ? ᱟᱹᱵᱤᱱᱤᱡ ᱪᱮᱴᱨᱟ ᱥᱟᱨᱟ ᱪᱮᱛᱟᱱ ᱨᱮ ᱜᱤᱛᱤᱡ ᱟᱠᱟᱱᱟᱭ᱾ ᱢᱚᱨᱚᱱᱮ ᱩᱫ ᱟᱠᱟᱫᱮᱭᱟ᱾ ᱦᱟᱹᱱᱤ ᱧᱮᱞᱮ ᱵᱤᱱ᱾ ᱪᱮᱴᱨᱟ᱾ ᱤᱧᱤᱧ ᱵᱟᱲᱟᱭᱟ ᱱᱤᱭᱟᱹ ᱚᱠᱛᱚ ᱟᱹᱵᱤᱱ ᱛᱤᱱᱟᱹᱜ ᱫᱩᱠ ᱵᱤᱱ ᱵᱩᱡᱷᱟᱹᱣᱮᱫᱼᱟ᱾ ᱢᱮᱱᱠᱷᱟᱱ ᱚᱠᱟ ᱡᱚᱦᱚᱜ ᱟᱠᱵᱚᱨ ᱯᱤᱨ ᱠᱟᱠᱟᱦᱟᱜ ᱜᱚᱡ ᱦᱚᱲᱢᱚ ᱠᱚᱵᱚᱨ ᱨᱮᱞᱮ ᱫᱚᱦᱚ ᱠᱮᱜᱼᱟ, ᱚᱱᱟ ᱚᱠᱛᱚ ᱤᱧ ᱦᱚᱸ ᱱᱚᱝᱠᱟ ᱜᱤᱧ ᱨᱟᱜ ᱟᱠᱟᱜᱼᱟ᱾ ᱩᱱᱤ ᱤᱧ ᱴᱷᱮᱱ ᱟᱹᱯᱩᱧ ᱥᱚᱢᱟᱱᱮ ᱛᱟᱦᱮᱸ ᱠᱟᱱᱟ᱾ ᱟᱹᱵᱤᱱᱤᱡ ᱵᱚᱭᱦᱟ ᱤᱧ ᱟᱯᱟᱛ ᱩᱢᱩᱞ ᱠᱷᱚᱱᱮ ᱪᱩᱰᱟᱹᱨ ᱠᱤᱫᱤᱧᱟ᱾ ᱤᱧᱤᱧ ᱢᱚᱱᱮ ᱞᱮᱠᱷᱟᱱ ᱟᱡᱟᱜ ᱜᱚᱡ ᱦᱚᱲᱢᱚ ᱵᱤᱨ ᱨᱤᱧ ᱜᱤᱛᱤᱡ ᱜᱤᱰᱤ ᱦᱚᱴᱚ ᱫᱟᱲᱮ ᱠᱮᱭᱟ, ᱡᱟᱦᱟᱸ ᱨᱮ ᱵᱤᱨ ᱡᱟᱱᱣᱟᱨ ᱠᱚ ᱯᱷᱟᱹᱲᱤ ᱯᱷᱟᱹᱲᱤ ᱠᱟᱛᱮ ᱠᱚ ᱡᱚᱢ ᱠᱮᱭᱟ᱾ ᱢᱮᱱᱠᱷᱟᱱ ᱵᱟᱝᱟ, ᱤᱧᱤᱧ ᱵᱟᱲᱟᱭᱟ ᱜᱚᱡ ᱛᱟᱭᱱᱚᱢ ᱟᱡᱟᱜ ᱡᱟᱝ ᱵᱟᱦᱟ ᱵᱟᱝ ᱟᱹᱛᱩ ᱞᱮᱠᱷᱟᱱ ᱩᱱᱤᱭᱟᱜ ᱡᱤᱣᱤ ᱥᱟᱱᱛᱤ ᱵᱟᱭ ᱧᱟᱢᱟ᱾ ᱱᱟᱜᱼᱟᱭ, ᱟᱹᱵᱤᱱᱤᱡ ᱪᱮᱴᱨᱟ ᱢᱚᱪᱟ ᱨᱮ ᱥᱮᱸᱜᱮᱞ ᱟᱭ ᱵᱤᱱ᱾ ᱱᱚᱰᱮ ᱠᱷᱚᱱ ᱨᱩᱣᱟᱹᱲ ᱛᱟᱭᱚᱢ ᱢᱤᱫᱴᱟᱝ ᱠᱟᱛᱷᱟ ᱵᱤᱱ ᱩᱭᱦᱟᱹᱨ ᱫᱚᱦᱚ ᱠᱟᱜᱼᱟ, ᱱᱚᱣᱟ ᱱᱟᱜᱟᱨ ᱫᱚ ᱢᱤᱫᱴᱟᱝ ᱵᱟᱹᱲᱤᱡ ᱠᱟᱹᱢᱤ ᱨᱮᱱᱟᱜ ᱵᱤᱨ ᱠᱟᱱᱟ᱾ ᱟᱨ ᱤᱧ ᱚᱱᱟ ᱵᱤᱨ ᱨᱤᱱᱤᱡ ᱨᱟᱡᱟ ᱡᱟᱴᱟ ᱠᱩᱞ᱾ ᱡᱩᱫᱤ ᱵᱤᱨ ᱨᱮ ᱛᱟᱦᱮᱱ ᱥᱟᱱᱟᱭᱮᱫ ᱵᱤᱱ ᱠᱷᱟᱱ ᱵᱤᱨ ᱠᱩᱞ ᱢᱟᱱᱟᱣ ᱵᱟᱛᱟᱣ ᱥᱮᱬᱟᱭ ᱵᱤᱱ᱾ ᱟᱨ ᱵᱟᱝᱠᱷᱟᱱ ᱩᱱᱤᱭᱟᱜ ᱚᱠᱟ ᱫᱚᱥᱟ ᱦᱩᱭ ᱟᱠᱟᱱ ᱛᱟᱭᱟ, ᱟᱹᱵᱤᱱᱟᱜ ᱦᱚᱸ ᱦᱩᱭ ᱫᱟᱲᱮᱭᱟᱜᱼᱟ᱾ ᱟᱹᱵᱤᱱᱤᱡ ᱵᱚᱭᱦᱟᱣᱟᱜ ᱜᱚᱡ ᱠᱷᱚᱵᱚᱨ ᱟᱸᱡᱚᱢ ᱠᱟᱛᱮ ᱟᱹᱰᱤ ᱫᱩᱠ ᱤᱧ ᱟᱴᱠᱟᱨ ᱠᱮᱜᱼᱟ, ᱟᱱᱱᱟ᱾ ᱛᱚᱵᱮ ᱢᱤᱫᱴᱟᱝ ᱵᱮᱯᱟᱨ ᱵᱟᱹᱧ ᱵᱩᱡᱷᱟᱹᱣ ᱫᱟᱲᱮᱭᱟᱜ ᱠᱟᱱᱟ, ᱟᱹᱵᱤᱱ ᱫᱟᱫᱟ ᱴᱷᱟᱹᱠᱩᱨ ᱵᱤᱨᱩᱫᱽ ᱨᱮ ᱯᱩᱞᱤᱥ ᱴᱷᱮᱱ ᱪᱮᱫᱟᱜ ᱵᱟᱹᱵᱤᱱ ᱠᱚᱢᱯᱞᱮᱱ ᱞᱮᱜᱼᱟ? ᱠᱚᱢᱯᱞᱮᱱᱴ ᱚᱞ ᱠᱟᱛᱮ ᱪᱮᱫ ᱦᱩᱭᱩᱜᱼᱟ? ᱟᱯᱮ ᱩᱱᱤ ᱯᱮ ᱮᱨᱮᱥᱴ ᱠᱮᱭᱟ, ᱤᱱᱟᱹ ᱛᱟᱭᱚᱢ ᱴᱷᱤᱠ ᱟᱫᱟᱞᱚᱛ ᱠᱷᱚᱱ ᱡᱟᱢᱤᱱᱮ ᱧᱟᱢ ᱠᱮᱭᱟ᱾ ᱪᱮᱫᱟᱜ ᱥᱮ ᱟᱫᱟᱞᱚᱛ ᱨᱮᱫᱚ ᱯᱨᱚᱢᱟᱱ ᱟᱨ ᱥᱟᱹᱠᱷᱤ ᱨᱮᱱᱟᱜ ᱞᱟᱹᱠᱛᱤᱜ ᱠᱟᱱᱟ᱾ ᱚᱱᱟ ᱟᱹᱞᱤᱧ ᱴᱷᱮᱱ ᱵᱟᱹᱱᱩᱜᱼᱟ᱾ ᱟᱹᱞᱤᱧᱟᱜ ᱥᱟᱹᱠᱷᱤ ᱟᱫᱟᱞᱚᱛ ᱨᱮ ᱵᱟᱠᱚ ᱢᱟᱱᱟᱣ ᱠᱮᱭᱟ᱾ ᱱᱩᱠᱤᱱᱟᱜ ᱯᱚᱭᱮᱱᱴ ᱦᱚᱸ ᱴᱷᱤᱠ ᱜᱮᱭᱟ ᱥᱟᱨ᱾ ᱛᱚᱵᱮ ᱟᱯᱮ ᱠᱚ ᱡᱩᱫᱤ ᱱᱚᱝᱠᱟ ᱯᱮ ᱫᱩᱲᱩᱵ ᱛᱟᱦᱮᱱᱟ, ᱫᱟᱫᱟ ᱴᱷᱟᱹᱠᱩᱨᱟᱜ ᱥᱟᱦᱟᱥ ᱟᱨᱦᱚᱸ ᱵᱟᱹᱲᱛᱤᱜ ᱛᱟᱭᱟ᱾ ᱛᱮᱦᱮᱧ ᱪᱮᱴᱨᱟᱭ ᱥᱟᱦᱟ ᱟᱠᱟᱫᱮᱭᱟ, ᱜᱟᱯᱟ ᱟᱹᱵᱤᱱ ᱥᱮᱱ ᱦᱚᱸ ᱛᱤ ᱵᱟᱲᱦᱟᱣ ᱫᱟᱲᱮᱭᱟᱜᱼᱟ᱾ ᱟᱹᱞᱤᱧᱟᱜ ᱢᱟ ᱢᱚᱱᱮ ᱦᱩᱭᱩᱜ ᱠᱟᱱᱟ ᱩᱱᱤ ᱟᱱᱱᱟ ᱠᱳᱢᱯᱟᱱᱤ ᱯᱷᱮᱰᱟᱛ ᱨᱮ ᱢᱟᱜ ᱛᱚᱯᱟᱜ ᱥᱟᱱᱟᱭᱮ ᱠᱟᱱᱟ᱾ ᱟᱱᱱᱟ ᱠᱳᱢᱯᱟᱱᱤ ᱫᱚ ᱠᱳᱱᱳ ᱯᱷᱩᱴᱯᱟᱛ ᱫᱚᱠᱟᱱ ᱫᱚ ᱵᱟᱝ ᱠᱟᱱᱟ ᱡᱮ ᱫᱟᱫᱟ ᱴᱷᱟᱹᱠᱩᱨᱟᱜ ᱠᱚᱨᱯᱳᱨᱮᱥᱚᱱ ᱜᱟᱹᱰᱤ ᱦᱮᱡ ᱠᱟᱛᱮ ᱨᱟᱹᱯᱩᱫ ᱜᱚᱫ ᱠᱟᱜᱼᱟᱭ᱾ ᱵᱤᱧᱟᱜ ᱪᱩᱯᱤ ᱞᱮᱵᱮᱫ ᱟᱠᱟᱱ ᱢᱟᱱᱮ ᱟᱹᱰᱤ ᱢᱟᱨᱟᱝ ᱮ ᱵᱷᱩᱞ ᱟᱠᱟᱜᱼᱟ᱾ ᱪᱮᱫᱟᱜ ᱥᱮ ᱟᱹᱞᱤᱧ ᱠᱤᱨᱟᱹ ᱞᱤᱧ ᱦᱟᱛᱟᱣ ᱟᱠᱟᱫ ᱠᱟᱢᱞᱮ᱾ ᱞᱟᱦᱟ ᱟᱹᱞᱤᱧ ᱵᱟᱨ ᱵᱚᱭᱦᱟ ᱫᱟᱫᱟ ᱴᱷᱟᱹᱠᱩᱨᱟᱜ ᱢᱟᱭᱟᱢ ᱛᱮᱞᱤᱧ ᱩᱢᱟ, ᱤᱱᱟᱹ ᱛᱟᱭᱚᱢ ᱪᱮᱴᱨᱟ ᱵᱷᱟᱸᱰᱟᱱ ᱞᱤᱧ ᱩᱢᱟ᱾ ᱟᱹᱵᱤᱱᱟᱜ ᱟᱸᱥ ᱩᱥᱟᱹᱨᱟ ᱜᱮ ᱢᱮᱴᱟᱜ ᱛᱟᱹᱵᱤᱱᱟ ᱟᱱᱱᱟ᱾ ᱪᱮᱫᱟᱜ ᱥᱮ ᱫᱟᱫᱟ ᱴᱷᱟᱹᱠᱩᱨ ᱯᱟᱨᱟᱝᱜᱚᱛ ᱵᱟᱹᱧ ᱮᱢᱟᱭᱟ᱾ ᱢᱤᱥᱨᱟ ᱛᱮᱫᱟᱜ ᱦᱚᱨᱚᱜ ᱪᱤᱱ ᱨᱮ ᱦᱚᱦᱚ ᱤᱫᱤ ᱠᱟᱛᱮ ᱡᱟᱦᱟᱸᱭ ᱚᱯᱚᱢᱟᱱ ᱟᱠᱟᱫᱤᱧᱟ, ᱱᱤᱛ ᱨᱮᱦᱚᱸ ᱵᱟᱹᱧ ᱦᱤᱲᱤᱧ ᱫᱟᱲᱮᱭᱟᱜ ᱠᱟᱱᱟ᱾ ᱯᱩᱞᱤᱥᱟᱜ ᱛᱤᱱᱟᱹᱜ ᱠᱷᱚᱢᱚᱛᱟ ᱩᱱᱤ ᱵᱟᱰᱟᱭ ᱵᱟᱹᱱᱩᱜ ᱛᱟᱭᱟ᱾ ᱤᱧ ᱟᱡᱟᱜ ᱨᱟᱡᱽᱜᱟᱲᱤᱧ ᱟᱛᱟᱨ ᱛᱚᱨᱚᱡ ᱛᱟᱭᱟ᱾ ᱫᱟᱫᱟ ᱴᱷᱟᱹᱠᱩᱨ, ᱤᱧ ᱢᱟᱛᱚᱧ ᱞᱟᱹᱭᱟᱫ ᱵᱤᱱᱟ ᱡᱷᱚᱛᱚᱣᱟᱜ ᱜᱮ ᱱᱟᱜ ᱴᱷᱤᱠ ᱴᱷᱟᱠᱚᱜᱼᱟ᱾ ᱩᱱᱤ ᱛᱚ ᱛᱨᱤᱠᱟᱞᱮ ᱦᱮᱡ ᱮᱱᱟ᱾ ᱪᱮᱞᱮ ᱛᱨᱤᱠᱟᱞ ᱪᱚᱯᱮᱭᱟᱨ? ᱪᱮᱴᱨᱟ ᱜᱚᱡ ᱠᱟᱹᱭᱛᱮ ᱤᱧ ᱜᱨᱮᱯᱛᱟᱨᱮᱢ ᱦᱮᱡ ᱟᱠᱟᱱᱟ? ᱜᱨᱮᱯᱛᱟᱨ ᱫᱚ ᱵᱟᱝᱟ, ᱥᱟᱵᱫᱷᱟᱱ ᱦᱚᱴᱚ ᱠᱟᱢ ᱠᱟᱹᱱᱟᱹᱧ᱾ ᱪᱮᱫᱟᱜ ᱥᱮ ᱟᱫᱚ ᱱᱚᱣᱟ ᱱᱟᱜᱟᱨ ᱨᱮ ᱵᱟᱹᱧ ᱫᱟᱫᱟᱜᱤᱨᱤ ᱦᱚᱪᱚ ᱟᱢᱟ᱾ ᱪᱮᱫ ᱮᱢ ᱪᱤᱠᱟᱹᱭᱟ ᱟᱢ? ᱚᱠᱟ ᱦᱤᱞᱳᱜ ᱟᱢ ᱵᱤᱨᱩᱫᱽ ᱨᱮ ᱯᱨᱚᱢᱟᱱᱤᱧ ᱧᱟᱢᱟ, ᱱᱚᱣᱟ ᱱᱟᱜᱟᱨ ᱠᱷᱚᱱᱟᱜ ᱟᱢᱟᱜ ᱧᱩᱛᱩᱢᱤᱧ ᱤᱬᱤᱡ ᱜᱚᱫ ᱠᱟᱜ ᱛᱟᱢᱟ᱾ ᱪᱚᱴ ᱥᱮᱱ ᱛᱤ ᱛᱩᱞ ᱠᱟᱛᱮ ᱪᱟᱸᱫᱚ ᱥᱟᱵ ᱥᱟᱱᱟᱢ ᱠᱟᱱᱟ ᱛᱨᱤᱠᱟᱞ ᱪᱚᱯᱮᱭᱟᱨ? ᱵᱚᱨᱚᱲ ᱛᱚᱨᱚᱡ ᱛᱮ ᱦᱩᱨᱩᱢ ᱟᱝᱜᱽᱨᱟ ᱛᱚᱯᱟ ᱫᱚᱢ ᱜᱟᱱ ᱫᱟᱲᱮᱭᱟᱜᱼᱟ, ᱡᱩᱞᱩᱜ ᱥᱮᱸᱜᱮᱞ ᱫᱚ ᱵᱟᱝᱟ᱾ ᱚᱱᱟ ᱢᱟ ᱚᱠᱛᱚ ᱜᱮ ᱞᱟᱹᱭᱟᱭ ᱫᱟᱫᱟ ᱴᱷᱟᱹᱠᱩᱨ᱾ ᱚᱠᱛᱚ ᱠᱟᱛᱷᱟ ᱟᱞᱚᱢ ᱞᱟᱹᱭᱟ ᱛᱨᱤᱠᱟᱞ ᱪᱚᱯᱮᱭᱟᱨ᱾ ᱚᱠᱛᱚ ᱟᱡᱟᱜ ᱠᱷᱮᱞᱳᱸᱰ ᱱᱤᱭᱟᱹ ᱢᱩᱫᱽ ᱨᱮᱜᱮ ᱠᱷᱮᱞᱳᱸᱰ ᱟᱠᱟᱫᱼᱟᱭ᱾ ᱟᱨ ᱱᱚᱣᱟ ᱦᱚᱸ ᱚᱠᱛᱚᱣᱟᱜ ᱵᱷᱤᱞᱠᱤ ᱠᱷᱮᱞᱳᱸᱰ᱾ ᱯᱩᱞᱤᱥ, ᱟᱭᱤᱱ, ᱱᱟᱭ ᱵᱤᱪᱟᱹᱨ, ᱟᱫᱟᱞᱚᱛ, ᱡᱷᱚᱛᱚ ᱛᱮᱦᱮᱧ ᱫᱟᱫᱟ ᱴᱷᱟᱹᱠᱩᱨᱟᱜ ᱪᱩᱯᱩᱫ ᱛᱤ ᱨᱮ᱾ ᱤᱧᱟᱜ ᱧᱩᱛᱩᱢ ᱤᱬᱤᱡ ᱦᱤᱲᱤᱧ ᱠᱟᱛᱮ ᱟᱢ ᱵᱟᱧᱪᱟᱣ ᱨᱮᱱᱟᱜ ᱰᱟᱦᱟᱨ ᱯᱟᱸᱡᱟ ᱡᱚᱝ ᱢᱮ᱾ ᱪᱮᱫᱟᱜ ᱥᱮ ᱤᱧ ᱜᱮ ᱟᱢ ᱴᱨᱟᱱᱥᱯᱷᱟᱨ ᱦᱚᱪᱚ ᱠᱟᱛᱮ ᱟᱢ ᱱᱚᱣᱟ ᱱᱟᱜᱟᱨ ᱛᱤᱧ ᱟᱹᱜᱩ ᱟᱠᱟᱫ ᱢᱮᱭᱟ᱾ ᱟᱢ ᱢᱟ ᱤᱧ ᱪᱮᱛᱟᱱ ᱨᱮ ᱢᱟᱹᱭᱪᱟᱹ ᱞᱮᱠᱟᱢ ᱦᱟᱢᱞᱟ ᱞᱮᱫᱼᱟ, ᱢᱮᱱᱠᱷᱟᱱ ᱤᱧ ᱫᱚ ᱚᱱᱟ ᱵᱟᱹᱧ ᱠᱚᱨᱟᱣᱟ᱾ ᱟᱢᱟᱜ ᱡᱤᱣᱤ ᱵᱟᱧᱪᱟᱣ ᱞᱟᱹᱜᱤᱫ ᱡᱟᱦᱟᱸ ᱤᱪᱪᱷᱟᱹᱢ ᱠᱚᱨᱟᱣ ᱫᱟᱲᱮᱭᱟᱜᱼᱟ, ᱠᱚᱨᱟᱣ ᱢᱮ᱾ ᱤᱧ ᱟᱢ ᱥᱚᱨᱵᱚᱱᱟᱥ ᱠᱟᱛᱮᱧ ᱟᱲᱟᱜ ᱢᱮᱭᱟ, ᱛᱨᱤᱠᱟᱞ ᱪᱚᱯᱮᱭᱟᱨ᱾ ᱱᱚᱣᱟ ᱫᱚ ᱫᱟᱫᱟ ᱴᱷᱟᱹᱠᱩᱨᱟᱜ ᱪᱮᱞᱮᱧᱡᱽ᱾ ᱞᱟᱹᱭ ᱢᱮ, ᱪᱮᱫ ᱮᱢ ᱦᱚᱦᱚ ᱠᱟᱣᱫᱤᱧᱟ? ᱤᱧ ᱦᱚᱦᱚ ᱥᱟᱶ ᱛᱮᱜᱮᱢ ᱦᱮᱡ ᱮᱱᱟ? ᱱᱚᱰᱮ ᱠᱷᱚᱱᱟᱜ ᱜᱮᱛᱚ ᱵᱟᱲᱟᱭᱚᱜ ᱠᱟᱱᱟ ᱨᱮᱥᱢᱤ, ᱤᱧ ᱱᱮᱛᱟᱨ ᱦᱚᱸᱢ ᱥᱤᱵᱤᱞᱟᱹᱧ ᱜᱮᱭᱟ᱾ ᱧᱮᱞ ᱢᱮ, ᱤᱧ ᱫᱚ ᱱᱚᱰᱮ ᱡᱟᱹᱥᱛᱤ ᱜᱷᱟᱹᱲᱤᱡ ᱵᱟᱹᱧ ᱛᱟᱦᱮᱸ ᱫᱟᱲᱮᱭᱟᱜᱼᱟ᱾ ᱡᱟ ᱞᱟᱹᱭ ᱛᱮᱭᱟᱜ ᱩᱥᱟᱹᱨᱟ ᱞᱟᱹᱭ ᱢᱮ᱾ ᱵᱤᱵᱮᱠ ᱴᱷᱮᱱ ᱡᱟᱶᱟᱭ ᱠᱟᱛᱮ ᱟᱢ ᱫᱚ ᱵᱟᱢ ᱥᱩᱠᱩᱜᱼᱟ᱾ ᱱᱚᱣᱟ ᱵᱟᱯᱞᱟ ᱵᱷᱟᱸᱜᱚᱲ ᱢᱮ ᱨᱮᱥᱢᱤ᱾ ᱟᱢ ᱢᱟᱢ ᱵᱟᱲᱟᱭ ᱜᱮᱭᱟ ᱤᱧ ᱟᱢᱤᱧ ᱥᱤᱵᱤᱞᱟᱢᱟ, ᱟᱨ ᱵᱟᱯᱞᱟᱜ ᱦᱚᱸᱧ ᱨᱮᱵᱮᱱ ᱜᱮᱭᱟ᱾ ᱴᱟᱴᱠᱟ ᱛᱮᱦᱮᱧ ᱟᱢᱟᱜ ᱢᱚᱱᱮ ᱨᱮ ᱤᱧ ᱞᱟᱹᱜᱤᱫ ᱫᱩᱞᱟᱹᱲ ᱥᱮᱛᱮᱧ ᱮᱱᱟ ᱚᱠᱟ ᱠᱷᱚᱱ? ᱟᱢ ᱢᱟᱢ ᱚᱵᱷᱤᱱᱚᱭ ᱞᱮᱫ ᱛᱟᱦᱮᱸᱫ ᱥᱮ ᱤᱧ ᱥᱟᱞᱟᱜ? ᱤᱧᱟᱜ ᱫᱩᱞᱟᱹᱲ ᱠᱷᱟᱹᱛᱤᱨ ᱛᱮ ᱚᱠᱟ ᱞᱮᱠᱟ ᱟᱢ ᱤᱧᱮᱢ ᱨᱟᱜ ᱦᱚᱪᱚ ᱟᱠᱟᱫᱤᱧᱟ, ᱡᱟᱹᱱᱤᱡ ᱠᱷᱟᱱ ᱢᱩᱪᱟᱹᱫ ᱫᱤᱱ ᱫᱷᱟᱹᱨᱤᱡ ᱦᱚᱸ ᱚᱱᱟ ᱠᱟᱛᱷᱟ ᱫᱚ ᱵᱟᱹᱧ ᱦᱤᱲᱤᱧ ᱫᱟᱲᱮᱭᱟᱜᱼᱟ᱾ ᱱᱚᱣᱟ ᱫᱚ ᱥᱟᱹᱨᱤ ᱜᱮ ᱡᱮ ᱤᱧ ᱚᱠᱚᱭᱤᱧ ᱠᱩᱥᱤᱭᱟᱭ ᱛᱟᱦᱮᱸᱫ, ᱩᱱᱤ ᱦᱤᱲᱤᱧ ᱢᱟ ᱛᱤᱥ ᱨᱮᱦᱚᱸ ᱵᱟᱹᱧ ᱫᱟᱲᱮᱭᱟᱜᱼᱟ᱾ ᱢᱮᱱᱠᱷᱟᱱ ᱤᱧᱮᱢ ᱧᱟᱢᱤᱧᱟ, ᱚᱱᱟ ᱫᱚ ᱛᱤᱥ ᱨᱮᱦᱚᱸ ᱟᱞᱚᱢ ᱠᱷᱚᱡᱚᱜᱼᱟ᱾ ᱚᱠᱛᱚ ᱟᱞᱟᱝ ᱛᱟᱞᱟᱨᱮ ᱱᱚᱝᱠᱟᱱ ᱞᱚᱠᱠᱷᱚᱱ ᱜᱟᱨᱮ ᱜᱟᱸᱰᱮ ᱠᱮᱫ ᱫᱚ ᱤᱱᱫᱟᱨ, ᱚᱱᱟ ᱛᱟᱞᱚᱢ ᱞᱚᱴᱚᱢ ᱠᱟᱛᱮ ᱛᱤᱥ ᱨᱮᱦᱚᱸ ᱟᱢ ᱴᱷᱮᱱ ᱵᱟᱹᱧ ᱦᱮᱡ ᱫᱟᱲᱮᱭᱟᱜᱼᱟ᱾ ᱭᱟ ᱧᱮᱞᱮ ᱯᱮᱭᱟ, ᱵᱮᱪᱟᱨᱟ ᱫᱩᱞᱟᱹᱲ ᱛᱮ ᱯᱟᱹᱦᱩᱲ ᱠᱟᱱᱟᱭ᱾ ᱜᱤᱞᱟᱹᱥ ᱨᱮ ᱩᱱᱩᱢ ᱠᱟᱛᱮ ᱢᱚᱱᱮ ᱨᱮᱱᱟᱜ ᱫᱩᱠ ᱮ ᱜᱚᱴᱟᱭᱮᱫ ᱛᱟᱭᱟ᱾ ᱤᱧᱤᱡ ᱟᱜᱟᱢ ᱵᱟᱹᱦᱩ ᱴᱷᱮᱱᱮ ᱡᱷᱮᱲᱮ ᱡᱷᱮᱲᱮᱜ ᱠᱟᱱᱟ, ᱢᱮᱱᱠᱷᱟᱱ ᱩᱱᱤ ᱢᱟ ᱯᱟᱛᱛᱟ ᱜᱮ ᱵᱟᱭ ᱮᱢᱟᱢᱟ᱾ ᱭᱟ ᱯᱷᱤᱞᱤᱢ ᱨᱤᱱᱤᱡ ᱥᱟᱨᱩᱠ ᱠᱷᱟᱱ ᱭᱟ᱾ ᱠᱩᱲᱤᱭᱟᱜ ᱢᱚᱱᱮ ᱧᱟᱢ ᱞᱟᱹᱜᱤᱫ ᱛᱮᱠᱷᱟᱱ ᱮᱨᱮᱞᱚᱜ ᱦᱩᱭᱩᱜ ᱫᱚᱨᱠᱟᱨᱚᱜ ᱠᱟᱱᱟ᱾ ᱱᱩᱭ ᱢᱟᱧ ᱧᱮᱞᱮ ᱠᱟᱱᱟ ᱥᱤᱴᱷᱟᱹ ᱢᱮᱨᱟ᱾ ᱩᱱᱤ ᱥᱟᱲᱟ ᱵᱩᱞ ᱟᱠᱟᱱᱟᱭ᱾ ᱟᱢ ᱥᱟᱲᱟ ᱧᱮᱞ ᱢᱮᱭᱟ ᱥᱟᱲᱟ᱾ ᱟᱢ ᱥᱟᱲᱟ ᱞᱟᱝ ᱜᱚᱡ ᱢᱮᱭᱟ ᱥᱟᱲᱟ᱾ ᱵᱟᱦ, ᱛᱤᱱᱟᱹᱜ ᱪᱮᱦᱨᱟᱢ ᱴᱷᱮᱯᱠᱮᱜᱼᱟ᱾ ᱦᱮᱞᱳ᱾ ᱟᱹᱞᱤᱧ ᱫᱚ ᱴᱷᱤᱠ ᱜᱮᱞᱤᱧ ᱞᱟᱹᱭᱮᱜᱼᱟ, ᱫᱟᱫᱟ ᱴᱷᱟᱹᱠᱩᱨ᱾ ᱦᱮᱸ ᱢᱟᱛᱷᱩᱨ ᱥᱟᱵ, ᱞᱟᱹᱭ ᱵᱤᱱ, ᱦᱚᱴᱟᱛ ᱪᱮᱫ ᱢᱚᱱᱮ ᱠᱟᱛᱮ? ᱫᱟᱫᱟ ᱴᱷᱟᱹᱠᱩᱨ, ᱟᱹᱞᱤᱧᱤᱡ ᱵᱤᱵᱮᱠ ᱫᱚ ᱟᱫᱚ ᱵᱟᱧᱪᱟᱣ ᱫᱚ ᱵᱟᱹᱱᱩᱜ ᱮᱭᱟ, ᱫᱟᱫᱟ ᱴᱷᱟᱹᱠᱩᱨ᱾ ᱪᱮᱫ? ᱚᱠᱚᱭ ᱪᱚ ᱤᱧᱤᱡ ᱦᱚᱯᱚᱱ ᱫᱚᱠᱚ ᱜᱚᱡ ᱟᱠᱟᱫᱮᱭᱟ, ᱫᱟᱫᱟ ᱴᱷᱟᱹᱠᱩᱨ᱾ ᱪᱮᱫ ᱪᱤᱠᱟᱹ ᱟᱠᱟᱱᱟ ᱫᱟᱫᱟ? ᱚᱠᱚᱭᱟᱜ ᱯᱷᱳᱱ ᱛᱟᱦᱮᱸ ᱠᱟᱱᱟ? ᱪᱮᱫ ᱦᱚᱸ ᱵᱟᱢ ᱞᱟᱹᱭᱮᱜᱼᱟ ᱪᱮᱫᱟᱜ? ᱢᱤᱫᱴᱟᱝ ᱫᱩᱠ ᱠᱷᱚᱵᱚᱨ᱾ ᱚᱠᱚᱭ ᱪᱚ ᱵᱤᱵᱮᱠ ᱠᱚ ᱜᱚᱡ ᱟᱠᱟᱫᱮᱭᱟ᱾ ᱫᱟᱫᱟ ᱴᱷᱟᱹᱠᱩᱨ᱾ ᱛᱷᱤᱨᱚᱜ ᱵᱤᱱ ᱢᱟᱛᱷᱩᱨ ᱥᱟᱦᱮᱵᱽ᱾ ᱟᱹᱵᱤᱱᱤᱡ ᱦᱚᱯᱚᱱ ᱢᱟᱛᱚ ᱵᱟᱹᱧ ᱨᱩᱣᱟᱹᱲ ᱫᱟᱲᱮᱭᱟᱵᱤᱱᱟ᱾ ᱛᱚᱵᱮ ᱠᱟᱛᱷᱟᱧ ᱮᱢᱟᱵᱤᱱ ᱠᱟᱱᱟ, ᱚᱠᱚᱭᱮ ᱜᱚᱡ ᱟᱠᱟᱫᱮᱭᱟ ᱩᱱᱤ ᱫᱚ ᱡᱤᱣᱤᱫ ᱵᱟᱹᱧ ᱫᱚᱦᱚᱭᱮᱭᱟ᱾ ᱵᱤᱵᱮᱠ ᱨᱤᱱ ᱡᱟᱦᱟᱸᱭ ᱵᱟᱹᱭᱨᱤ ᱠᱚ ᱛᱟᱦᱮᱸ ᱠᱟᱱᱟ, ᱟᱨ ᱵᱟᱝᱠᱷᱟᱱ ᱡᱟᱦᱟᱸᱭ ᱫᱩᱥᱤ ᱵᱤᱱ ᱢᱚᱱᱮᱭᱮᱫ ᱠᱚᱣᱟ, ᱞᱟᱹᱭ ᱵᱤᱱ᱾ ᱢᱤᱫ ᱜᱷᱟᱹᱲᱤᱡ ᱞᱟᱦᱟᱨᱮ ᱤᱱᱥᱯᱮᱠᱴᱚᱨ ᱠᱟᱢᱞᱤᱭ ᱦᱮᱡ ᱞᱮᱱᱟ᱾ ᱩᱱᱠᱤᱱᱟᱜ ᱢᱮᱱ ᱦᱚᱞᱟ ᱛᱟᱨᱟᱥᱤᱧ ACP ᱛᱨᱤᱠᱟᱞ ᱪᱚᱯᱮᱭᱟᱭᱤᱡ ᱦᱚᱯᱚᱱ ᱤᱱᱫᱚᱨ ᱟᱨ ᱵᱤᱵᱮᱠ ᱠᱤᱱ ᱛᱟᱯᱟᱢ ᱞᱮᱱᱟ᱾ ᱤᱱᱫᱚᱨ ᱵᱤᱵᱮᱠ ᱮ ᱫᱷᱚᱢᱠᱟᱣ ᱞᱮᱫᱮᱭᱟ ᱜᱚᱡᱮᱭᱟᱭ ᱢᱮᱱᱛᱮ᱾ ᱩᱱᱠᱤᱱᱟᱜ ᱛᱟᱯᱟᱢ ᱨᱮᱱᱟᱜ ᱠᱟᱨᱚᱱ ᱢᱟᱵᱤᱱ ᱵᱟᱲᱟᱭ ᱜᱮᱭᱟ ᱫᱟᱫᱟ ᱴᱷᱟᱹᱠᱩᱨ᱾ ᱤᱱᱫᱚᱨ ᱤᱧᱤᱡ ᱦᱚᱯᱚᱱᱮ ᱜᱚᱡ ᱠᱮᱫᱮᱭᱟ ᱫᱟᱫᱟ ᱴᱷᱟᱹᱠᱩᱨ, ᱜᱚᱡ ᱠᱮᱫᱮᱭᱟ᱾ Yeah, okay, see you later. ᱪᱮᱫ ᱵᱮᱯᱟᱨ ᱠᱟᱢᱞᱮᱴ? ᱴᱟᱴᱠᱟ ᱱᱚᱰᱮ? ᱥᱟᱨ, ᱟᱹᱞᱤᱧ ᱫᱚ ᱤᱠᱟᱹ ᱠᱟᱹᱞᱤᱧ ᱵᱤᱱ᱾ ᱟᱹᱭᱤᱱ ᱟᱹᱞᱤᱧᱮ ᱵᱚᱲᱦᱮᱭᱮᱫ ᱞᱤᱧᱟ᱾ ᱟᱹᱞᱤᱧ ᱫᱚ ᱤᱱᱫᱚᱨ ᱜᱨᱮᱯᱛᱟᱨ ᱞᱤᱧ ᱦᱮᱡ ᱟᱠᱟᱱᱟ᱾ ᱜᱨᱮᱯᱛᱟᱨ? ᱪᱮᱫ ᱮᱢ ᱵᱚᱠᱟᱜ ᱠᱟᱱᱟ? ᱪᱮᱫ ᱮ ᱪᱤᱠᱟᱹ ᱟᱠᱟᱫ ᱤᱱᱫᱚᱨ? ᱤᱱᱫᱚᱨ ᱫᱚ ᱴᱤᱠᱮ ᱦᱚᱯᱚᱱ ᱵᱤᱵᱮᱠ ᱮ ᱠᱷᱩᱱ ᱟᱠᱟᱫᱮᱭᱟ᱾ ᱪᱮᱫ? ᱵᱤᱵᱮᱠ ᱮ ᱠᱷᱩᱱ ᱟᱠᱟᱱᱟ? ᱡᱷᱚᱛᱚᱣᱟᱜ ᱵᱟᱰᱟᱭ ᱠᱟᱛᱮ ᱵᱟᱝ ᱵᱟᱰᱟᱭ ᱠᱚ ᱞᱮᱠᱟ ᱟᱞᱚᱢ ᱛᱮᱛᱷᱟᱜᱼᱟ ᱤᱱᱫᱚᱨ᱾ ᱤᱱᱥᱯᱮᱠᱴᱚᱨ, ᱤᱧ ᱥᱟᱹᱨᱤ ᱠᱟᱛᱷᱟᱧ ᱞᱟᱹᱭᱮᱜᱼᱟ, ᱵᱤᱵᱮᱠ ᱤᱧ ᱫᱚ ᱵᱟᱹᱧ ᱜᱚᱡ ᱟᱠᱟᱫᱮᱭᱟ᱾ ᱠᱟᱢᱞᱮ, ᱟᱢ ᱴᱷᱮᱱ ᱪᱮᱫ ᱯᱨᱚᱢᱟᱱ ᱢᱮᱱᱟᱜᱼᱟ? ᱥᱟᱨ, ᱤᱱᱫᱚᱨ ᱟᱨ ᱵᱤᱵᱮᱠ ᱡᱟᱦᱟᱸ ᱴᱷᱟᱶ ᱨᱮᱠᱤᱱ ᱛᱟᱯᱟᱢ ᱞᱮᱱᱟ, ᱚᱱᱟ ᱫᱚ ᱢᱤᱫᱴᱟᱝ ᱠᱚᱯᱷᱤ ᱥᱚᱯ ᱠᱟᱱᱟ᱾ ᱚᱱᱟ ᱠᱚᱯᱷᱤ ᱥᱚᱯ ᱨᱤᱱᱤᱡ ᱜᱮ ᱢᱤᱫᱴᱟᱝ ᱣᱮᱴᱟᱨ ᱯᱩᱞᱤᱥ ᱴᱷᱮᱱ ᱵᱚᱭᱟᱱ ᱮ ᱮᱢ ᱟᱠᱟᱫᱼᱟ ᱡᱮ ᱟᱡ ᱥᱟᱢᱟᱝ ᱨᱮᱜᱮ ᱤᱱᱫᱚᱨ ᱵᱤᱵᱮᱠ ᱮ ᱜᱚᱡᱮᱭᱟ ᱢᱮᱱᱛᱮ ᱫᱷᱚᱢᱠᱟᱣ ᱞᱮᱫᱮᱭᱟ᱾ ᱤᱱᱟᱹ ᱛᱟᱭᱚᱢ ᱠᱷᱟᱱ ᱜᱮ ᱩᱱᱤᱭᱟᱜ ᱠᱷᱩᱱ ᱦᱩᱭᱮᱱᱟ᱾ I am sorry sir, ᱟᱹᱞᱤᱧ ᱫᱚ ᱤᱱᱫᱚᱨ ᱞᱤᱧ ᱜᱤᱨᱚᱯᱛᱟᱨᱮ ᱜᱮᱭᱟ᱾ ᱟᱢᱮᱢ ᱛᱷᱤᱨ ᱟᱠᱟᱱᱟ ᱪᱮᱫᱟᱜ? ᱪᱮᱫᱟᱜ ᱪᱮᱫ ᱦᱚᱸ ᱵᱟᱢ ᱞᱟᱹᱭᱟ? ᱟᱞᱟᱝᱤᱡ ᱦᱚᱯᱚᱱ ᱤᱱᱫᱚᱨ, ᱩᱱᱤ ᱫᱚ ᱦᱚᱲ ᱫᱚ ᱛᱤᱥ ᱦᱚᱸ ᱵᱟᱭ ᱜᱚᱡ ᱫᱟᱲᱮᱭᱟᱠᱚᱣᱟ᱾ ᱥᱩᱫᱷᱟ, ᱤᱧᱤᱧ ᱵᱟᱰᱟᱭᱟ, ᱢᱮᱱᱠᱷᱟᱱ ᱱᱤᱛᱚᱜ ᱤᱧ ᱵᱟᱹᱧ ᱡᱟᱸᱜᱮ ᱫᱟᱲᱮᱭᱟᱠᱚᱣᱟ ᱤᱱᱫᱚᱨ ᱜᱨᱮᱯᱛᱟᱨ ᱨᱮ᱾ ᱠᱟᱢᱞᱮ, ᱟᱢ ᱟᱢᱟᱜ ᱠᱟᱹᱢᱤ ᱛᱚᱨᱟᱣ ᱢᱮ᱾ ᱭᱮᱥ ᱥᱟᱨ, ᱪᱚᱞᱚ᱾ ᱟᱹᱰᱤ ᱜᱟᱱᱮᱢ ᱵᱟᱧᱪᱟᱣ ᱮᱱᱟ ᱡᱮ ᱯᱩᱞᱤᱥ ᱟᱢ ᱠᱚ ᱜᱨᱮᱯᱛᱟᱨ ᱟᱠᱟᱫ ᱢᱮᱭᱟ᱾ ᱡᱩᱫᱤ ᱱᱤᱭᱟᱹ ᱚᱠᱛᱚ ᱟᱢ ᱵᱟᱨᱦᱮ ᱨᱮᱢ ᱛᱟᱦᱮᱸ ᱠᱚᱜᱼᱟ, ᱮᱱᱠᱷᱟᱱ ᱞᱟᱝ ᱢᱟᱜ ᱜᱚᱡ ᱠᱮᱢᱟ᱾ ᱟᱹᱵᱤᱱ ᱟᱹᱞᱤᱧ ᱯᱟᱹᱛᱭᱟᱹᱣ ᱟᱹᱞᱤᱧ ᱵᱤᱱ, ᱟᱹᱞᱤᱧ ᱫᱚ ᱵᱤᱵᱮᱠ ᱵᱟᱹᱞᱤᱧ ᱜᱚᱡ ᱟᱠᱟᱫᱮᱭᱟ᱾ ᱟᱨ ᱱᱚᱣᱟ ᱠᱟᱛᱷᱟ ᱤᱧ ᱯᱟᱹᱛᱭᱟᱹᱣ ᱥᱟᱞᱟᱜ ᱤᱧ ᱢᱮᱱ ᱫᱟᱲᱮᱭᱟᱜᱼᱟ, ᱤᱧᱤᱡ ᱦᱚᱯᱚᱱ ᱦᱚᱲ ᱫᱚ ᱵᱟᱭ ᱜᱚᱡ ᱫᱟᱲᱮᱭᱟᱠᱚᱣᱟ᱾ ᱱᱤᱛᱚᱜ ᱱᱚᱣᱟ ᱜᱮ ᱵᱩᱜᱤᱜᱼᱟ, ᱟᱫᱟᱞᱚᱛ ᱨᱮ ᱟᱢᱤᱡ ᱦᱚᱯᱚᱱ ᱠᱟᱹᱭᱫᱤᱭ ᱯᱨᱚᱢᱟᱱᱚᱜ ᱢᱟ᱾ ᱡᱩᱫᱤ ᱟᱫᱟᱞᱚᱛ ᱠᱷᱚᱱ ᱪᱷᱟᱲᱮ ᱧᱟᱢᱟ, ᱮᱱᱠᱷᱟᱱ ᱫᱟᱫᱟ ᱴᱷᱟᱹᱠᱩᱨᱟᱜ ᱵᱤᱪᱟᱹᱨ ᱵᱟᱹᱠᱩᱞ ᱨᱮ ᱢᱤᱫᱴᱟᱝ ᱜᱮ ᱥᱟᱥᱮᱛ ᱮ ᱧᱟᱢᱟ, ᱚᱱᱟ ᱫᱚ ᱢᱚᱨᱚᱱ᱾ ᱞᱟᱦᱟ ᱨᱮᱜᱮ ᱯᱮ ᱯᱮᱴᱤᱧ ᱮᱢ ᱟᱠᱟᱫ, ᱱᱚᱜᱼᱚᱭ ᱵᱟᱹᱠᱤ ᱵᱟᱨ ᱯᱮᱴᱤ᱾ Thank you ᱟᱱᱱᱟ᱾ ᱛᱚᱵᱮ ᱤᱧ ᱢᱤᱫᱴᱮᱱ ᱵᱮᱯᱟᱨ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱹᱭᱨᱤ ᱢᱟ ᱟᱹᱵᱤᱱ ᱫᱟᱫᱟ ᱴᱷᱟᱹᱠᱩᱨ ᱥᱟᱞᱟᱜ, ᱢᱮᱱᱠᱷᱟᱱ ᱠᱟᱭᱫᱟ ᱠᱟᱛᱮ ᱵᱤᱵᱮᱠ ᱵᱤᱱ ᱜᱚᱡ ᱦᱚᱪᱚ ᱠᱮᱫᱮᱭᱟ ᱪᱮᱫᱟᱜ? ᱪᱮᱫᱟᱜ ᱥᱮ ᱩᱱᱤ ᱴᱷᱮᱱ ᱫᱟᱫᱟ ᱴᱷᱟᱹᱠᱩᱨᱤᱡ ᱢᱤᱥᱨᱟᱛ ᱠᱚ ᱜᱚᱝᱮᱭᱟ ᱢᱮᱱᱛᱮ ᱦᱩᱱᱟᱹᱝ᱾ ᱢᱤᱥᱨᱟᱛ ᱛᱮᱫ ᱥᱚᱝᱥᱟᱨ ᱛᱚᱞ ᱞᱟᱦᱟ ᱨᱮᱜᱮ ᱩᱡᱟᱹᱲ ᱮᱱᱟ᱾ ᱱᱚᱣᱟ ᱤᱫᱤ ᱠᱟᱛᱮ ᱫᱟᱫᱟ ᱴᱷᱟᱹᱠᱩᱨ ᱟᱹᱰᱤ ᱟᱸᱴ ᱮ ᱫᱩᱠᱩᱜᱼᱟ᱾ ᱛᱮᱦᱮᱧ ᱠᱷᱚᱱ ᱫᱚ ᱫᱟᱫᱟ ᱴᱷᱟᱹᱠᱩᱨ ᱚᱲᱟᱜ ᱨᱮ ᱥᱩᱠ ᱨᱮᱜᱮ ᱵᱟᱹᱧ ᱛᱟᱦᱮᱸ ᱦᱚᱪᱚ ᱟᱠᱚᱣᱟ᱾ ᱛᱚᱵᱮ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ ᱠᱟᱢᱞᱮ᱾ ᱵᱤᱵᱮᱠᱟᱜ ᱢᱟᱨᱰᱟᱨ ᱠᱮᱥ ᱨᱮ ᱟᱢ ᱛᱨᱤᱠᱟᱞ ᱪᱚᱯᱮᱭᱟᱨ ᱦᱚᱯᱚᱱ ᱜᱨᱮᱯᱛᱟᱨ ᱠᱮᱫᱮᱭᱟᱢ ᱪᱮᱫᱟᱜ? ᱤᱱᱫᱚᱨ ᱵᱤᱵᱮᱠ ᱫᱚ ᱜᱚᱡᱮᱭᱟ ᱢᱮᱱᱛᱮ ᱫᱷᱚᱢᱠᱟᱣ ᱞᱮᱫᱮᱭᱟᱭ᱾ ᱚᱱᱟ ᱨᱮᱱᱟᱜ ᱥᱩᱡᱳᱜᱽ ᱤᱧᱤᱧ ᱧᱟᱢ ᱟᱠᱟᱫᱼᱟ, ᱡᱟᱛᱮ ᱫᱟᱫᱟ ᱴᱷᱟᱹᱠᱩᱨ ᱵᱤᱵᱮᱠᱤᱡ ᱠᱷᱩᱱᱤ ᱟᱥᱟᱢᱤ ᱯᱟᱸᱡᱟᱭ ᱞᱟᱜᱟᱫ ᱜᱮ ᱟᱞᱚᱭ ᱪᱮᱥᱴᱟᱭ ᱢᱟ᱾ ᱟᱨ ᱡᱩᱫᱤ ᱫᱟᱫᱟ ᱴᱷᱟᱹᱠᱩᱨᱮ ᱵᱟᱰᱟᱭ ᱫᱟᱲᱮᱭᱟᱜᱼᱟ ᱵᱤᱵᱮᱠ ᱤᱧ ᱠᱟᱭᱫᱟ ᱠᱟᱛᱮᱧ ᱥᱟᱦᱟ ᱟᱠᱟᱫᱮᱭᱟ, ᱛᱟᱦᱞᱮ ᱠᱷᱟᱱ ᱢᱟ ᱤᱧᱟᱹᱜ ᱵᱟᱧᱪᱟᱜ ᱜᱮ ᱢᱩᱥᱠᱤᱞ ᱜᱮᱭᱟ᱾ ᱢᱮᱱᱠᱷᱟᱱ ᱟᱱᱱᱟ, ᱵᱤᱵᱮᱠ ᱠᱷᱩᱱ ᱦᱚᱪᱚ ᱠᱟᱛᱮ ᱫᱟᱫᱟ ᱴᱷᱟᱹᱠᱩᱨ ᱟᱹᱰᱤ ᱜᱟᱱᱮᱢ ᱡᱟᱞᱟᱣ ᱟᱠᱟᱫᱮᱭᱟ᱾ ᱧᱮᱞ ᱵᱤᱱ ᱢᱤᱥᱴᱟᱨ ᱪᱚᱯᱮᱭᱟᱨ, ᱵᱷᱟᱵᱽᱱᱟ ᱨᱮᱭᱟᱜ ᱫᱚ ᱪᱮᱫ ᱦᱚᱸ ᱵᱟᱹᱱᱩᱜᱼᱟ᱾ ᱟᱹᱵᱤᱱᱤᱡ ᱦᱚᱯᱚᱱ ᱢᱟ ᱯᱮᱥᱟᱫᱟᱨ ᱠᱷᱩᱱ ᱢᱟ ᱛᱚ ᱵᱟᱝ ᱠᱟᱱᱟ, ᱱᱤᱦᱟᱹᱛ ᱡᱟᱹᱢᱤᱱᱮ ᱧᱟᱢᱟ᱾ ᱦᱮᱞᱳ᱾ ᱤᱧ ᱫᱟᱫᱟ ᱴᱷᱟᱹᱠᱩᱨᱤᱧ ᱢᱮᱱᱮᱫᱼᱟ᱾ ᱥᱟᱨ, ᱟᱹᱵᱤᱱ? ᱛᱮᱦᱮᱧ ᱢᱟ ᱥᱟᱨ ᱴᱟᱴᱠᱟ ᱵᱤᱱ ᱩᱭᱦᱟᱹᱨ ᱠᱮᱫ ᱞᱤᱧ ᱫᱚ᱾ ᱪᱮᱫ ᱢᱚᱱᱮ ᱠᱟᱛᱮ? ᱞᱟᱹᱭ ᱵᱤᱱ ᱥᱟᱨ, ᱟᱹᱵᱤᱱ ᱞᱟᱹᱜᱤᱫ ᱪᱮᱫ ᱞᱤᱧ ᱪᱤᱠᱟᱹᱭᱟ? ᱟᱢ ᱛᱨᱤᱠᱟᱞ ᱪᱚᱯᱮᱭᱟᱨᱤᱡ ᱦᱚᱯᱚᱱᱟᱜ ᱠᱮᱥ ᱟᱞᱚᱢ ᱦᱟᱛᱟᱣᱟ᱾ ᱟᱪᱪᱷᱟ᱾ ᱵᱩᱡᱷᱟᱹᱣ ᱠᱟᱜᱼᱟ ᱞᱤᱧ᱾ ᱥᱟᱨ, ᱟᱹᱵᱤᱱᱟᱜ ᱦᱩᱠᱩᱢ ᱟᱹᱞᱤᱧ ᱞᱤᱧ ᱵᱟᱝᱟ ᱫᱟᱲᱮᱭᱟᱜᱼᱟ? ᱞᱟᱹᱭ ᱵᱤᱱ᱾ ᱟᱹᱵᱤᱱ ᱫᱚ ᱪᱮᱫ ᱦᱚᱸ ᱟᱞᱚᱵᱤᱱ ᱵᱷᱟᱹᱵᱤᱭᱟ᱾ ᱟᱹᱵᱤᱱ ᱚᱠᱟ ᱞᱮᱠᱟ ᱵᱤᱱ ᱢᱮᱱᱟ, ᱴᱷᱤᱠ ᱚᱱᱠᱟ ᱜᱮ ᱠᱟᱹᱢᱤ ᱦᱩᱭᱩᱜᱼᱟ᱾ ᱦᱳᱭ ᱥᱟᱨ᱾ I am sorry Mister ᱪᱚᱯᱮᱭᱟᱨ, ᱟᱹᱵᱤᱱᱟᱜ ᱠᱮᱥ ᱵᱟᱹᱞᱤᱧ ᱦᱟᱛᱟᱣ ᱫᱟᱲᱮᱭᱟᱜᱼᱟ᱾ ᱪᱮᱫ? ᱢᱮᱱᱠᱷᱟᱱ ᱢᱤᱥᱴᱟᱨ ᱢᱟᱱᱰᱤ, ᱱᱤᱛ ᱜᱮ ᱟᱹᱵᱤᱱ ᱵᱤᱱ ᱞᱟᱹᱭᱮᱫ ᱛᱟᱦᱮᱸᱫ, ᱦᱩᱯᱴᱟᱹ ᱟᱹᱵᱤᱱᱟᱜ ᱢᱚᱛ ᱵᱚᱫᱚᱞ ᱮᱱᱟ ᱪᱤᱠᱟᱹᱛᱮ? ᱧᱮᱞ ᱵᱤᱱ ᱢᱤᱥᱴᱟᱨ ᱪᱚᱯᱮᱭᱟᱨ, ᱟᱨ ᱢᱤᱫᱴᱟᱝ ᱠᱟᱛᱷᱟᱧ ᱞᱟᱹᱭ ᱫᱚᱦᱚ ᱟᱹᱵᱤᱱ ᱠᱟᱱᱟ, ᱵᱮᱥ ᱴᱷᱤᱠ ᱟᱸᱡᱚᱢ ᱫᱚᱦᱚᱭ ᱵᱤᱱ᱾ ᱱᱤᱛᱚᱜ ᱟᱹᱵᱤᱱᱟᱜ ᱠᱮᱥ ᱱᱚᱣᱟ ᱱᱟᱜᱟᱨ ᱨᱮ ᱚᱠᱚᱭ ᱩᱠᱤᱞ ᱦᱚᱸ ᱵᱟᱠᱚ ᱦᱟᱛᱟᱣ ᱛᱟᱹᱵᱤᱱᱟ᱾ ᱪᱮᱫ? ᱡᱩᱫᱤ ᱟᱹᱵᱤᱱᱤᱡ ᱦᱚᱯᱚᱱ ᱨᱟᱲᱟ ᱫᱩᱜ ᱵᱤᱱ ᱠᱷᱚᱡᱚᱜ ᱠᱟᱱᱟ, ᱛᱚᱵᱮ ᱢᱤᱫᱴᱟᱝ ᱠᱟᱹᱢᱤ ᱵᱤᱱ᱾ ᱟᱹᱵᱤᱱ ᱪᱟᱞᱟᱣ ᱠᱟᱛᱮ ᱫᱟᱫᱟ ᱴᱷᱟᱹᱠᱩᱨᱟᱜ ᱡᱟᱸᱜᱟ ᱨᱮ ᱪᱟᱯᱟᱲᱚᱜ ᱵᱤᱱ᱾ ᱪᱮᱫᱟᱜ ᱥᱮ ᱩᱱᱤ ᱡᱩᱫᱤ ᱠᱷᱚᱡᱚᱜᱼᱟᱭ, ᱛᱚᱵᱮ ᱟᱹᱵᱤᱱᱤᱡ ᱦᱚᱯᱚᱱᱮ ᱨᱟᱲᱟ ᱫᱩᱜᱩᱜᱼᱟ᱾ ᱢᱤᱥᱴᱟᱨ ᱛᱨᱤᱠᱟᱞ ᱪᱚᱯᱤᱭᱟᱨ, ᱤᱧᱟᱹᱜ ᱢᱚᱱᱮ ᱦᱩᱭᱩᱜ ᱠᱟᱱᱟ ᱵᱤᱵᱮᱠ ᱟᱨ ᱤᱱᱫᱚᱨ ᱵᱷᱤᱛᱤᱨ ᱨᱮ ᱚᱠᱟ ᱛᱟᱯᱟᱢ ᱦᱩᱭ ᱞᱮᱱᱟ, ᱚᱱᱟ ᱠᱟᱹᱢᱤ ᱨᱮ ᱞᱟᱜᱟᱣ ᱠᱟᱛᱮ ᱫᱟᱫᱟ ᱴᱷᱟᱹᱠᱩᱨ ᱵᱤᱵᱮᱠ ᱮ ᱜᱚᱡ ᱦᱚᱪᱚ ᱠᱮᱫᱮᱭᱟ, ᱡᱟᱛᱮ ᱚᱱᱟ ᱢᱟᱨᱰᱟᱨ ᱠᱮᱥ ᱨᱮ ᱟᱹᱵᱤᱱᱤᱡ ᱦᱚᱯᱚᱱ ᱯᱷᱟᱸᱥᱟᱣ ᱠᱟᱛᱮ ᱦᱟᱯᱞᱟᱭ ᱦᱟᱛᱟᱣ ᱫᱟᱲᱮᱭᱟᱜ ᱢᱟ᱾ ᱥᱟᱨ, ᱟᱹᱵᱤᱱ ᱢᱟᱵᱤᱱ ᱵᱟᱰᱟᱭ ᱜᱮᱭᱟ ᱟᱹᱞᱤᱧ ᱟᱹᱭᱤᱱ ᱮ ᱵᱚᱲᱦᱮ ᱟᱠᱟᱫ ᱞᱤᱧᱟ, ᱵᱟᱝᱠᱷᱟᱱ ᱤᱱᱫᱚᱨ ᱵᱟᱹᱵᱩ ᱢᱟ ᱟᱹᱞᱤᱧᱤᱡ ᱜᱤᱫᱽᱨᱟᱹ ᱞᱮᱠᱟ᱾ ᱩᱱᱤ ᱜᱤᱨᱚᱯᱛᱟᱨ ᱠᱟᱛᱮ ᱛᱤᱱᱟᱹᱜ ᱠᱚᱥᱴᱚ ᱞᱤᱧ ᱵᱩᱡᱷᱟᱹᱣ ᱟᱠᱟᱫᱼᱟ, ᱚᱱᱟ ᱫᱚ ᱦᱚᱭᱛᱳ ᱵᱟᱹᱵᱤᱱ ᱵᱟᱰᱟᱭᱟ᱾ ᱱᱚᱝᱠᱟ ᱫᱟᱜ ᱞᱮᱠᱟ ᱯᱟᱹᱣᱨᱟᱹ ᱧᱩ ᱞᱮᱱᱠᱷᱟᱱ ᱟᱢᱟᱜ ᱵᱷᱤᱛᱤᱨ ᱨᱮᱱᱟᱜ ᱥᱮᱸᱜᱮᱞ ᱢᱟ ᱵᱟᱝ ᱤᱬᱤᱡᱚᱜ ᱛᱟᱢᱟ, ᱢᱤᱥᱴᱟᱨ ᱛᱨᱤᱠᱟᱞ ᱪᱚᱯᱤᱭᱟᱨ᱾ ᱟᱢᱟᱜ ᱱᱤᱛᱚᱜ ᱞᱟᱹᱠᱛᱤᱜ ᱠᱟᱱ ᱛᱟᱢᱟ ᱫᱟᱫᱟ ᱴᱷᱟᱹᱠᱩᱨᱟᱜ ᱞᱚᱞᱚ ᱢᱟᱭᱟᱢ᱾ ᱴᱷᱤᱠᱮᱢ ᱢᱮᱱ ᱟᱠᱟᱫᱼᱟ᱾ ᱩᱱᱤ ᱥᱟᱞᱟ ᱴᱚᱭᱦᱟᱜ ᱠᱚᱱᱥᱴᱮᱵᱚᱞ, ᱡᱟᱦᱟᱸᱭ ᱤᱧᱟᱜ ᱡᱟᱸᱜᱟ ᱯᱷᱮᱰ ᱨᱮ ᱱᱮᱪᱲᱮ ᱞᱮᱠᱟ ᱥᱮᱛᱟᱜ ᱟᱹᱭᱩᱵ ᱮ ᱡᱷᱮᱲᱮ ᱡᱷᱮᱲᱮ ᱵᱟᱲᱟᱜ ᱛᱟᱦᱮᱸᱫ, ᱟᱨ ᱛᱮᱦᱮᱧ ᱤᱧ ᱥᱟᱢᱟᱝ ᱨᱮ ᱵᱟᱭᱟᱨᱚᱜ ᱠᱟᱱᱟᱭ᱾ I will kill that rascal. I will kill him. ᱫᱟᱫᱟ ᱴᱷᱟᱹᱠᱩᱨ, ᱮᱭ ᱫᱟᱫᱟ ᱴᱷᱟᱹᱠᱩᱨ, ᱚᱠᱟᱨᱮᱢ ᱥᱚᱜᱮ ᱟᱹᱜᱩ ᱠᱟᱱᱟ, ᱦᱮᱸ? ᱦᱮᱨᱮᱞ ᱠᱟᱱ ᱠᱷᱟᱱᱮᱢ ᱤᱧ ᱥᱟᱢᱟᱝ ᱨᱮ ᱥᱚᱫᱚᱨᱚᱜ ᱢᱮ᱾ ᱟᱢᱤᱡ ᱵᱟᱹᱭᱨᱤ ᱢᱟ ᱤᱧ, ᱤᱧ ᱠᱟᱹᱱᱟᱹᱧ ᱫᱟᱫᱟ ᱴᱷᱟᱹᱠᱩᱨ᱾ ᱦᱟᱯᱞᱟᱢ ᱦᱟᱛᱟᱣ ᱠᱷᱟᱱ ᱤᱧ ᱪᱮᱛᱟᱱ ᱨᱮ ᱦᱟᱛᱟᱣ ᱢᱟ, ᱦᱮᱸ? ᱤᱧᱤᱡ ᱦᱚᱯᱚᱱ ᱟᱢᱟᱜ ᱪᱮᱫ ᱮ ᱱᱤᱸᱫᱟᱹᱭ ᱟᱠᱟᱫ ᱛᱟᱢᱟ, ᱦᱮᱸ? ᱳᱭ, ᱛᱷᱤᱨᱚᱜ ᱢᱮ ᱛᱨᱤᱠᱟᱞ, ᱠᱷᱟᱹᱞᱤ ᱟᱹᱛᱷᱟᱹᱲᱤᱢ ᱵᱚᱠᱟᱜ ᱠᱟᱱᱟ᱾ ᱟᱨ ᱢᱤᱫ ᱫᱷᱟᱣ ᱡᱩᱫᱤ ᱫᱟᱫᱟ ᱴᱷᱟᱹᱠᱩᱨᱟᱜ ᱧᱩᱛᱩᱢ ᱛᱮ ᱟᱹᱛᱷᱟᱹᱲᱤᱢ ᱵᱚᱠᱟᱜᱼᱟ, ᱢᱮᱱᱠᱷᱟᱱ ᱟᱞᱟᱝ ᱠᱟᱱᱴᱟ ᱠᱚᱞᱟᱝ ᱚᱨ ᱛᱩᱫ ᱜᱤᱰᱤ ᱜᱚᱫ ᱛᱟᱢᱟ᱾ ᱵᱟᱝᱟ ᱨᱚᱧᱡᱤᱛᱮ᱾ ᱫᱟᱫᱟ ᱴᱷᱟᱹᱠᱩᱨ, ᱤᱧᱤᱧ ᱵᱟᱰᱟᱭ ᱛᱤᱭᱳᱜ ᱟᱠᱟᱫᱼᱟ, ᱟᱢ ᱵᱤᱵᱮᱠᱮᱢ ᱜᱚᱡ ᱦᱚᱪᱚ ᱟᱠᱟᱫᱮᱭᱟ, ᱟᱢ, ᱟᱢ ᱜᱮ᱾ ᱤᱧᱤᱡ ᱦᱚᱯᱚᱱ ᱯᱷᱟᱸᱥᱟᱣᱮ ᱞᱟᱹᱜᱤᱫ ᱟᱢ ᱵᱤᱵᱮᱠᱮᱢ ᱜᱚᱡ ᱦᱚᱪᱚ ᱟᱠᱟᱫᱮᱭᱟ᱾ ᱤᱧ ᱵᱟᱹᱧ ᱵᱟᱹᱜᱤᱭᱟᱢᱟ ᱫᱟᱫᱟ ᱴᱷᱟᱹᱠᱩᱨ, ᱟᱢ ᱫᱚ ᱵᱟᱹᱧ ᱟᱲᱟᱜ ᱢᱮᱭᱟ᱾ ᱵᱤᱵᱮᱠ ᱚᱠᱚᱭᱮ ᱜᱚᱡ ᱟᱠᱟᱫᱮᱭᱟ, ᱚᱱᱟ ᱫᱚ ᱟᱫᱟᱞᱚᱛ ᱮ ᱥᱟᱞᱟ ᱜᱚᱴᱟᱭᱟ᱾ ᱡᱩᱫᱤ ᱤᱧᱤᱧ ᱢᱚᱱᱮᱭᱟ ᱛᱨᱤᱠᱟᱞ ᱪᱚᱯᱤᱭᱟᱨ, ᱱᱤᱛ ᱜᱮ, ᱱᱤᱭᱟᱹ ᱚᱠᱛᱚ ᱟᱢᱟᱜ ᱡᱤᱭᱚᱱᱤᱧ ᱢᱩᱪᱟᱹᱫ ᱫᱟᱲᱮᱭᱟᱜ ᱛᱟᱢᱟ᱾ ᱢᱮᱱᱠᱷᱟᱱ ᱜᱩᱡᱩᱜ ᱫᱚ ᱟᱢ ᱞᱟᱹᱜᱤᱫ ᱛᱮ ᱟᱹᱰᱤ ᱨᱟᱣᱟᱞ ᱥᱟᱥᱮᱛ ᱦᱩᱭᱩᱜᱼᱟ᱾ ᱤᱧ ᱟᱢᱤᱧ ᱵᱟᱧᱪᱟᱣ ᱫᱚᱦᱚ ᱢᱮᱭᱟ ᱟᱨ ᱥᱟᱦᱮᱫ ᱯᱤᱪᱷᱩ ᱜᱩᱡᱩᱜ ᱨᱮᱱᱟᱜ ᱡᱟᱞᱟᱧ ᱵᱩᱡᱷᱟᱹᱣ ᱦᱚᱪᱚ ᱢᱮᱭᱟ, ᱡᱟᱛᱮ ᱡᱤᱣᱤᱫ ᱡᱚᱱᱚᱢ ᱨᱮ ᱞᱮᱴᱮᱵ ᱞᱮᱴᱮᱵ ᱟᱛᱮᱢ ᱜᱩᱡᱩᱜ ᱢᱟ᱾ ᱵᱩᱡᱷᱟᱹᱣ ᱠᱮᱜᱼᱟᱢ? ᱨᱚᱧᱡᱤᱛᱮ᱾ ᱱᱩᱭ ᱢᱟᱱᱚᱛ ᱟᱛᱮ ᱵᱟᱦᱨᱮ ᱥᱮᱱ ᱤᱫᱤ ᱦᱚᱴᱚ ᱠᱟᱭ ᱯᱮ᱾ ᱥᱟᱨ, ᱟᱹᱵᱤᱱᱟᱜ ᱫᱩᱠ ᱟᱫᱚ ᱵᱟᱹᱞᱤᱧ ᱧᱮᱞ ᱥᱟᱦᱟᱣ ᱫᱟᱲᱮᱭᱟᱜ ᱠᱟᱱᱟ᱾ ᱛᱮᱦᱮᱧ ᱱᱚᱣᱟ ᱯᱨᱚᱢᱟᱱ ᱮᱱᱟ, ᱜᱩᱱᱰᱟᱨᱟᱡᱽ ᱥᱟᱢᱟᱝ ᱨᱮ ᱯᱩᱞᱤᱥᱟᱜ ᱠᱷᱚᱢᱚᱛᱟ ᱜᱮ ᱵᱟᱹᱱᱩᱜ ᱟᱱᱟ᱾ ᱦᱚᱯᱚᱱᱤᱡᱟᱜ ᱡᱤᱭᱚᱱ ᱤᱫᱤ ᱠᱟᱛᱮ ᱠᱷᱮᱞᱳᱸᱰ ᱠᱷᱟᱹᱛᱤᱨ ᱛᱟᱭᱚᱢ ᱛᱮ ᱯᱚᱥᱛᱟᱣ ᱦᱩᱭᱩᱜ ᱛᱟᱭᱟ ᱫᱟᱫᱟ ᱴᱷᱟᱹᱠᱩᱨ᱾ ᱛᱨᱤᱠᱟᱞ ᱪᱚᱯᱤᱭᱟᱨ ᱛᱤᱱᱟᱹᱜ ᱫᱤᱱ ᱱᱚᱣᱟ ᱩᱨᱫᱤ ᱦᱚᱨᱚᱜ ᱠᱟᱛᱮ ᱢᱮᱱᱟᱭᱟ, ᱩᱱᱟᱹᱜ ᱫᱤᱱ ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱚᱠᱟ ᱦᱤᱞᱳᱜ ᱟᱹᱭᱤᱱ ᱜᱟᱱᱟᱰᱤᱧ ᱛᱟᱞᱚᱢ ᱯᱟᱨᱚᱢᱟ, ᱵᱟᱧᱪᱟᱣ ᱵᱟᱹᱧ ᱫᱚᱦᱚᱭᱟ ᱫᱟᱫᱟ ᱴᱷᱟᱹᱠᱩᱨ᱾ ᱥᱟᱨ, ᱟᱹᱭᱤᱱ ᱜᱟᱱᱟᱰᱮ ᱵᱟᱝ ᱛᱟᱞᱚᱢ ᱯᱟᱨᱚᱢ ᱠᱟᱛᱮ ᱨᱮᱦᱚᱸ ᱫᱟᱫᱟ ᱴᱷᱟᱹᱠᱩᱨᱟᱜ ᱧᱩᱛᱩᱢ ᱱᱚᱣᱟ ᱫᱷᱩᱲᱤ ᱫᱷᱟᱹᱨᱛᱤ ᱠᱷᱚᱱ ᱵᱤᱱ ᱵᱷᱟᱹᱲᱤᱡ ᱫᱟᱲᱮᱭᱟᱜᱼᱟ᱾ ᱠᱨᱤᱥᱴᱳᱯᱷᱟᱨ ᱜᱳᱢᱥ, ᱡᱟᱦᱟᱸᱭ ᱱᱤᱛᱚᱜ ᱡᱮᱞ ᱨᱮ ᱢᱮᱱᱟᱭᱟ, ᱟᱹᱰᱤ ᱢᱟᱨᱟᱝ ᱠᱨᱤᱢᱤᱱᱟᱞ᱾ ᱢᱚᱱᱮ ᱞᱮᱠᱷᱟᱱ ᱵᱤᱱ ᱟᱹᱵᱤᱱ ᱩᱱᱤ ᱡᱮᱞ ᱠᱷᱚᱱᱟᱜ ᱩᱰᱩᱠ ᱠᱟᱛᱮ ᱫᱟᱫᱟ ᱴᱷᱟᱹᱠᱩᱨ ᱡᱟᱭᱡᱩᱜᱽ ᱞᱟᱜᱟᱫ ᱫᱷᱟᱹᱨᱛᱤ ᱠᱷᱚᱱ ᱵᱤᱱ ᱥᱟᱦᱟ ᱫᱟᱲᱮᱭᱟᱭᱟ᱾ You are right, ᱠᱟᱢᱞᱮ᱾ ᱵᱟᱹᱭᱨᱤ ᱥᱟᱞᱟᱜ ᱥᱟᱢᱟᱝ ᱫᱟᱯᱨᱟᱢ ᱡᱩᱫᱤ ᱞᱟᱹᱲᱦᱟᱹᱭ ᱵᱟᱝ ᱜᱟᱱᱚᱜ ᱠᱷᱟᱱ, ᱮᱱᱠᱷᱟᱱ ᱩᱱᱤ ᱫᱚ ᱵᱨᱮᱱ ᱠᱷᱟᱴᱟᱣ ᱠᱟᱛᱮ ᱜᱚᱡ ᱦᱩᱭᱩᱜᱼᱟ᱾ ᱦᱮᱞᱳ᱾ ᱨᱮᱥᱢᱤ, ᱤᱧ ᱤᱱᱫᱚᱨ ᱟᱡ ᱟᱭᱳᱧ ᱞᱟᱹᱭᱮᱜᱼᱟ᱾ ᱞᱟᱹᱭ ᱵᱤᱱ, ᱪᱮᱫ ᱠᱟᱛᱷᱟ? ᱨᱮᱥᱢᱤ, ᱤᱧ ᱤᱱᱫᱚᱨ ᱥᱟᱞᱟᱜ ᱧᱮᱯᱮᱞᱚᱜ ᱛᱷᱟᱱᱟᱧ ᱪᱟᱞᱟᱣ ᱞᱮᱱᱟ᱾ ᱩᱱᱤ ᱟᱢ ᱥᱟᱞᱟᱜ ᱧᱮᱯᱮᱞ ᱥᱟᱱᱟᱭᱮ ᱠᱟᱱᱟ᱾ ᱡᱩᱫᱤᱢ ᱫᱟᱲᱮᱭᱟᱜ ᱠᱷᱟᱱ, ᱢᱤᱫ ᱫᱷᱟᱣ ᱟᱡ ᱥᱟᱞᱟᱜ ᱧᱮᱯᱮᱞ ᱦᱤᱡᱩᱜ ᱢᱮ ᱭᱳ᱾ ᱚᱠᱚᱭ ᱯᱷᱳᱱ ᱞᱮᱜᱼᱟᱭ? ᱤᱱᱫᱚᱨ ᱟᱡ ᱟᱭᱳ᱾ ᱪᱮᱫ ᱮ ᱢᱮᱱ ᱠᱮᱜᱼᱟ ᱤᱱᱫᱚᱨ ᱟᱡ ᱟᱭᱳ? ᱤᱱᱫᱚᱨ ᱤᱧ ᱥᱟᱞᱟᱜ ᱧᱮᱯᱮᱞ ᱥᱟᱱᱟᱭᱮ ᱠᱟᱱᱟ᱾ ᱱᱤᱛᱚᱜ ᱪᱮᱫ ᱮᱢ ᱪᱤᱠᱟᱹᱭᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚᱵᱮ ᱤᱧ ᱫᱩᱧ ᱵᱩᱡᱷᱟᱹᱣ ᱫᱟᱲᱮᱭᱟᱜ ᱠᱟᱱᱟ᱾ ᱤᱱᱫᱚᱨ ᱟᱢ ᱱᱤᱛ ᱦᱚᱸᱢ ᱥᱤᱵᱤᱞᱟᱭ ᱜᱮᱭᱟ᱾ ᱧᱮᱞ ᱢᱮ ᱨᱮᱥᱢᱤ, ᱤᱧ ᱫᱚ ᱵᱟᱹᱧ ᱯᱟᱹᱛᱭᱟᱹᱜ ᱠᱟᱱᱟ ᱡᱮ ᱤᱱᱫᱚᱨ ᱵᱤᱵᱮᱠ ᱮ ᱜᱚᱡ ᱟᱠᱟᱫᱮᱭᱟ ᱢᱮᱱᱛᱮ᱾ ᱤᱧᱟᱹᱜ ᱢᱚᱱᱮ ᱢᱮᱱᱮᱜᱼᱟᱭ ᱟᱢ ᱱᱤᱦᱟᱹᱛ ᱧᱮᱯᱮᱞ ᱞᱟᱹᱠᱛᱤ ᱛᱟᱢ᱾ ᱵᱟᱲᱟᱭᱟᱹᱧ ᱤᱧ ᱟᱢᱮᱢ ᱦᱤᱨᱠᱟᱹ ᱟᱹᱧᱟ᱾ ᱟᱢᱟᱜ ᱢᱮᱫ ᱱᱚᱡᱚᱨ ᱨᱮ ᱤᱧ ᱫᱚ ᱢᱤᱫᱴᱟᱝ ᱯᱷᱟᱹᱥᱤᱭᱟᱨᱟ᱾ ᱟᱢᱤᱧ ᱮᱲᱮ ᱟᱠᱟᱫ ᱢᱮ᱾ ᱢᱮᱱᱠᱷᱟᱱ ᱱᱚᱣᱟ ᱫᱚ ᱥᱟᱹᱨᱤ ᱠᱟᱛᱷᱟ ᱵᱟᱝ ᱠᱟᱱᱟ ᱨᱮᱥᱢᱤ᱾ ᱟᱥᱚᱞᱮ ᱵᱟᱵᱟᱣᱟᱜ ᱫᱷᱚᱢᱠᱟᱣ ᱛᱤᱧ ᱵᱚᱛᱚᱨ ᱞᱮᱱ ᱛᱟᱦᱮᱸᱫ᱾ ᱡᱟᱦᱟᱸ ᱞᱮᱠᱟᱭ ᱜᱚᱡ ᱮᱢᱟᱱ ᱠᱮᱢᱟ, ᱚᱱᱟᱛᱮ ᱟᱢ ᱴᱷᱮᱱ ᱮᱲᱮ ᱠᱟᱛᱷᱟᱧ ᱞᱟᱹᱭ ᱟᱠᱟᱫᱼᱟ ᱡᱮ ᱵᱟᱹᱧ ᱥᱤᱵᱤᱞᱟᱢᱟ ᱢᱮᱱᱛᱮ᱾ ᱫᱩᱞᱟᱹᱲ ᱢᱟ ᱯᱟᱹᱦᱤᱞ ᱦᱚᱸᱧ ᱫᱩᱞᱟᱹᱲ ᱠᱟᱜ ᱢᱮᱭᱟ ᱨᱮᱥᱢᱤ, ᱱᱤᱛ ᱦᱚᱸᱧ ᱥᱤᱵᱤᱞᱟᱢ ᱜᱮᱭᱟ᱾ ᱦᱳᱭ ᱨᱮᱥᱢᱤ, ᱡᱟᱦᱟᱸ ᱠᱟᱛᱷᱟ ᱞᱟᱹᱭ ᱞᱟᱹᱜᱤᱫ ᱟᱢ ᱛᱮᱦᱮᱧ ᱱᱚᱰᱮᱧ ᱦᱚᱦᱚ ᱟᱠᱟᱫ ᱢᱮᱭᱟ, ᱵᱤᱵᱮᱠᱟᱜ ᱢᱟᱨᱰᱟᱨ ᱤᱫᱤ ᱠᱟᱛᱮ ᱫᱚ ᱤᱧ ᱪᱮᱫ ᱦᱚᱸ ᱵᱟᱹᱧ ᱵᱟᱲᱟᱭᱟ᱾ ᱤᱧ ᱫᱚ ᱩᱱᱤ ᱵᱟᱹᱧ ᱜᱚᱡ ᱟᱠᱟᱫᱮᱭᱟ ᱨᱮᱥᱢᱤ᱾ ᱡᱟᱦᱟᱸᱭ ᱤᱧᱟᱹᱜ ᱞᱟᱹᱭ ᱠᱟᱛᱷᱟ ᱵᱟᱠᱚ ᱯᱟᱹᱛᱭᱟᱹᱜ ᱨᱮᱦᱚᱸ, ᱟᱢ ᱛᱚ ᱤᱧᱟᱹᱜ ᱠᱟᱛᱷᱟᱢ ᱯᱟᱹᱛᱭᱟᱹᱜᱼᱟ ᱨᱮᱥᱢᱤ᱾ ᱱᱚᱣᱟ ᱜᱮ ᱟᱢ ᱴᱷᱮᱱ ᱞᱟᱹᱭ ᱛᱮᱱᱟᱜ ᱛᱟᱦᱮᱸ ᱠᱟᱱ ᱛᱤᱧᱟᱹ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱮᱦᱮᱧ ᱤᱧᱤᱡ ᱜᱤᱫᱽᱨᱟᱹᱣᱟᱜ ᱡᱟᱱᱟᱢ ᱢᱟᱦᱟ, ᱚᱱᱟᱛᱮ ᱱᱚᱣᱟ ᱞᱩᱜᱽᱲᱤ ᱠᱚᱧ ᱟᱹᱜᱩ ᱟᱠᱟᱫᱼᱟ᱾ ᱥᱟᱹᱨᱤᱜᱮ ᱱᱩᱠᱩ ᱜᱤᱫᱽᱨᱟᱹ ᱴᱷᱮᱱ ᱟᱹᱵᱤᱱ ᱢᱟ ᱵᱚᱸᱜᱟ ᱥᱚᱢᱟᱱ᱾ ᱢᱚᱴᱮ ᱵᱟᱝᱟ, ᱢᱟᱹᱱᱢᱤ ᱡᱩᱫᱤ ᱱᱚᱣᱟ ᱫᱷᱟᱹᱨᱛᱤ ᱨᱮ ᱢᱟᱹᱱᱢᱤ ᱞᱮᱠᱟ ᱠᱚ ᱵᱮᱵᱚᱦᱟᱨᱟ, ᱤᱱᱟᱹ ᱠᱷᱟᱱ ᱜᱮ ᱟᱹᱰᱤ ᱜᱟᱱ᱾ ᱫᱮᱞᱟ ᱵᱤᱴᱤ, ᱫᱮᱞᱟ, ᱫᱮᱞᱟ᱾ ᱱᱚᱜᱼᱚᱭ ᱥᱟᱵ ᱢᱮ, ᱪᱟᱞᱟᱜ ᱢᱮ᱾ ᱫᱮᱞᱟ ᱵᱟᱵᱟ, ᱫᱮᱞᱟ᱾ ᱪᱚᱞᱚ, ᱡᱚᱛᱚ ᱦᱚᱲ ᱞᱟᱭᱤᱱᱚᱜ ᱯᱮ᱾ ᱫᱮᱞᱟ, ᱫᱮᱞᱟ, ᱦᱤᱡᱩᱜ ᱯᱮ, ᱢᱤᱫ ᱢᱤᱫ ᱛᱮ ᱦᱤᱡᱩᱜ ᱯᱮ᱾ ᱦᱮᱸ, ᱦᱤᱡᱩᱜ ᱯᱮ, ᱦᱤᱡᱩᱜ ᱯᱮ᱾ ᱞᱚᱠᱠᱷᱤ ᱵᱤᱴᱤ᱾ ᱡᱚᱦᱟᱨ ᱜᱮ᱾ ᱡᱚᱦᱟᱨ ᱜᱮ᱾ ᱫᱟᱫᱟ ᱴᱷᱟᱹᱠᱩᱨ! ᱟᱢ ᱫᱚ ᱛᱤᱨᱡᱟᱹᱣ ᱢᱮ᱾ ᱫᱟᱫᱟ, ᱤᱧ ᱫᱩᱧ ᱛᱟᱲᱟᱢ ᱠᱮᱜᱼᱟ᱾ ᱥᱟᱛ ᱥᱨᱤ ᱟᱠᱟᱞ᱾ ᱞᱟᱹᱭ ᱢᱮ, ᱚᱠᱚᱭ ᱵᱷᱮᱡᱟ ᱟᱠᱟᱫ ᱢᱮᱭᱟ? ᱚᱠᱚᱭ ᱤᱧ ᱜᱚᱡ ᱥᱟᱱᱟᱭᱮ ᱠᱟᱱᱟ? ᱞᱟᱹᱭ ᱢᱮ, ᱵᱟᱝᱠᱷᱟᱱ ᱱᱤᱛ ᱞᱟᱝ ᱜᱚᱡ ᱩᱛᱟᱹᱨ ᱢᱮᱭᱟ᱾ ᱵᱟᱝ, ᱟᱞᱚᱢ ᱜᱚᱡᱤᱧᱟ᱾ ᱛᱤᱨᱤᱠᱷᱟᱞ ᱪᱚᱯᱮᱭᱟᱨ ᱟᱢ ᱜᱚᱡ ᱞᱟᱹᱜᱤᱫ ᱠᱟᱹᱣᱰᱤ ᱮᱢᱟᱫᱤᱧ ᱛᱟᱦᱮᱸᱫ᱾ ᱫᱟᱫᱟ ᱴᱷᱟᱹᱠᱩᱨ ᱜᱚᱡ ᱞᱟᱹᱜᱤᱫ ᱠᱟᱹᱣᱰᱤ ᱦᱟᱛᱟᱣ ᱞᱟᱦᱟᱨᱮ ᱟᱢ ᱩᱭᱦᱟᱹᱨ ᱟᱹᱪᱩᱨ ᱫᱚᱨᱠᱟᱨ ᱛᱟᱦᱮᱸ ᱠᱟᱱ ᱛᱟᱢᱟ᱾ ᱵᱤᱧ ᱫᱚ ᱡᱟᱦᱟᱸ ᱛᱤᱱᱟᱹᱜ ᱜᱮ ᱵᱤᱥᱟᱱ ᱨᱮᱦᱚᱸ, ᱪᱮᱢᱮᱧ ᱫᱚ ᱵᱟᱭ ᱜᱚᱡ ᱫᱟᱲᱮᱭᱟᱭᱟ᱾ ᱵᱩᱡᱷᱟᱹᱣ ᱠᱮᱜ ᱟᱢ? ᱦᱳᱭ᱾ ᱡᱩᱫᱤ ᱟᱢ ᱵᱟᱧᱪᱟᱣ ᱥᱟᱱᱟᱭᱮᱫ ᱢᱮ ᱠᱷᱟᱱ, ᱮᱱᱠᱷᱟᱱ ᱯᱩᱞᱤᱥ ᱠᱚᱢᱤᱥᱚᱱᱟᱨ ᱥᱟᱢᱟᱝ ᱨᱮ ᱛᱨᱤᱠᱟᱞ ᱪᱚᱯᱮᱭᱟᱨᱟᱜ ᱡᱷᱚᱛᱚ ᱠᱟᱨᱥᱟᱡᱤ ᱞᱟᱹᱭ ᱩᱰᱩᱠ ᱦᱩᱭᱩᱜ ᱛᱟᱢᱟ᱾ ᱦᱳᱭ, ᱦᱳᱭ᱾ ᱤᱧ ᱫᱚᱧ ᱨᱮᱵᱮᱱ ᱜᱮᱭᱟ, ᱤᱧ ᱫᱚᱧ ᱨᱮᱵᱮᱱ ᱜᱮᱭᱟ᱾ ᱟᱢ ᱪᱮᱫ ᱞᱮᱠᱟᱢ ᱞᱟᱹᱭᱟ, ᱤᱧ ᱚᱱᱠᱟ ᱜᱤᱧ ᱠᱟᱹᱢᱤᱭᱟ᱾ ᱦᱳᱭ᱾ Good morning, sir. ᱪᱮᱫ ᱵᱮᱯᱟᱨ ᱥᱟᱨ, ᱟᱹᱵᱤᱱ ᱟᱹᱞᱤᱧ ᱟᱨᱡᱮᱱᱴᱞᱤ ᱵᱤᱱ ᱦᱚᱦᱚ ᱟᱠᱟᱫ ᱞᱤᱧᱟ? Is there anything wrong? ᱟᱹᱵᱤᱱ ᱛᱮᱦᱮᱧ ᱜᱚᱴᱟ ᱯᱩᱞᱤᱥ ᱰᱤᱯᱟᱨᱴᱢᱮᱱᱴ ᱵᱤᱱ ᱵᱚᱫᱱᱟᱢ ᱪᱟᱵᱟ ᱠᱮᱜᱼᱟ᱾ ᱟᱹᱵᱤᱱ ᱞᱮᱠᱟ ᱥᱤᱱᱤᱭᱚᱨ ᱚᱯᱷᱤᱥᱟᱨ ᱴᱷᱮᱱ ᱠᱷᱚᱱ ᱫᱚ ᱱᱚᱝᱠᱟ ᱫᱚ ᱛᱤᱥ ᱦᱚᱸ ᱵᱟᱹᱞᱤᱧ ᱟᱥᱟ ᱞᱮᱜᱼᱟ᱾ ᱢᱮᱱᱠᱷᱟᱱ ᱥᱟᱨ, ᱟᱹᱞᱤᱧ ᱪᱮᱫ ᱞᱤᱧ ᱪᱤᱠᱟᱹ ᱟᱠᱟᱫᱼᱟ? ᱫᱟᱫᱟ ᱴᱷᱟᱹᱠᱩᱨ ᱜᱚᱡ ᱦᱚᱪᱚ ᱞᱟᱹᱜᱤᱫ ᱡᱟᱦᱟᱸᱭ ᱵᱷᱟᱲᱟᱴᱤᱭᱟᱹᱢ ᱵᱷᱮᱡᱟ ᱞᱮᱫᱮᱭᱟ, ᱩᱱᱤ ᱡᱚᱛᱚ ᱠᱟᱛᱷᱟ ᱯᱩᱞᱤᱥ ᱴᱷᱮᱱ ᱮ ᱥᱚᱫᱚᱨ ᱟᱠᱟᱫᱼᱟ᱾ ᱤᱧ ᱵᱟᱲᱟᱭᱟ ᱫᱟᱫᱟ ᱴᱷᱟᱹᱠᱩᱨ ᱥᱟᱞᱟᱜ ᱟᱢᱟᱜ ᱵᱟᱹᱭᱨᱤ ᱢᱮᱱᱟᱜᱼᱟ᱾ ᱡᱩᱫᱤ ᱩᱱᱤ ᱥᱟᱥᱮᱛ ᱦᱚᱪᱚ ᱞᱟᱹᱜᱤᱫ ᱟᱹᱭᱤᱱᱟᱜ ᱜᱚᱲᱚ ᱥᱚᱯᱚᱦᱚᱫ ᱵᱤᱱ ᱦᱟᱛᱟᱣ ᱠᱮᱭᱟ, ᱮᱱᱠᱷᱟᱱ ᱛᱮᱦᱮᱧ ᱯᱩᱞᱤᱥ ᱟᱨ ᱟᱹᱭᱤᱱ ᱵᱟᱱᱟᱨ ᱜᱮ ᱜᱚᱨᱚᱵ ᱛᱮ ᱯᱮᱨᱮᱡ ᱠᱚᱜᱼᱟ᱾ I am sorry, Mister Chopiyar, you are suspended. Hello. ᱟᱢᱟᱜ ᱥᱟᱥᱯᱮᱱᱥᱚᱱ ᱠᱷᱚᱵᱚᱨ ᱟᱸᱡᱚᱢ ᱠᱟᱛᱮ ᱟᱹᱰᱤ ᱡᱳᱨᱤᱧ ᱠᱩᱥᱤᱭᱮᱱᱟ᱾ ᱛᱚᱵᱮ ᱛᱨᱤᱠᱟᱞ, ᱩᱱ ᱦᱤᱞᱳᱜ ᱟᱨᱦᱚᱸᱧ ᱠᱩᱥᱤ ᱠᱚᱜᱼᱟ, ᱚᱠᱟ ᱦᱤᱞᱳᱜ ᱪᱟᱹᱠᱨᱤ ᱠᱷᱚᱱ ᱟᱢ ᱠᱚ ᱪᱷᱟᱹᱴᱟᱹᱭ ᱢᱮᱭᱟ᱾ ᱚᱠᱟ ᱯᱟᱹᱥᱤ ᱤᱧ ᱞᱟᱹᱜᱤᱫ ᱛᱮᱢ ᱚᱰᱟᱣ ᱫᱚᱦᱚ ᱞᱮᱫᱼᱟ ᱛᱨᱤᱠᱟᱞ ᱪᱚᱯᱮᱭᱟᱨ, ᱱᱤᱛᱚᱜ ᱚᱱᱟᱨᱮ ᱟᱢ ᱜᱮᱢ ᱡᱷᱟᱹᱞᱤᱭᱮᱱᱟ᱾ ᱱᱚᱣᱟ ᱠᱚᱫᱚ ᱚᱠᱛᱚ ᱨᱮᱱᱟᱜ ᱠᱷᱮᱞᱳᱰ ᱛᱨᱤᱠᱟᱞ ᱪᱚᱯᱮᱭᱟᱨ᱾ ᱟᱨ ᱚᱠᱛᱚ ᱨᱮᱱᱟᱜ ᱫᱚᱥᱟᱨ ᱧᱩᱛᱩᱢ ᱫᱟᱫᱟ ᱴᱷᱟᱹᱠᱩᱨ᱾ ᱚᱠᱛᱚ ᱥᱟᱞᱟᱜ ᱚᱠᱚᱭ ᱛᱩᱯᱩᱫ ᱥᱟᱱᱟᱭᱮᱭᱟ, ᱩᱱᱤᱭᱟᱜ ᱫᱚᱥᱟ ᱫᱚ ᱱᱚᱝᱠᱟ ᱜᱮ ᱦᱩᱭᱩᱜ ᱛᱟᱭᱟ᱾ ᱟᱢᱟᱜ ᱥᱟᱥᱯᱮᱱᱥᱚᱱ ᱨᱮᱱᱟᱜ ᱠᱟᱛᱷᱟ ᱤᱧ ᱠᱷᱚᱵᱚᱨ ᱠᱟᱜᱚᱡᱽ ᱨᱤᱧ ᱯᱟᱲᱦᱟᱣ ᱟᱠᱟᱫᱼᱟ᱾ ᱛᱮᱦᱮᱧ ᱤᱧ ᱛᱮᱫ ᱛᱮᱜᱤᱧ ᱞᱟᱡᱟᱜ ᱠᱟᱱᱟ᱾ ᱤᱧ ᱱᱚᱝᱠᱟᱱ ᱦᱚᱲᱤᱡ ᱮᱨᱟ ᱠᱟᱱ ᱫᱩᱧ, ᱡᱟᱦᱟᱸᱭ ᱢᱟᱹᱱᱢᱤ ᱢᱮᱱᱛᱮ ᱜᱮ ᱵᱟᱭ ᱞᱮᱠᱷᱟᱜᱼᱟ᱾ ᱥᱟᱴ ᱟᱯ, ᱥᱟᱴ ᱟᱯ! ᱤᱧᱟᱜ ᱵᱚᱦᱚᱜ ᱮᱢᱱᱤ ᱛᱮᱜᱮ ᱞᱚᱞᱚ ᱟᱠᱟᱱᱟ, ᱟᱫᱚ ᱟᱞᱚᱢ ᱵᱟᱹᱲᱤᱡ ᱛᱤᱧᱟ᱾ ᱠᱩᱞ ᱞᱮᱠᱟ ᱜᱩᱸᱡᱽᱨᱟᱹᱣ ᱠᱟᱛᱮ ᱤᱧ ᱫᱚ ᱵᱟᱢ ᱛᱷᱤᱨ ᱦᱚᱪᱚ ᱫᱟᱲᱮᱭᱟᱹᱧᱟ᱾ ᱟᱢ ᱩᱱᱟᱹᱜ ᱞᱟᱛᱟᱨᱮᱢ ᱟᱬᱜᱚᱭᱮᱱᱟ ᱡᱮ ᱫᱟᱫᱟ ᱴᱷᱟᱹᱠᱩᱨ ᱜᱚᱡ ᱞᱟᱹᱜᱤᱫ ᱟᱢ ᱵᱷᱟᱲᱟᱴᱤᱭᱟᱹ ᱜᱩᱱᱰᱟᱹᱢ ᱵᱷᱮᱡᱟ ᱞᱮᱫ ᱠᱚᱣᱟ? ᱪᱷᱤ! ᱞᱟᱡᱟᱣ ᱥᱚᱨᱚᱢ ᱦᱚᱸ ᱱᱟᱥᱮᱱᱟᱜ ᱵᱟᱢ ᱵᱩᱡᱷᱟᱹᱣ ᱞᱮᱜᱼᱟ? ᱟᱦ! ᱛᱨᱤᱠᱟᱞ ᱪᱚᱯᱮᱭᱟᱜ ᱡᱤᱣᱤ ᱨᱮ ᱛᱤᱥ ᱦᱚᱸ ᱵᱟᱭ ᱯᱟᱹᱦᱩᱲ ᱦᱚᱪᱚ ᱟᱠᱟᱱᱟ᱾ ᱫᱟᱫᱟ ᱴᱷᱟᱹᱠᱩᱨᱮ ᱜᱩᱡᱩᱜᱼᱟ ᱟᱨ ᱤᱧᱟᱜ ᱛᱤ ᱛᱮ ᱜᱩᱡᱩᱜᱼᱟ᱾ ᱦᱳᱭᱭᱟ, ᱤᱧ ᱡᱚᱛᱚᱣᱟᱜ ᱤᱧ ᱵᱟᱲᱟᱭᱟ᱾ ᱭᱟ, ᱟᱱᱱᱟ ᱟᱨ ᱛᱨᱤᱠᱟᱞ ᱪᱚᱯᱮᱭᱟᱨᱟᱜ ᱜᱟᱛᱮ ᱫᱚ ᱪᱮᱛᱟᱱ ᱪᱮᱛᱟᱱ ᱜᱮ᱾ ᱟᱢ ᱠᱤᱢ ᱵᱟᱲᱟᱭᱟ ᱵᱤᱵᱮᱠ ᱚᱠᱚᱭ ᱜᱚᱡ ᱟᱠᱟᱫᱮᱭᱟ? ᱭᱟ, ᱟᱱᱱᱟᱭ ᱜᱚᱡ ᱟᱠᱟᱫᱮᱭᱟ᱾ ᱵᱮᱪᱟᱨᱟᱭ ᱯᱷᱟᱥᱟᱣᱮᱱᱟ ᱤᱱᱫᱚᱨ᱾ ᱠᱷᱟᱹᱞᱤ ᱢᱟᱹᱞᱤ ᱛᱮ ᱱᱤᱛᱚᱜ ᱤᱱᱫᱚᱨ ᱜᱩᱡᱩᱜ ᱦᱩᱭᱩᱜ ᱠᱟᱱ ᱛᱟᱭᱟ᱾ ᱥᱟᱹᱨᱤ ᱥᱮᱭᱟ? ᱮ, ᱛᱷᱤᱨᱚᱜ ᱢᱮᱥᱮ᱾ ᱟᱢ ᱫᱚ ᱧᱮᱞ ᱡᱚᱝ ᱢᱮ ᱦᱟᱸᱜ ᱪᱮᱫ ᱪᱤᱠᱟᱹᱜ ᱠᱟᱱᱟ᱾ ᱨᱟᱥᱠᱮᱞᱥ! ᱤᱧ ᱫᱚ ᱟᱯᱮ ᱤᱧᱨᱮᱱ ᱜᱟᱛᱮᱧ ᱢᱚᱱᱮ ᱞᱮᱫ ᱯᱮᱭᱟ, ᱟᱨ ᱟᱯᱮ ᱤᱧ ᱥᱟᱞᱟᱜ ᱯᱮ ᱵᱮᱭᱢᱟᱱᱤ ᱠᱮᱭᱟ᱾ ᱫᱟᱫᱟ ᱴᱷᱟᱹᱠᱩᱨ ᱪᱮᱛᱟᱱ ᱨᱮ ᱦᱟᱯᱞᱟ ᱦᱟᱛᱟᱣ ᱞᱟᱹᱜᱤᱫ ᱤᱧᱤᱡ ᱦᱚᱯᱚᱱᱟᱜ ᱡᱤᱣᱤ ᱤᱫᱤ ᱠᱟᱛᱮ ᱯᱮ ᱠᱷᱮᱞᱳᱸᱰ ᱠᱮᱭᱟ᱾ ᱩᱱᱠᱤᱱ ᱵᱟᱨ ᱦᱚᱲ ᱫᱚ ᱵᱟᱝᱟ ᱜᱚᱝᱠᱮ, ᱠᱷᱮᱞᱳᱸᱰ ᱫᱚ ᱤᱧᱤᱧ ᱠᱷᱮᱞᱳᱸᱰ ᱟᱠᱟᱫᱼᱟ᱾ ᱩᱱᱠᱤᱱ ᱢᱟ ᱠᱷᱟᱹᱞᱤ ᱨᱚᱠᱲᱟ ᱠᱤᱱ ᱮᱢ ᱞᱮᱜᱼᱟ ᱵᱤᱵᱮᱠ ᱜᱚᱡ ᱞᱟᱜᱟᱫ᱾ ᱵᱤᱵᱮᱠ ᱢᱟᱨᱰᱟᱨ ᱠᱮᱥ ᱨᱮ ᱤᱱᱫᱚᱨ ᱫᱚ ᱤᱧ ᱜᱤᱧ ᱯᱷᱟᱥᱟᱣ ᱟᱠᱟᱫᱮᱭᱟ, ᱡᱟᱛᱮ ᱫᱟᱫᱟ ᱴᱷᱟᱹᱠᱩᱨᱟᱜ ᱢᱮᱫ ᱱᱚᱡᱚᱨ ᱨᱮ ᱵᱤᱵᱮᱠ ᱢᱟᱨᱰᱟᱨ ᱠᱮᱥ ᱨᱮᱱᱟᱜ ᱯᱷᱟᱭᱤᱞ ᱫᱚ ᱡᱟᱭᱡᱩᱜᱽ ᱞᱟᱜᱟᱫ ᱫᱟᱯᱟᱞ ᱛᱟᱦᱮᱱ ᱢᱟ᱾ ᱟᱨ ᱵᱟᱝᱠᱷᱟᱱ ᱟᱹᱵᱤᱱ ᱢᱟᱵᱤᱱ ᱵᱟᱲᱟᱭ ᱜᱮᱭᱟ, ᱤᱧ ᱡᱷᱟᱢᱮᱞᱟ ᱨᱤᱧ ᱧᱩᱨ ᱠᱚᱜᱼᱟ᱾ ᱧᱮᱞ ᱯᱮᱭᱟᱹᱧ, ᱟᱯᱮ ᱫᱚ ᱵᱟᱯᱮ ᱯᱩᱪᱩᱡ ᱫᱟᱲᱮᱭᱟᱜᱼᱟ᱾ ᱛᱨᱤᱠᱟᱞ ᱥᱟᱞᱟᱜ ᱵᱟᱹᱭᱨᱤ ᱠᱟᱛᱮ ᱟᱯᱮ ᱫᱚ ᱠᱟᱞ ᱯᱮ ᱦᱚᱦᱚ ᱠᱟᱣᱱᱟ᱾ ᱪᱚᱯᱤᱭᱟᱨ! ᱢᱚᱴᱷᱮ ᱟᱞᱚᱢ ᱵᱷᱚᱠᱨᱟ ᱢᱮᱛᱟᱢ ᱠᱟᱹᱱᱟᱹᱧ, ᱟᱨ ᱵᱟᱝᱠᱷᱟᱱ ᱟᱞᱟᱝ ᱠᱟᱱᱴᱟᱲ ᱦᱚᱲ ᱪᱷᱤᱲᱟᱹ ᱛᱟᱢ ᱛᱮ ᱥᱮᱛᱟᱧ ᱡᱚᱢ ᱦᱚᱪᱚᱭᱟ᱾ ᱛᱨᱤᱠᱟᱞᱟᱜ ᱟᱹᱠᱷᱤᱨ ᱤᱧ ᱯᱷᱟᱨᱪᱟ ᱯᱷᱟᱨᱪᱤᱧ ᱧᱮᱞ ᱧᱟᱢᱮᱜᱼᱟ᱾ ᱱᱤᱭᱟᱹ ᱛᱟᱭᱚᱢ ᱫᱚ ᱡᱟᱦᱟᱸ ᱴᱨᱟᱯᱷᱤᱠ ᱥᱤᱜᱽᱱᱟᱞ ᱨᱮ ᱥᱟᱹᱲᱤ ᱵᱟᱸᱫᱮ ᱠᱟᱛᱮ, ᱛᱤ ᱛᱷᱟᱭᱚ ᱛᱷᱟᱭᱚ ᱠᱟᱛᱮ ᱠᱚᱭ ᱦᱩᱭᱩᱜ ᱛᱟᱢᱟ, ᱢᱤᱥᱴᱟᱨ ᱛᱨᱤᱠᱟᱞ ᱪᱚᱯᱤᱭᱟᱨ᱾ ᱯᱟᱨᱪᱟᱱ! ᱢᱚᱴᱷᱮ ᱵᱟᱹᱧ ᱟᱲᱟᱜ ᱯᱮᱭᱟ ᱟᱯᱮ ᱫᱚ᱾ ᱧᱮᱞ ᱯᱮᱭᱟᱹᱧ ᱟᱯᱮ ᱫᱚ ᱥᱟᱲᱟ᱾ ᱤᱫᱤᱭᱮ ᱯᱮ, ᱵᱷᱟᱹᱜᱤ ᱞᱮᱠᱟ ᱚᱫᱷᱟᱣ ᱮᱛᱮ ᱪᱟᱯᱟᱫ ᱜᱤᱰᱤ ᱠᱟᱭ ᱯᱮ᱾ ᱛᱮᱦᱮᱧ ᱤᱧᱤᱧ ᱵᱩᱡᱷᱟᱹᱣ ᱛᱤᱭᱳᱜ ᱟᱠᱟᱫᱼᱟ ᱥᱩᱫᱷᱟ, ᱢᱟᱹᱱᱢᱤᱭᱟᱜ ᱜᱚᱨᱚᱵ ᱫᱷᱚᱢᱚᱠ ᱜᱮ ᱢᱟᱹᱱᱢᱤ ᱫᱚ ᱡᱟᱱᱣᱟᱨ ᱮ ᱵᱮᱱᱟᱣ ᱠᱚᱣᱟ᱾ ᱤᱧᱟᱜ ᱜᱚᱨᱚᱵ ᱜᱮ ᱤᱧᱤᱡ ᱦᱚᱯᱚᱱ ᱤᱱᱫᱚᱨᱟᱜ ᱟᱹᱠᱷᱤᱨᱮ ᱵᱚᱨᱵᱟᱫ ᱪᱟᱵᱟ ᱠᱮᱫᱟ᱾ ᱟᱨ ᱛᱮᱦᱮᱧ ᱚᱠᱛᱚ ᱱᱚᱝᱠᱟᱭ ᱜᱷᱟᱹᱞ ᱟᱠᱟᱫᱤᱧᱟ, ᱤᱧᱟᱜ ᱜᱚᱨᱚᱵ ᱫᱷᱚᱢᱚᱠ ᱨᱟᱹᱯᱩᱫ ᱠᱚᱨᱮ ᱧᱩᱨᱮᱱ ᱛᱤᱧᱟ᱾ ᱱᱚᱣᱟ ᱫᱚ ᱥᱟᱹᱨᱤ, ᱢᱟᱹᱱᱢᱤ ᱚᱠᱟ ᱞᱮᱠᱟᱭ ᱵᱮᱵᱚᱦᱟᱨᱟ, ᱚᱱᱠᱟ ᱜᱮ ᱠᱩᱲᱟᱹᱭᱮ ᱧᱟᱢᱟ᱾ ᱱᱚᱣᱟ ᱫᱚ ᱤᱧᱟᱹᱜ ᱠᱟᱹᱭ ᱠᱟᱱᱟ᱾ ᱛᱮᱦᱮᱧ ᱤᱧ ᱥᱟᱢᱟᱝ ᱛᱮ ᱜᱚᱨᱦᱚ ᱞᱮᱠᱟ ᱥᱮᱴᱮᱨ ᱟᱠᱟᱱᱟ᱾ ᱢᱮᱱᱠᱷᱟᱱ ᱫᱩᱠ ᱫᱚ ᱱᱚᱣᱟ ᱜᱮ ᱥᱩᱫᱷᱟ, ᱤᱧᱟᱹᱜ ᱯᱟᱯ ᱨᱮᱭᱟᱜ ᱠᱩᱲᱟᱹᱭ ᱤᱧᱤᱡ ᱦᱚᱯᱚᱱᱮ ᱵᱷᱳᱜᱮᱜᱼᱟ᱾ ᱟᱢᱟᱜ ᱢᱮᱫ ᱫᱟᱜ ᱮᱢ ᱢᱮᱱᱮᱜᱼᱟ, ᱟᱢ ᱫᱚ ᱵᱟᱹᱲᱤᱡ ᱰᱟᱦᱟᱨ ᱵᱟᱹᱜᱤ ᱠᱟᱛᱮ ᱵᱩᱜᱤ ᱰᱟᱦᱟᱨ ᱛᱮᱢ ᱛᱟᱲᱟᱢ ᱟᱠᱟᱜᱼᱟ᱾ ᱪᱮᱫ ᱦᱚᱸ ᱟᱞᱚᱢ ᱪᱤᱱᱛᱟᱹᱜᱼᱟ ᱜᱚ, ᱟᱞᱟᱝᱤᱡ ᱦᱚᱯᱚᱱ ᱤᱱᱫᱚᱨ ᱪᱮᱫ ᱦᱚᱸ ᱵᱟᱭ ᱪᱤᱠᱟᱹᱜᱼᱟ᱾ ᱫᱟᱫᱟ ᱴᱷᱟᱹᱠᱩᱨ ᱡᱟᱦᱟᱸ ᱠᱷᱟᱹᱛᱤᱨ ᱮ ᱦᱤᱨᱠᱟᱹ ᱟᱢᱟ, ᱚᱱᱟ ᱫᱚ ᱡᱚᱛᱷᱟᱛ ᱜᱮᱭᱟ᱾ ᱢᱤᱫ ᱚᱠᱛᱚ ᱤᱧᱮ ᱦᱚᱯᱚᱱ ᱟᱭᱳ ᱟᱹᱧ ᱛᱟᱦᱮᱸᱫ, ᱦᱚᱯᱚᱱ ᱟᱭᱳ, ᱡᱟᱦᱟᱸᱭ ᱫᱚ ᱟᱭᱳ ᱥᱚᱢᱟᱱ᱾ ᱤᱧᱤᱧ ᱪᱟᱞᱟᱜᱼᱟ, ᱤᱧᱤᱧ ᱪᱟᱞᱟᱜᱼᱟ ᱫᱟᱫᱟ ᱴᱷᱟᱹᱠᱩᱨ ᱴᱷᱮᱱ᱾ ᱤᱱᱫᱚᱨ ᱞᱟᱹᱜᱤᱫ ᱱᱮᱭᱟᱭ ᱵᱤᱪᱟᱹᱨᱤᱧ ᱠᱷᱚᱡᱟ᱾ ᱟᱹᱵᱤᱱ ᱢᱚᱱᱮ ᱵᱤᱱ, ᱪᱚᱯᱮᱭᱟᱨ ᱮᱨᱟ ᱫᱚ ᱵᱟᱝᱟ᱾ ᱤᱱᱫᱚᱨ ᱟᱡ ᱟᱭᱳ ᱦᱮᱡ ᱟᱠᱟᱱᱟ᱾ ᱤᱧᱤᱡ ᱦᱚᱯᱚᱱ ᱵᱤᱱ ᱠᱟᱹᱭ ᱛᱮᱠᱚ ᱡᱤᱦᱚᱞ ᱟᱠᱟᱫᱮᱭᱟ᱾ ᱤᱧᱤᱡ ᱦᱚᱯᱚᱱ ᱫᱚ ᱦᱚᱲ ᱵᱟᱭ ᱜᱚᱡ ᱫᱟᱲᱮᱭᱟᱠᱚᱣᱟ, ᱟᱨ ᱵᱟᱭ ᱜᱚᱡ ᱫᱟᱲᱮᱭᱟᱠᱚ ᱜᱮᱭᱟ᱾ ᱟᱹᱵᱤᱱ ᱪᱤᱠᱟᱹᱛᱮ ᱡᱳᱨ ᱠᱟᱛᱮ ᱵᱤᱱ ᱢᱮᱱ ᱫᱟᱲᱮᱭᱟᱜ ᱠᱟᱱᱟ ᱡᱮ ᱟᱹᱵᱤᱱᱤᱡ ᱦᱚᱯᱚᱱ ᱦᱚᱲ ᱵᱟᱭ ᱜᱚᱡ ᱟᱠᱟᱫᱮᱭᱟ? ᱪᱮᱫᱟᱜ ᱥᱮ ᱟᱥᱚᱞ ᱠᱟᱛᱷᱟᱴᱟᱜ ᱫᱚ ᱤᱧᱤᱧ ᱵᱟᱲᱟᱭᱟ᱾ ᱵᱤᱵᱮᱠ ᱫᱚ ᱵᱤᱠᱟᱥ ᱟᱱᱟ ᱟᱨ ᱡᱚᱥᱚᱵᱚᱱᱛ ᱟᱱᱟ ᱠᱤᱱ ᱜᱚᱡ ᱦᱚᱪᱚ ᱟᱠᱟᱫᱮᱭᱟ᱾ ᱤᱧᱤᱡ ᱡᱤᱛᱟᱹ ᱟᱢ ᱪᱮᱛᱟᱱ ᱨᱮ ᱱᱩᱱᱟᱹᱝ ᱮ ᱱᱟᱦᱟᱪᱟᱨ ᱟᱠᱟᱫ ᱫᱚ, ᱩᱱᱤᱭᱤᱡ ᱦᱩᱭ ᱠᱟᱛᱮ ᱤᱠᱟᱹ ᱠᱚᱭ ᱦᱚᱸ ᱞᱟᱡᱟᱣ ᱜᱤᱧ ᱵᱩᱡᱷᱟᱹᱣᱮᱫᱼᱟ᱾ ᱢᱮᱱᱠᱷᱟᱱ ᱛᱮᱦᱮᱧ ᱤᱧ ᱤᱧᱟᱹᱜ ᱟᱧᱪᱟᱨ ᱟᱛᱟᱝ ᱠᱟᱛᱮ ᱟᱢ ᱴᱷᱮᱱᱤᱧ ᱱᱮᱦᱚᱨᱚᱜ ᱠᱟᱱᱟ, ᱤᱧᱤᱡ ᱦᱚᱯᱚᱱ ᱵᱟᱧᱪᱟᱣ ᱠᱟᱭ ᱢᱮ᱾ ᱤᱧᱤᱧ ᱵᱟᱰᱟᱭᱟ, ᱟᱢ ᱡᱩᱫᱤ ᱢᱚᱱᱮᱭᱟ ᱤᱧᱤᱡ ᱦᱚᱯᱚᱱ ᱜᱩᱡᱩᱜ ᱰᱟᱦᱟᱨ ᱠᱷᱚᱱᱮᱢ ᱵᱟᱧᱪᱟᱣ ᱟᱹᱜᱩ ᱫᱟᱲᱮᱭᱟᱭᱟ, ᱤᱧ ᱫᱚ ᱫᱟᱭᱟᱧ ᱢᱮ, ᱤᱧ ᱫᱚ ᱫᱟᱭᱟᱧ ᱢᱮ ᱫᱟᱫᱟ ᱴᱷᱟᱹᱠᱩᱨ᱾ ᱤᱧᱤᱡ ᱜᱤᱫᱽᱨᱟᱹ ᱵᱟᱧᱪᱟᱣ ᱠᱟᱭ ᱢᱮ, ᱤᱧᱤᱡ ᱜᱤᱫᱽᱨᱟᱹ ᱵᱟᱧᱪᱟᱣ ᱠᱟᱭ ᱢᱮ᱾ ᱤᱧ ᱫᱚ ᱡᱤᱣᱤᱫ ᱡᱤᱵᱚᱱ ᱵᱷᱳᱨ ᱟᱢ ᱴᱷᱮᱱ ᱨᱤᱱᱤᱧ ᱛᱟᱦᱮᱱᱟ᱾ ᱟᱹᱵᱤᱱ ᱫᱚ ᱚᱲᱟᱜ ᱨᱩᱣᱟᱹᱲ ᱵᱤᱱ᱾ ᱟᱹᱵᱤᱱ ᱜᱤᱫᱽᱨᱟᱹ ᱫᱚ ᱪᱮᱫ ᱦᱚᱸ ᱵᱟᱭ ᱪᱤᱠᱟᱹᱜᱼᱟ᱾ ᱫᱟᱫᱟ ᱴᱷᱟᱹᱠᱩᱨ, ᱛᱮᱦᱮᱧ ᱤᱧᱤᱧ ᱵᱟᱰᱟᱭᱟ ᱟᱢᱟᱜ ᱫᱟᱭᱟᱛᱮ ᱤᱧᱤᱡ ᱦᱚᱯᱚᱱ ᱟᱫᱟᱞᱚᱛ ᱠᱷᱚᱱᱟᱜ ᱵᱮᱠᱩᱥᱩᱨᱮ ᱨᱟᱲᱟ ᱫᱩᱜ ᱟᱠᱟᱱᱟ᱾ ᱟᱢ ᱥᱟᱞᱟᱜ ᱡᱟᱦᱟᱸᱧ ᱵᱮᱵᱷᱟᱨ ᱞᱮᱜᱼᱟ, ᱚᱱᱟ ᱠᱷᱟᱹᱛᱤᱨ ᱟᱹᱰᱤ ᱞᱟᱡᱟᱣ ᱤᱧ ᱵᱩᱡᱷᱟᱹᱣᱮᱫᱼᱟ᱾ ᱤᱧ ᱡᱚᱲᱛᱤ ᱠᱟᱛᱮ ᱚᱱᱛᱚᱨ ᱠᱷᱚᱱ ᱟᱢ ᱴᱷᱮᱱ ᱠᱷᱚᱱᱟᱜ ᱤᱠᱟᱹᱧ ᱠᱷᱚᱡᱚᱜ ᱠᱟᱱᱟ᱾ Please forgive me. ᱟᱢᱟᱜ ᱤᱱᱟᱹ ᱦᱤᱞᱳᱜᱟᱜ ᱵᱮᱵᱚᱦᱟᱨ ᱤᱠᱟᱹ ᱞᱮᱠᱟᱱᱟᱜ ᱜᱮ ᱵᱟᱝ ᱠᱟᱱᱟ ᱛᱨᱤᱠᱟᱞ ᱪᱚᱯᱮᱭᱟ᱾ ᱟᱢᱤᱡ ᱮᱨᱟᱣᱟᱜ ᱢᱮᱫ ᱫᱟᱜ ᱵᱚᱫᱚᱞ ᱛᱮ ᱟᱢᱤᱡ ᱦᱚᱯᱚᱱ ᱯᱟᱨᱟᱝᱜᱚᱫᱤᱧ ᱮᱢᱟᱫᱮᱭᱟ᱾ ᱫᱟᱫᱟ ᱴᱷᱟᱹᱠᱩᱨ, ᱛᱟᱦᱞᱮ ᱱᱤᱛᱚᱜ ᱢᱤᱫᱴᱤᱡ ᱩᱯᱠᱟᱹᱨᱤᱧ ᱢᱮ᱾ ᱤᱱᱫᱚᱨ ᱟᱨ ᱨᱮᱥᱢᱤ ᱡᱩᱫᱟᱹ ᱠᱟᱛᱮ ᱡᱟᱦᱟᱸᱧ ᱵᱷᱩᱞ ᱟᱠᱟᱫᱼᱟ, ᱚᱱᱟ ᱥᱟᱥᱮᱛ ᱤᱧᱤᱧ ᱧᱟᱢ ᱟᱠᱟᱫᱼᱟ᱾ ᱛᱮᱦᱮᱧ ᱤᱧ ᱵᱟᱹᱲᱛᱤ ᱟᱛᱟᱝ ᱠᱟᱛᱮ ᱤᱱᱫᱚᱨ ᱞᱟᱹᱜᱤᱫ ᱨᱮᱥᱢᱤᱧ ᱠᱚᱠᱚᱭ ᱠᱟᱱᱟ᱾ ᱛᱤ ᱟᱛᱟᱝ ᱠᱟᱛᱮ ᱠᱚᱭ ᱜᱮ ᱜᱟᱱᱚᱜᱼᱟ ᱛᱨᱤᱠᱟᱞ ᱪᱚᱯᱮᱭᱟᱨ, ᱯᱮᱲᱟᱜ ᱥᱟᱹᱜᱟᱹᱭ ᱫᱚ ᱵᱟᱝ᱾ ᱱᱚᱣᱟ ᱟᱢᱮᱢ ᱢᱚᱱᱮ ᱠᱮᱜᱼᱟ ᱪᱤᱠᱟᱹᱛᱮ ᱡᱮ ᱟᱢᱤᱡ ᱦᱚᱯᱚᱱ ᱴᱷᱮᱱ ᱤᱧᱤᱡ ᱥᱟᱫᱮ ᱨᱤᱱᱤᱡ ᱢᱤᱥᱨᱟ ᱜᱚᱝ ᱤᱧᱤᱧ ᱨᱮᱵᱮᱱᱟ? ᱚᱲᱮᱡ ᱯᱟᱹᱴᱭᱟᱹ ᱨᱮ ᱜᱤᱛᱤᱡ ᱠᱟᱛᱮ ᱚᱠᱚᱭᱟᱜ ᱫᱤᱱ ᱠᱷᱟᱸᱰᱟᱜ ᱛᱟᱭᱟ, ᱩᱱᱤᱭᱟᱜ ᱞᱟᱠᱷ ᱴᱟᱠᱟ ᱠᱩᱠᱢᱩ ᱧᱮᱞ ᱢᱚᱴᱷᱮ ᱵᱟᱝ ᱵᱩᱜᱤ ᱛᱟᱭᱟ᱾ ᱛᱮᱦᱮᱧ ᱤᱧ ᱟᱹᱰᱤ ᱨᱟᱹᱥᱠᱟᱹᱧ ᱟᱹᱭᱠᱟᱹᱣᱮᱫᱼᱟ ᱠᱟᱢᱚᱱᱟ᱾ ᱦᱟᱯᱲᱟᱢ ᱠᱚᱫᱚ ᱴᱷᱤᱠ ᱜᱮᱠᱚ ᱢᱮᱱ ᱟᱠᱟᱫᱼᱟ, ᱫᱷᱚᱨᱚᱢ ᱨᱮᱭᱟᱜ ᱪᱟᱨᱠᱷᱟ ᱦᱚᱭ ᱛᱮ ᱞᱟᱲᱟᱣᱟ᱾ ᱢᱤᱫᱴᱟᱝ ᱚᱠᱛᱚ ᱛᱟᱦᱮᱸ ᱠᱟᱱᱟ ᱡᱮ ᱢᱤᱥᱨᱟᱧᱟᱜ ᱥᱩᱠ ᱞᱟᱹᱜᱤᱫ ᱛᱨᱤᱠᱟᱞ ᱪᱚᱯᱮᱭᱟᱨ ᱴᱷᱮᱱ ᱱᱮᱦᱚᱨᱚᱜ ᱤᱧ ᱪᱟᱞᱟᱣ ᱞᱮᱱᱟ᱾ ᱟᱨ ᱛᱮᱦᱮᱧ ᱢᱤᱫᱴᱟᱝ ᱚᱠᱛᱚ ᱛᱨᱤᱠᱟᱞ ᱪᱚᱯᱮᱭᱟᱨ ᱟᱡ ᱱᱤᱡᱮ ᱛᱮᱫ ᱛᱮ ᱦᱚᱯᱚᱱ ᱛᱟᱭ ᱞᱟᱹᱜᱤᱫ ᱠᱚᱠᱚᱭᱮ ᱦᱮᱡ ᱟᱠᱟᱱᱟ ᱤᱧ ᱴᱷᱮᱱ᱾ ᱯᱚᱨᱤᱥᱛᱷᱤᱛᱤ ᱨᱮᱱᱟᱜ ᱡᱟᱛᱟ ᱛᱮ ᱡᱟᱸᱛ ᱠᱟᱛᱮ ᱤᱧ ᱴᱷᱮᱱ ᱵᱚᱦᱚᱜ ᱠᱩᱴᱵᱩᱨᱟᱹᱜ ᱮ ᱵᱚᱲᱦᱮ ᱟᱠᱟᱱᱟ᱾ ᱟᱫᱚ ᱟᱢ ᱪᱮᱫ ᱮᱢ ᱢᱮᱛᱟᱫᱮᱭᱟ ᱩᱱᱤ? ᱵᱟᱝᱟ ᱟᱫᱮᱭᱟᱹᱧ᱾ ᱦᱚᱞᱟ ᱟᱡ ᱥᱟᱢᱟᱝ ᱨᱮ ᱦᱩᱰᱤᱧᱤᱧ ᱛᱟᱦᱮᱸ ᱠᱟᱱᱟ, ᱟᱨ ᱛᱮᱦᱮᱧ ᱤᱧ ᱥᱟᱢᱟᱝ ᱨᱮ ᱮᱠᱮᱵᱟᱨᱮ ᱥᱤᱠᱲᱤ᱾ ᱱᱚᱣᱟ ᱫᱚ ᱟᱢ ᱴᱷᱤᱠ ᱵᱟᱢ ᱠᱟᱹᱢᱤ ᱟᱠᱟᱫᱼᱟ᱾ ᱚᱱᱟᱜᱤᱧ ᱠᱟᱹᱢᱤ ᱟᱠᱟᱫᱼᱟ ᱡᱟᱦᱟᱸ ᱤᱧᱟᱜ ᱞᱟᱹᱠᱛᱤ ᱛᱟᱦᱮᱸ ᱠᱟᱱᱟ᱾ ᱨᱮᱥᱢᱤ ᱞᱟᱹᱜᱤᱫ ᱯᱮᱲᱟ ᱫᱚ ᱵᱟᱠᱚ ᱚᱵᱷᱟᱵᱚᱜᱼᱟ᱾ ᱤᱧ ᱟᱡ ᱞᱟᱹᱜᱤᱫ ᱢᱤᱫ ᱠᱷᱚᱱ 100 ᱯᱮᱲᱟᱧ ᱧᱮᱞ ᱫᱟᱲᱮᱭᱟᱠᱚᱣᱟ᱾ ᱟᱨ ᱛᱮᱦᱮᱧ ᱤᱧ ᱧᱩᱛᱩᱢ, ᱠᱟᱹᱣᱰᱤ, ᱥᱚᱢᱯᱚᱛᱤ ᱛᱮ ᱱᱩᱱᱟᱹᱝ ᱪᱚᱴᱤᱧ ᱨᱟᱠᱟᱵ ᱟᱠᱟᱱᱟ, ᱡᱟᱦᱟᱸ ᱠᱷᱚᱱ ᱩᱭᱩᱝ ᱠᱟᱛᱮ ᱛᱨᱤᱠᱟᱞ ᱪᱚᱯᱮᱭᱟᱨ ᱥᱮᱱ ᱠᱚᱭᱚᱜ ᱱᱟᱥᱮᱱᱟᱜ ᱦᱚᱸ ᱞᱟᱹᱠᱛᱤ ᱜᱮ ᱵᱟᱹᱱᱩᱜ ᱟᱱᱟ᱾ ᱟᱢᱟᱜ ᱠᱟᱛᱷᱟ ᱠᱷᱚᱱᱟᱜ ᱦᱤᱝᱥᱟᱹ ᱨᱮᱭᱟᱜ ᱟᱦᱞᱟᱧ ᱧᱮᱞ ᱧᱟᱢᱮᱜᱼᱟ᱾ ᱱᱚᱣᱟ ᱫᱚ ᱟᱞᱚᱢ ᱦᱤᱲᱤᱧᱟ, ᱢᱟᱹᱱᱢᱤ ᱡᱟᱦᱟᱸ ᱛᱤᱱᱟᱹᱜ ᱪᱮᱛᱟᱱ ᱨᱮᱠᱚ ᱨᱟᱠᱟᱵ ᱨᱮᱦᱚᱸ, ᱥᱮᱨᱢᱟ ᱨᱮᱫᱚ ᱵᱟᱠᱚ ᱚᱲᱟᱜ ᱫᱩᱣᱟᱹᱨ ᱫᱟᱲᱮᱭᱟᱜᱼᱟ᱾ ᱢᱟᱹᱱᱢᱤᱭᱟᱜ ᱥᱟᱹᱱᱛᱤ ᱫᱚ ᱱᱚᱣᱟ ᱫᱷᱩᱲᱤ ᱫᱷᱟᱹᱨᱛᱤ ᱨᱮᱜᱮ ᱧᱟᱢᱚᱜᱼᱟ᱾ ᱟᱢ ᱫᱚ ᱦᱚᱭᱛᱳ ᱵᱟᱢ ᱵᱟᱲᱟᱭ ᱫᱟᱲᱮᱭᱟᱜ ᱠᱟᱱᱟ, ᱨᱮᱥᱢᱤ ᱱᱤᱛ ᱦᱚᱸ ᱤᱱᱫᱚᱨ ᱜᱮᱭ ᱠᱩᱥᱤᱭᱟᱭ ᱜᱮᱭᱟ᱾ ᱤᱧᱟᱹᱜ ᱢᱮᱱ ᱫᱚ, ᱡᱟᱦᱟᱸᱭ ᱤᱠᱟᱹ ᱮᱢᱚᱜ ᱮ ᱵᱟᱰᱟᱭᱟ, ᱩᱱᱤ ᱫᱚ ᱦᱟᱯᱞᱟ ᱦᱟᱛᱟᱣ ᱦᱚᱲ ᱠᱷᱚᱱ ᱦᱚᱸ ᱟᱹᱰᱤ ᱢᱟᱨᱟᱝ ᱟᱭ᱾ ᱨᱮᱥᱢᱤ ᱟᱨ ᱤᱱᱫᱚᱨᱟᱜ ᱵᱟᱯᱞᱟ ᱨᱮ ᱨᱮᱵᱮᱱ ᱠᱚᱜ ᱢᱮ᱾ ᱡᱩᱫᱤ ᱱᱚᱣᱟ ᱨᱮᱜᱮ ᱨᱮᱥᱢᱤ ᱠᱩᱥᱤᱜ ᱠᱷᱟᱱᱮ, ᱛᱚᱵᱮ ᱴᱷᱤᱠ ᱜᱮᱭᱟ᱾ ᱟᱞᱚᱢ ᱵᱚᱛᱚᱨᱚᱜᱼᱟ ᱛᱨᱤᱠᱟᱞ ᱪᱚᱯᱮᱭᱟᱨ᱾ ᱱᱤᱭᱟᱹ ᱚᱠᱛᱚ ᱟᱢᱤᱧ ᱵᱟᱰᱟᱭ ᱦᱚᱪᱚᱭᱮᱫ ᱢᱮᱭᱟ ᱡᱮ ᱤᱧ ᱤᱱᱫᱚᱨ ᱟᱨ ᱨᱮᱥᱢᱤᱭᱟᱜ ᱫᱩᱞᱟᱹᱲ ᱨᱤᱱᱤᱡ ᱵᱟᱹᱭᱨᱤ ᱫᱩᱧ ᱵᱟᱝ ᱠᱟᱱᱟ᱾ ᱤᱧᱟᱹᱜ ᱞᱟᱹᱲᱦᱟᱹᱭ ᱟᱢ ᱥᱟᱞᱟᱜ ᱛᱟᱦᱮᱸ ᱠᱟᱱᱟ᱾ ᱤᱧᱟᱹᱜ ᱤᱪᱪᱷᱟᱹ ᱛᱟᱦᱮᱸ ᱠᱟᱱᱟ ᱟᱢᱟᱜ ᱜᱚᱨᱚᱵᱤᱭᱟᱹ ᱵᱚᱦᱚᱜ ᱤᱧᱟᱹᱜ ᱡᱟᱸᱜᱟ ᱡᱟᱯᱟᱲ ᱨᱮ ᱠᱩᱴᱵᱩᱨᱚᱜ᱾ ᱟᱨ ᱚᱱᱟ ᱫᱤᱥᱟᱹ ᱤᱧᱟᱹᱜ ᱯᱩᱨᱩᱱ ᱟᱠᱟᱱ ᱛᱤᱧᱟ᱾ ᱟᱢ ᱞᱟᱹᱜᱤᱫ ᱥᱟᱹᱜᱩᱱ ᱰᱚᱜᱚᱨᱤᱧ ᱟᱹᱜᱩ ᱟᱠᱟᱫᱼᱟ᱾ ᱤᱧ ᱨᱮᱥᱢᱤ ᱟᱨ ᱤᱱᱫᱚᱨᱟᱜ ᱵᱟᱯᱞᱟ ᱨᱤᱧ ᱨᱮᱵᱮᱱ ᱮᱱᱟ᱾ Thank you. ᱟᱹᱵᱤᱱ ᱵᱟᱠᱷᱨᱟ ᱵᱟᱹᱲᱤᱡ ᱥᱟᱸᱫᱮᱥ ᱢᱮᱱᱟᱜᱼᱟ᱾ ᱛᱨᱤᱠᱟᱞ ᱪᱚᱯᱮᱭᱟᱨ ᱟᱨ ᱫᱟᱫᱟ ᱴᱷᱟᱹᱠᱩᱨ ᱢᱩᱫᱽᱨᱮ ᱚᱠᱟ ᱨᱟᱯᱟᱜᱤ ᱛᱟᱦᱮᱸ ᱠᱟᱱᱟ, ᱚᱱᱟ ᱫᱚ ᱱᱤᱛᱚᱜ ᱯᱮᱲᱟ ᱥᱟᱹᱜᱟᱹᱭ ᱛᱮ ᱵᱚᱫᱚᱞᱚᱜ ᱠᱟᱱᱟ᱾ ᱜᱟᱯᱟ ᱨᱮᱥᱢᱤ ᱟᱨ ᱤᱱᱫᱚᱨᱟᱜ ᱵᱟᱯᱞᱟ᱾ ᱡᱩᱫᱤ ᱱᱚᱣᱟ ᱵᱟᱯᱞᱟ ᱦᱩᱭᱩᱜᱼᱟ, ᱮᱱᱠᱷᱟᱱ ᱛᱨᱤᱠᱟᱞ ᱪᱚᱯᱮᱭᱟᱨ ᱫᱟᱫᱟ ᱴᱷᱟᱹᱠᱩᱨᱟᱜ ᱵᱷᱚᱨᱥᱟ ᱛᱮ ᱟᱵᱚ ᱪᱮᱛᱟᱱ ᱨᱮ ᱦᱟᱯᱞᱟ ᱦᱟᱛᱟᱣ ᱨᱮᱱᱟᱜ ᱮ ᱨᱤᱠᱟᱹᱭᱟ᱾ ᱚᱱᱟ ᱞᱟᱦᱟᱨᱮ ᱤᱧ ᱩᱞᱴᱟᱹ ᱛᱮ ᱪᱟᱠᱟᱧ ᱟᱹᱪᱩᱨ ᱜᱚᱫ ᱠᱟᱜᱼᱟ᱾ ᱪᱮᱴᱨᱟᱦᱟᱜ ᱜᱩᱡᱩᱜ ᱵᱟᱹᱧ ᱦᱤᱲᱤᱧ ᱫᱟᱲᱮᱭᱟᱜ ᱠᱟᱱᱟ᱾ ᱜᱟᱯᱟ ᱪᱮᱴᱨᱟᱦᱟᱜ ᱜᱩᱡᱩᱜ ᱢᱟᱦᱟ᱾ ᱟᱨ ᱱᱚᱣᱟ ᱦᱚᱸ ᱨᱟᱹᱥᱠᱟᱹ ᱠᱟᱛᱷᱟ, ᱫᱟᱫᱟ ᱴᱷᱟᱹᱠᱩᱨ ᱢᱤᱥᱨᱟ ᱛᱮᱫ ᱮ ᱡᱟᱶᱟᱭ ᱠᱟᱱᱟ ᱜᱟᱯᱟ ᱜᱮ᱾ ᱫᱟᱫᱟ ᱴᱷᱟᱹᱠᱩᱨᱟᱜ ᱢᱮᱫ ᱥᱟᱢᱟᱝ ᱨᱮᱜᱮ ᱤᱱᱫᱚᱨ ᱟᱨ ᱨᱮᱥᱢᱤ ᱫᱚ ᱡᱤᱣᱤᱫ ᱛᱤᱧ ᱨᱟᱯᱟᱜ ᱠᱤᱱᱟ᱾ ᱤᱱᱟᱹ ᱛᱟᱭᱚᱢ ᱪᱮᱴᱨᱟᱦᱟᱜ ᱡᱟᱝ ᱵᱟᱦᱟᱧ ᱟᱹᱛᱩᱭᱟ᱾ ᱤᱱᱫᱚᱨ? ᱚᱢᱚᱞ! ᱚᱢᱚᱞ! ᱩᱢᱮᱨ ᱨᱮ ᱨᱩᱣᱟᱹᱲ ᱠᱟᱭ ᱛᱤᱧ ᱢᱮ᱾ ᱱᱩᱭ ᱫᱚ ᱥᱚᱛ ᱟᱨ ᱥᱚᱡᱷᱮ ᱰᱟᱦᱟᱨ ᱛᱮᱢ ᱛᱟᱲᱟᱢ ᱦᱚᱪᱚᱭᱮᱭᱟ ᱢᱮᱱᱛᱮ? ᱢᱟ, ᱱᱤᱛ ᱫᱚ ᱛᱟᱲᱟᱢ ᱦᱚᱪᱚᱭᱮᱢ᱾ ᱱᱟᱥᱮ ᱛᱷᱤᱨᱚᱜ ᱢᱮ, ᱠᱟᱢᱚᱱᱟ᱾ ᱛᱷᱤᱨ ᱛᱟᱦᱮᱸ ᱞᱮᱠᱟᱱ ᱟᱨ ᱪᱮᱫ ᱢᱮᱱᱟᱜ ᱛᱤᱧᱟ ᱱᱚᱣᱟ ᱡᱤᱭᱚᱱ ᱨᱮ? ᱤᱧᱤᱡ ᱠᱚᱪᱮ ᱥᱳᱱᱟ, ᱚᱢᱚᱞᱟᱜ ᱜᱩᱡᱩᱜ ᱨᱤᱱᱤᱡ ᱫᱟᱹᱭᱤ ᱫᱚ ᱟᱢ ᱜᱮ ᱫᱟᱫᱟ ᱴᱷᱟᱹᱠᱩᱨ᱾ ᱠᱟᱨᱚᱱ ᱡᱟᱦᱟᱸᱭ ᱮᱴᱟᱜ ᱦᱚᱲᱟᱜ ᱢᱟᱭᱟᱢᱮ ᱞᱤᱸᱜᱤᱭᱟ, ᱢᱤᱫ ᱫᱤᱱ ᱦᱤᱞᱳᱜ ᱩᱱᱤᱭᱟᱜ ᱚᱲᱟᱜ ᱨᱮᱦᱚᱸ ᱢᱟᱭᱟᱢ ᱜᱟᱰᱟ ᱞᱤᱸᱜᱤᱱᱟ᱾ ᱚᱢᱚᱞ ᱵᱟᱝᱠᱷᱟᱱ ᱤᱧ ᱫᱚ ᱪᱤᱠᱟᱹᱛᱤᱧ ᱵᱟᱧᱪᱟᱜᱼᱟ, ᱪᱤᱠᱟᱹᱛᱮ? ᱦᱮᱞᱳ᱾ ᱦᱮᱞᱳ ᱫᱟᱫᱟ᱾ ᱨᱮᱥᱢᱤ, ᱚᱠᱟ ᱠᱷᱚᱱᱟᱜ ᱮᱢ ᱞᱟᱹᱭᱮᱜᱼᱟ? ᱤᱧ ᱱᱚᱰᱮ, ᱤᱧ ᱤᱧ ᱡᱚᱥᱵᱚᱱᱛ ᱤᱧ ᱢᱮᱱᱮᱫᱼᱟ᱾ ᱡᱚᱥᱵᱚᱱᱛ, ᱟᱢᱟᱜ ᱵᱟᱹᱭᱨᱤ ᱤᱧ ᱥᱟᱞᱟᱜ᱾ ᱡᱩᱫᱤ ᱢᱤᱥᱨᱟᱧᱮ ᱡᱟᱦᱟᱸ ᱪᱤᱠᱟᱹᱜᱼᱟ ᱢᱮᱱᱠᱷᱟᱱ? ᱡᱩᱫᱤ ᱦᱤᱡᱩᱜ ᱮᱢ ᱵᱤᱞᱚᱢᱚᱜᱼᱟ, ᱢᱤᱥᱨᱟᱢ ᱟᱨ ᱡᱟᱶᱟᱭ ᱛᱟᱭ ᱫᱚ ᱡᱤᱣᱤᱫ ᱵᱟᱹᱠᱤᱱ ᱛᱟᱦᱮᱱᱟ᱾ ᱡᱩᱫᱤ ᱩᱱᱠᱤᱱ ᱵᱟᱧᱪᱟᱣ ᱧᱮᱞ ᱥᱟᱱᱟᱭᱮᱫ ᱢᱮᱠᱷᱟᱱ, 10 ᱢᱤᱱᱤᱴ ᱵᱷᱤᱛᱤᱨ ᱨᱮ ᱟᱞᱮᱭᱟᱜ ᱜᱮᱥᱴ ᱦᱟᱣᱩᱥ ᱛᱮ ᱦᱤᱡᱩᱜ ᱢᱮ᱾ ᱠᱷᱩᱵ ᱪᱮᱦᱨᱟ ᱠᱤᱱ ᱧᱮᱞᱚᱜ ᱠᱟᱱᱟ ᱵᱟᱝ, ᱱᱩᱠᱤᱱ ᱵᱟᱱᱟ ᱦᱚᱲ ᱛᱚᱞ ᱠᱟᱛᱮ? ᱫᱮᱞᱟ ᱪᱟᱸᱫᱩ, ᱫᱮᱞᱟ᱾ ᱫᱮᱞᱟ ᱫᱟᱫᱟ ᱴᱷᱟᱹᱠᱩᱨ, ᱫᱟᱫᱟ ᱴᱷᱟᱹᱠᱩᱨ᱾ ᱚᱠᱟ ᱨᱤᱱᱤᱡ ᱫᱟᱫᱟ, ᱚᱠᱟ ᱨᱤᱱᱤᱡ ᱴᱷᱟᱹᱠᱩᱨ? ᱫᱮᱞᱟ ᱫᱟᱫᱟ ᱴᱷᱟᱹᱠᱩᱨ᱾ ᱮᱱ ᱦᱤᱞᱳᱜ ᱟᱹᱞᱤᱧ ᱵᱟᱱᱟ ᱦᱚᱲ ᱟᱢ ᱥᱟᱢᱟᱝ ᱨᱮ ᱵᱷᱩᱠᱩ ᱞᱮᱠᱟ ᱞᱤᱧ ᱛᱟᱦᱮᱸ ᱠᱟᱱᱟ᱾ ᱛᱮᱦᱮᱧ ᱟᱢ ᱟᱹᱞᱤᱧ ᱥᱟᱢᱟᱝ ᱨᱮ ᱵᱷᱩᱠᱩ ᱞᱮᱠᱟ᱾ ᱧᱮᱞ ᱠᱮᱜ ᱟᱢ ᱪᱟᱠᱟ ᱪᱮᱫ ᱞᱮᱠᱟᱧ ᱟᱹᱪᱩᱨ ᱠᱮᱜᱼᱟ? ᱱᱤᱛᱚᱜ ᱟᱢᱟᱜ ᱡᱤᱵᱚᱱ ᱨᱮᱱᱟᱜ ᱨᱤᱢᱳᱴ ᱠᱚᱱᱴᱨᱳᱞ ᱟᱹᱞᱤᱧᱟᱜ ᱛᱤ ᱪᱩᱯᱩᱫ ᱨᱮ᱾ ᱟᱱᱱᱟ, ᱫᱟᱫᱟ ᱴᱷᱟᱹᱠᱩᱨ ᱱᱚᱣᱟ ᱥᱤᱨᱯᱟᱹ ᱵᱟᱵᱤᱱ ᱮᱢᱟᱭᱟ? ᱱᱚᱣᱟ ᱵᱚᱠᱞᱮᱥ ᱧᱮᱞ ᱠᱟᱛᱮ ᱡᱟᱦᱟᱱᱟᱜ ᱮᱢ ᱩᱭᱦᱟᱹᱨᱮᱜᱼᱟ? ᱵᱚᱠᱚᱧ ᱠᱚᱲᱟ ᱪᱮᱴᱨᱟ, ᱡᱟᱦᱟᱸᱭᱟᱜ ᱥᱟᱨᱟᱢ ᱡᱩᱞ ᱞᱮᱫ ᱛᱟᱦᱮᱸᱫ ᱟᱢ᱾ ᱥᱟᱨᱟ ᱫᱚ ᱛᱮᱦᱮᱧ ᱟᱹᱞᱤᱧ ᱦᱚᱸᱞᱤᱧ ᱡᱩᱞᱟ, ᱚᱱᱟ ᱫᱚ ᱢᱤᱥᱨᱟᱢᱟᱜ ᱟᱨ ᱦᱮᱨᱮᱞ ᱛᱟᱭᱟᱜ᱾ ᱢᱮᱱᱠᱷᱟᱱ ᱚᱱᱟ ᱞᱟᱦᱟᱨᱮ ᱟᱢ ᱢᱟᱲᱟᱝ ᱥᱮᱛᱟ ᱞᱮ ᱵᱮᱱᱟᱣ ᱢᱮᱭᱟ᱾ ᱡᱚᱥᱚᱵᱚᱱᱛᱚ, ᱵᱚᱠᱞᱮᱥ ᱛᱚᱞᱟᱭ ᱢᱮ᱾ ᱪᱮᱫ ᱪᱟᱞᱟᱠᱤ ᱦᱚᱸ ᱵᱟᱝᱟ ᱫᱟᱫᱟ ᱴᱷᱟᱹᱠᱩᱨ, ᱟᱨ ᱵᱟᱝᱠᱷᱟᱱ ᱩᱱᱠᱤᱱ ᱵᱟᱱᱟ ᱦᱚᱲ ᱡᱤᱣᱤᱫ ᱛᱮᱞᱮ ᱟᱛᱟᱨ ᱠᱤᱱᱟ᱾ ᱫᱟᱫᱟ! ᱵᱟᱝ! ᱫᱟᱫᱟ! ᱫᱟᱭᱟ ᱠᱟᱛᱮ ᱤᱧ ᱫᱟᱫᱟ ᱫᱚ ᱟᱲᱟᱜ ᱠᱟᱭ ᱯᱮ᱾ ᱱᱚᱣᱟ ᱦᱮᱸᱫᱮ ᱪᱚᱥᱢᱟ, ᱱᱚᱣᱟ ᱜᱮ ᱵᱟᱹᱲᱤᱡ ᱰᱟᱦᱟᱨ ᱨᱮᱭᱟᱜ ᱵᱮᱱᱮᱡ ᱢᱚᱱᱮ ᱠᱟᱛᱮ ᱥᱟᱨᱟ ᱜᱷᱟᱹᱲᱤ ᱦᱚᱨᱚᱜ ᱠᱟᱛᱮᱢ ᱫᱟᱬᱟᱱ ᱛᱟᱦᱮᱸᱫ ᱥᱮ? ᱱᱤᱛᱚᱜ ᱟᱫᱚ ᱟᱢᱟᱜ ᱵᱮᱱᱮᱡ ᱨᱮᱱᱟᱜ ᱞᱟᱹᱠᱛᱤ ᱵᱟᱹᱱᱩᱜ ᱛᱟᱢᱟ, ᱪᱮᱫᱟᱜ ᱥᱮ ᱛᱮᱦᱮᱧ ᱟᱢᱟᱜ ᱨᱟᱡᱽ ᱩᱡᱟᱹᱲᱚᱜ ᱠᱟᱱ ᱛᱟᱢᱟ᱾ ᱤᱧ ᱟᱯᱮ ᱴᱷᱮᱱ ᱫᱟᱭᱟ ᱠᱟᱛᱮᱧ ᱱᱮᱦᱚᱨᱚᱜ ᱠᱟᱱᱟ, ᱤᱱᱫᱚᱨ ᱟᱨ ᱨᱮᱥᱢᱤ ᱟᱲᱟᱜ ᱠᱟᱹᱠᱤᱱ ᱯᱮ᱾ ᱪᱤᱠᱟᱹᱛᱮᱞᱮ ᱟᱲᱟᱜ ᱠᱤᱱᱟ? ᱱᱤᱛ ᱦᱚᱸᱛᱚ ᱠᱟᱹᱢᱤ ᱦᱚᱨᱟ ᱵᱟᱹᱠᱤ ᱢᱮᱱᱟᱜ ᱜᱮᱭᱟ᱾ ᱩᱱᱠᱤᱱ ᱵᱟᱱᱟ ᱦᱚᱲᱟᱜ ᱥᱟᱨᱟ ᱨᱮ ᱥᱮᱸᱜᱮᱞ ᱵᱟᱢ ᱡᱩᱸᱰᱤᱭᱟ? ᱱᱚᱱᱫᱩ ᱫᱩ, ᱵᱟᱱᱟ ᱦᱚᱲ ᱯᱮᱴᱨᱳᱞ ᱟᱨᱮᱡ ᱟᱹᱠᱤᱱ ᱢᱮ᱾ ᱫᱟᱫᱟ! ᱫᱟᱫᱟ! ᱟᱢ ᱢᱟ ᱟᱹᱞᱤᱧ ᱵᱟᱨ ᱦᱚᱲ ᱥᱮᱴᱮᱨᱚᱜ ᱞᱟᱦᱟ ᱨᱮᱜᱮ ᱵᱚᱠᱚᱧ ᱢᱟᱢ ᱜᱚᱡ ᱞᱮᱫᱮᱭᱟ, ᱢᱮᱱᱠᱷᱟᱱ ᱟᱹᱞᱤᱧ ᱢᱤᱫᱴᱟᱝ ᱫᱟᱣ ᱞᱤᱧ ᱮᱢᱟᱢ ᱠᱟᱱᱟ᱾ ᱱᱚᱣᱟ ᱫᱮᱭᱟ ᱥᱤᱞ ᱠᱟᱹᱴᱷᱤ ᱱᱚᱰᱮ ᱜᱤᱰᱤ ᱥᱟᱶ ᱛᱟᱨᱟ ᱥᱮᱸᱜᱮᱞ ᱦᱩᱜᱩᱭ ᱢᱮᱱᱛᱮ ᱥᱮᱱ ᱠᱟᱛᱮ ᱩᱱᱠᱤᱱᱮ ᱟᱛᱟᱨ ᱠᱤᱱᱟ᱾ ᱡᱩᱫᱤ ᱱᱚᱣᱟ ᱥᱮᱸᱜᱮᱞ ᱞᱟᱦᱟᱨᱮ ᱥᱮᱴᱮᱨ ᱠᱟᱛᱮ ᱵᱚᱠᱚᱢ ᱠᱩᱲᱤ ᱟᱨ ᱡᱟᱶᱟᱭᱮᱢ ᱵᱟᱧᱪᱟᱣ ᱠᱤᱱᱟ, ᱛᱟᱦᱞᱮ ᱵᱟᱧᱪᱟᱣ ᱠᱤᱱ ᱢᱮ᱾ ᱮᱭ, ᱦᱟᱹᱛᱤᱭᱟᱹᱨ ᱜᱤᱰᱤ ᱢᱮ, ᱦᱟᱹᱛᱤᱭᱟᱹᱨ ᱜᱤᱰᱤ ᱢᱮ ᱢᱮᱛᱟᱢ ᱠᱟᱹᱱᱟᱹᱧ᱾ ᱦᱟᱹᱴ! ᱤᱧᱟᱜ ᱛᱤ ᱛᱮᱜᱮ ᱟᱢ ᱫᱚᱢ ᱜᱩᱡᱩᱜᱼᱟ᱾ ᱦᱮᱸ? ᱫᱟᱫᱟ ᱴᱷᱟᱹᱠᱩᱨ? ᱤᱧᱟᱹᱜ ᱡᱤᱣᱤ ᱨᱮᱱᱟᱜ ᱛᱟᱨᱟ ᱠᱮᱪᱟ ᱟᱢᱤᱧ ᱦᱟᱞᱟᱣᱟᱛᱟᱫ ᱢᱮᱭᱟ᱾ ᱠᱷᱮᱭᱟᱞ ᱫᱚᱦᱚᱭ ᱢᱮ᱾ ᱟᱹᱵᱤᱱ ᱫᱚ ᱟᱞᱚᱵᱤᱱ ᱵᱷᱟᱹᱵᱤᱭᱟ, ᱨᱮᱥᱢᱤ ᱟᱹᱞᱤᱧᱟᱜ ᱡᱤᱣᱤ ᱠᱷᱚᱱ ᱦᱚᱸ ᱵᱟᱹᱲᱛᱤ ᱞᱤᱧ ᱡᱚᱛᱚᱱᱮᱭᱟ᱾ ᱡᱚᱦᱟᱨ ᱜᱮ᱾ Thank you. ᱡᱚᱦᱟᱨ ᱜᱮ᱾ ᱫᱟᱫᱟ ᱴᱷᱟᱹᱠᱩᱨ ᱢᱩᱢᱵᱟᱭ ᱥᱮᱥᱚᱱ ᱠᱳᱨᱴ ᱨᱮᱱᱟᱜ ᱨᱟᱭ ᱞᱮᱠᱟᱛᱮ 7 ᱥᱮᱨᱢᱟ ᱡᱤᱦᱚᱞ ᱠᱷᱟᱸᱰᱟᱣ ᱛᱟᱭᱚᱢ ᱟᱨᱦᱚᱸᱭ ᱫᱮᱵᱽᱨᱟᱡᱽ ᱨᱩᱣᱟᱹᱲ ᱮᱱᱟ᱾